ᱨᱚᱲ ᱟᱸᱡᱚᱢ᱾ ᱴᱷᱤᱠᱟᱹᱢ ᱟᱸᱡᱚᱢ ᱠᱷᱟᱡ᱾ ᱟᱞᱟᱝ ᱠᱟᱛᱷᱟ ᱠᱟᱱᱟ᱾ ᱦᱮᱞᱳ, ᱟᱸᱡᱚᱢᱚᱜ ᱠᱟᱱᱟ ᱥᱮ? ᱦᱮᱸ ᱡᱤ, ᱵᱚᱞᱤᱭᱮ᱾ ᱟᱸᱡᱚᱢᱚᱜ ᱠᱟᱱᱟ ᱥᱮ? ᱦᱮᱸ, ᱟᱸᱡᱚᱢᱚᱜ ᱠᱟᱱ ᱜᱮᱭᱟ᱾ ᱠᱟᱹᱨᱩ ᱫᱟ, ᱟᱸᱡᱚᱢᱚᱜ ᱠᱟᱱᱟ? ᱟᱸᱡᱚᱢ ᱜᱮ, ᱟᱸᱡᱚᱢ ᱜᱮ᱾ ᱪᱚᱞᱚ, ᱪᱚᱞᱚ, ᱟᱹᱰᱤ ᱟᱹᱰᱤ ᱥᱟᱨᱦᱟᱣ, ᱟᱸᱡᱚᱢᱚᱜ ᱠᱟᱱᱟ᱾ ᱪᱚᱞᱚ, ᱟᱨ ᱠᱟᱹᱡ ᱵᱚᱱ ᱛᱟᱺᱜᱤ ᱧᱚᱜ ᱠᱚᱣᱟ᱾ ᱪᱮᱫ ᱞᱮᱠᱟ, ᱱᱟᱯᱟᱭ ᱵᱟᱲᱟ ᱜᱮ ᱢᱮᱱᱟᱜ ᱯᱮᱭᱟ ᱛᱟᱵᱚᱱ ᱯᱟᱞᱮᱫ ᱡᱮᱛᱮ ᱠᱚᱜᱮ, ᱦᱮᱸ ᱥᱮ? ᱠᱤᱪᱷᱩ ᱠᱤᱪᱷᱩ ᱦᱚᱲᱟᱜ ᱱᱟᱦᱟᱜ ᱚᱰᱤᱭᱳ ᱵᱟᱝ, ᱦᱮᱸ, ᱠᱤᱪᱷᱩ ᱠᱤᱪᱷᱩ ᱟᱸᱡᱚᱢᱚᱜ ᱠᱟᱱ ᱜᱮᱭᱟ ᱥᱮ? ᱦᱮᱢᱵᱨᱚᱢ ᱜᱚᱝᱠᱮ, ᱢᱟᱱᱤᱥ ᱜᱚᱝᱠᱮ, ᱟᱸᱡᱚᱢᱚᱜ ᱠᱟᱱ ᱜᱮᱭᱟ ᱥᱮ? ᱦᱮᱸ, ᱴᱷᱤᱠ, ᱴᱷᱤᱠ, ᱪᱚᱞᱚ, ᱴᱷᱤᱠ ᱜᱮᱭᱟ᱾ ᱵᱟᱠᱤ ᱢᱤᱭᱩᱴ ᱜᱮᱭᱟ ᱠᱚ᱾ ᱴᱷᱤᱠ᱾ ᱟᱨ ᱠᱟᱹᱡ ᱵᱚᱱ ᱛᱟᱺᱜᱤ ᱧᱚᱜ ᱠᱚᱣᱟ, ᱴᱟᱭᱤᱢ ᱟᱹᱣᱨᱤ ᱦᱩᱭᱩᱜᱼᱟ᱾ ᱦᱮᱞᱳ, ᱦᱮᱞᱳ, ᱟᱸᱡᱚᱢᱚᱜ ᱠᱟᱱᱟ ᱜᱚᱝᱠᱮ ᱟᱲᱟᱝ ᱛᱟᱹᱵᱤᱱ? ᱦᱮᱞᱳ᱾ ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱥᱩᱨᱟᱹᱭ ᱜᱚᱝᱠᱮ, ᱟᱸᱡᱚᱢᱚᱜ ᱠᱟᱱᱟ? ᱦᱮᱸ, ᱵᱟᱹᱵᱩ, ᱡᱚᱦᱟᱨ᱾ ᱡᱚᱦᱟᱨ, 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 ᱫᱟᱫᱟ, ᱡᱚᱦᱟᱨ᱾ ᱦᱮᱸ, ᱦᱮᱸ, ᱡᱚᱦᱟᱨ, ᱡᱚᱦᱟᱨ᱾ ᱱᱟᱯᱟᱭ ᱜᱮ᱾ ᱟᱨ ᱟᱹᱵᱤᱱ ᱥᱮᱫᱟᱜ ᱜᱮ ᱞᱟᱹᱭ ᱵᱤᱱ ᱠᱷᱚᱵᱚᱨ ᱠᱚ, ᱟᱸᱡᱚᱢᱚᱜ ᱠᱟᱱᱟ ᱥᱮ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱴᱷᱤᱠ ᱴᱷᱤᱠ ᱴᱷᱤᱠ᱾ ᱟᱹᱰᱤ ᱫᱤᱱ ᱯᱚᱨᱮ ᱧᱟᱢ ᱠᱮᱫ ᱛᱟᱢᱟ ᱵᱟᱹᱵᱩ, ᱟᱹᱰᱤ ᱱᱚᱣᱟ ᱤᱭᱟᱹ ᱢᱟ ᱟᱹᱰᱤ ᱢᱟ ᱫᱤᱱ ᱯᱚᱨᱮ ᱤᱭᱟᱹ ᱞᱮᱱᱟ, ᱟᱫᱚ ᱟᱹᱰᱤ ᱫᱤᱱ ᱪᱮᱥᱴᱟᱭᱮᱫ ᱛᱟᱦᱮᱸ ᱧᱚᱜ᱾ ᱟᱪᱪᱷᱟ, ᱟᱪᱪᱷᱟ᱾ ᱫᱟᱹᱲᱭᱟᱹ ᱠᱚ ᱟᱹᱰᱤ ᱡᱳᱨ ᱢᱟᱨᱟᱝ ᱟᱠᱟᱱᱟ᱾ ᱦᱚᱸ, ᱴᱷᱤᱠ ᱜᱮᱭᱟ, ᱴᱷᱤᱠ ᱜᱮᱭᱟ, ᱪᱮᱫ ᱚᱥᱩᱵᱤᱫᱷᱟ ᱵᱟᱹᱱᱩᱜᱼᱟ᱾ ᱦᱮᱸᱥᱮ? ᱦᱮᱸ᱾ ᱟᱫᱚ ᱱᱚᱝᱠᱟ ᱜᱮᱠᱚ ᱦᱮᱡ ᱤᱫᱤᱜᱼᱟ ᱱᱟᱦᱟᱜ ᱵᱟᱹᱭ ᱵᱟᱹᱭ ᱛᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱜᱟᱞᱢᱟᱨᱟᱣ ᱫᱚ ᱵᱟᱹᱭ ᱵᱟᱹᱭ ᱛᱮ ᱱᱟᱦᱟᱜ ᱵᱚᱱ ᱮᱦᱚᱵ ᱤᱫᱤᱭᱟ, ᱪᱮᱫᱟᱜ ᱠᱤ ᱚᱠᱛᱚ ᱠᱚᱢ ᱫᱷᱟᱨᱟ ᱜᱮᱭᱟ᱾ ᱟᱨ ᱢᱟ ᱚᱠᱚᱭ ᱠᱚᱣᱟᱜ ᱠᱟᱱᱮᱠᱴᱚᱜ ᱠᱟᱱᱟ᱾ ᱥᱤᱢᱟᱹᱞ ᱜᱚᱝᱠᱮ, ᱪᱮᱫ ᱞᱮᱠᱟ ᱢᱮᱱᱟᱜ ᱵᱟᱲᱟ ᱵᱤᱱᱟ? ᱥᱤᱢᱟᱹᱞ ᱢᱟᱨᱰᱤ, ᱟᱹᱰᱤ ᱫᱤᱱ ᱯᱚᱨᱮ ᱡᱳᱜᱟᱡᱳᱜᱽ ᱜᱮ ᱵᱟᱝ ᱦᱩᱭ ᱟᱠᱟᱱᱟ᱾ ᱵᱩᱫᱷᱮᱥᱣᱚᱨ, ᱟᱸᱡᱚᱢᱚᱜ ᱠᱟᱱᱟ ᱟᱣᱟᱡᱽ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱴᱷᱤᱠ ᱜᱮ, ᱴᱷᱤᱠ ᱜᱮ, ᱴᱷᱤᱠ ᱜᱮ᱾ ᱥᱤᱢᱟᱹᱞ ᱜᱚᱝᱠᱮ, ᱡᱚᱦᱟᱨ, ᱡᱚᱦᱟᱨ᱾ ᱮᱠᱫᱚᱢ, ᱮᱠᱫᱚᱢ ᱥᱤᱢᱟᱹᱞ ᱜᱚᱝᱠᱮ ᱮᱠᱫᱚᱢ ᱴᱟᱭᱤᱯ ᱨᱮᱜᱮ ᱞᱟᱜᱟᱣ ᱟᱠᱟᱱᱟᱭ᱾ ᱫᱮᱵᱟᱥᱤᱥ ᱵᱟᱹᱵᱩ, ᱟᱢᱟᱜ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱠᱟᱛᱤᱞᱟᱞ᱾ ᱟᱪᱪᱷᱟ, ᱢᱟᱨᱰᱤ ᱜᱚᱢᱠᱮ ᱛᱟᱹᱠᱤᱱ᱾ ᱠᱟᱥᱨᱟ, ᱪᱮᱫ ᱞᱮᱠᱟ ᱢᱮᱱᱟᱢᱟ ᱦᱳ? ᱱᱟᱯᱟᱭ ᱜᱮ᱾ ᱱᱟᱯᱟᱭ ᱜᱮ? ᱱᱟᱯᱟᱭ ᱜᱮ ᱜᱚᱢᱠᱮ, ᱡᱚᱦᱟᱨ ᱜᱮ᱾ ᱡᱚᱦᱟᱨ, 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 ᱡᱚᱦᱟᱨ᱾ ᱟᱨ ᱢᱟ ᱪᱚᱞᱚ, ᱟᱨ 5 ᱢᱤᱱᱤᱴ ᱵᱚᱱ ᱛᱟᱦᱮᱸ ᱠᱟᱱᱟ᱾ ᱠᱟᱹᱨᱩ ᱫᱟ, ᱰᱤᱭᱩᱴᱤ ᱠᱚᱫᱚ? ᱠᱟᱹᱨᱩ ᱫᱟ, ᱟᱸᱡᱚᱢᱚᱜ ᱟᱢ ᱥᱮ ᱵᱟᱝ ᱜᱮ? ᱟᱸᱡᱚᱢᱚᱜ ᱠᱟᱱ ᱜᱮᱭᱟ᱾ ᱨᱟᱭᱥᱮᱱ ᱦᱮᱢᱵᱨᱚᱢ ᱜᱚᱢᱠᱮ, ᱡᱚᱦᱟᱨ᱾ ᱟᱞᱮ ᱢᱟ ᱵᱟᱞᱮ ᱢᱟᱥᱠ ᱟᱠᱟᱱᱟ, ᱟᱹᱵᱤᱱ ᱢᱟ ᱢᱟᱥᱠ ᱵᱤᱱ ᱦᱚᱨᱚᱜ ᱟᱠᱟᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱟᱫᱚ ᱦᱚᱲ ᱠᱚ ᱢᱟᱠᱚ ᱦᱮᱡ ᱤᱫᱤᱜ ᱠᱟᱱᱟ᱾ ᱟᱨ ᱪᱮᱫ ᱞᱮᱠᱟ ᱢᱮᱱᱟᱜ ᱵᱟᱲᱟ ᱵᱚᱱᱟ ᱟᱯᱟᱱ ᱟᱹᱯᱤᱱ ᱫᱮᱥ ᱨᱮ, ᱫᱤᱥᱚᱢ ᱨᱮ, ᱪᱮ ᱵᱟᱝ ᱟᱞᱟᱜᱽ ᱟᱞᱟᱜᱽ ᱡᱟᱭᱜᱟ ᱨᱮ ᱡᱟᱦᱟᱸ ᱜᱮ ᱢᱮᱱᱟᱜ ᱵᱚᱱᱟ, ᱟᱫᱚ ᱪᱮᱫ ᱞᱮᱠᱟ ᱢᱮᱱᱟᱜ ᱵᱟᱲᱟ ᱵᱚᱱᱟ? ᱱᱟᱯᱟᱭ ᱜᱮᱛᱚ? ᱢᱮᱱᱫᱟᱹᱧ ᱡᱮᱛᱮ ᱦᱚᱲ ᱱᱟᱯᱟᱭ ᱵᱟᱲᱟ ᱜᱮ ᱢᱮᱱᱟᱜ ᱵᱚᱱᱟ ᱛᱚ? ᱦᱮᱸ᱾ ᱢᱤᱫ ᱰᱚᱸᱰᱮᱠ ᱞᱟᱹᱜᱤᱫ ᱡᱮᱛᱮ ᱱᱟᱯᱟᱭ ᱜᱮ ᱜᱚᱢᱠᱮ᱾ ᱢᱤᱫ ᱰᱚᱸᱰᱮᱠ ᱞᱟᱹᱜᱤᱫ ᱡᱮᱛᱮ ᱦᱚᱲᱟᱜ ᱢᱤᱭᱩᱴ ᱵᱚᱱ ᱚᱪᱚᱜ ᱧᱚᱜ ᱠᱟᱜᱼᱟ᱾ ᱦᱮᱸ᱾ ᱟᱫᱚ ᱡᱮᱛᱮ ᱦᱚᱲ ᱱᱟᱯᱟᱭ ᱵᱟᱲᱟ ᱜᱮ ᱢᱮᱱᱟᱜ ᱵᱚᱱᱟ ᱛᱚ? ᱦᱮᱸ, ᱪᱚᱞᱚ, ᱪᱚᱞᱚ᱾ ᱦᱳᱭ, ᱦᱳᱭ, ᱱᱟᱯᱟᱭ ᱜᱮᱭᱟᱵᱚᱱ᱾ ᱢᱟᱱᱮ ᱟᱯᱮ ᱦᱟᱱᱮ ᱥᱟᱣᱫᱤ ᱫᱤᱥᱚᱢ ᱥᱮᱫᱟᱜ, ᱢᱮᱱᱮ ᱞᱮ ᱥᱟᱣᱫᱤ ᱫᱤᱥᱚᱢ, ᱱᱮᱯᱟᱞ ᱫᱤᱥᱚᱢ ᱜᱮ ᱪᱮᱫ ᱞᱮᱠᱟ ᱢᱮᱱᱟᱜ ᱵᱟᱲᱟ ᱯᱮᱭᱟ? ᱟᱞᱮ ᱵᱷᱟᱨᱚᱛ ᱫᱤᱥᱚᱢ ᱨᱮᱱ ᱢᱟ ᱢᱚᱴᱟᱢᱩᱴᱤ ᱫᱟᱞ ᱛᱮ ᱛᱚᱞ ᱛᱮᱠᱚ ᱴᱷᱤᱠ ᱪᱟᱵᱟ ᱟᱠᱟᱫ ᱞᱮᱭᱟ᱾ ᱦᱮᱸ, ᱱᱚᱛᱮ ᱥᱟᱣᱫᱤ ᱫᱚ ᱵᱟᱝ, ᱟᱹᱞᱤᱧ ᱫᱚ ᱫᱩᱵᱟᱭ ᱨᱮ ᱢᱮᱱᱟᱜ ᱞᱤᱧᱟ᱾ ᱟᱪᱪᱷᱟ, ᱫᱩᱵᱟᱭ, ᱫᱩᱵᱟᱭ ᱨᱮ, ᱫᱩᱵᱟᱭ ᱨᱮ᱾ ᱪᱚᱞᱚ, ᱫᱩᱵᱟᱭ ᱫᱤᱥᱚᱢ ᱫᱚ ᱪᱮᱫ ᱞᱮᱠᱟ ᱢᱮᱱᱟᱜ ᱵᱟᱲᱟ ᱠᱚᱣᱟ? ᱦᱮᱸ, ᱞᱚᱠᱰᱟᱣᱩᱱ ᱫᱚ ᱵᱟᱹᱱᱩᱜᱼᱟ, ᱢᱚᱛᱞᱚᱵ ᱥᱳᱥᱟᱞ ᱰᱤᱥᱴᱮᱱᱥ ᱛᱮ ᱡᱚᱛᱚ ᱳᱯᱮᱱ ᱜᱮᱭᱟ, ᱢᱚᱛᱞᱚᱵ ᱥᱳᱥᱟᱞ ᱰᱤᱥᱴᱮᱱᱥ ᱟᱨ ᱱᱚᱜᱼᱚ ᱱᱚᱝᱠᱟ ᱢᱟᱥᱠ ᱞᱟᱜᱟᱣ ᱠᱟᱛᱮ ᱟᱨ ᱯᱷᱮᱥ ᱥᱤᱞᱰ ᱠᱚ ᱞᱟᱜᱟᱣ ᱠᱟᱛᱮ ᱛᱟᱦᱮᱱ ᱦᱩᱭᱩᱜ ᱠᱟᱱᱟ᱾ ᱟᱨ ᱰᱤᱭᱩᱴᱤ ᱨᱮᱦᱚᱸ ᱱᱚᱣᱟ ᱫᱚ ᱠᱚᱢᱯᱟᱞᱥᱟᱨᱤ ᱠᱟᱱᱟ᱾ ᱪᱚᱞᱚ, ᱪᱚᱞᱚ, ᱟᱹᱰᱤ ᱱᱟᱯᱟᱭ ᱡᱤᱱᱤᱥ ᱠᱟᱱᱟ ᱮᱠᱫᱚᱢ᱾ ᱢᱟᱥᱠ ᱵᱟᱝ ᱞᱟᱜᱟᱣ ᱠᱟᱱ ᱛᱮ 15,000 ᱯᱷᱟᱭᱤᱱ ᱤᱧ ᱡᱚᱢ ᱠᱮᱫᱟ᱾ 15,000 ᱴᱟᱠᱟ? ᱟᱨ ᱱᱤᱛ ᱦᱚᱸ ᱥᱟᱱᱛᱟᱲ ᱠᱚᱫᱚ ᱟᱹᱰᱤ ᱰᱷᱮᱨ ᱫᱚ 15,000 ᱴᱟᱠᱟ ᱫᱚ᱾ ᱟᱫᱚ ᱱᱚᱛᱮᱱᱟᱜ ᱦᱤᱥᱟᱹᱵ ᱛᱮᱠᱷᱟᱱ ᱛᱤᱱᱟᱹᱜ ᱜᱟᱱ ᱦᱩᱭᱩᱜᱼᱟ, ᱞᱟᱹᱭ ᱧᱚᱜ ᱟᱞᱮ ᱵᱤᱱ᱾ ᱟᱯᱮᱭᱟᱜ ᱚᱸᱰᱮ 15,000 ᱴᱟᱠᱟ ᱠᱟᱱᱟ, ᱮᱱᱠᱷᱟᱱ ᱱᱚᱛᱮᱱᱟᱜ ᱠᱟᱞᱠᱩᱞᱮᱥᱚᱱ ᱦᱤᱥᱟᱹᱵ ᱛᱮᱫᱚ ᱦᱩᱭᱩᱜ ᱠᱟᱱᱟ ᱯᱟᱞᱮ ᱱᱚᱛᱮᱱᱟᱜ 15,000 ᱤᱱᱴᱩ ᱱᱚᱰᱮᱱᱟᱜ, ᱦᱮᱸ, ᱦᱮᱸ᱾ 500 ᱫᱤᱨᱦᱟᱢ, ᱱᱚᱣᱟ ᱫᱤᱥᱚᱢ ᱨᱮᱭᱟᱜ, ᱫᱩᱵᱟᱭ ᱨᱮᱭᱟᱜ 500 ᱫᱤᱨᱦᱟᱢ ᱨᱮᱭᱟᱜ ᱯᱷᱟᱭᱤᱱ ᱞᱤᱧ ᱧᱟᱢ ᱞᱮᱫᱟ᱾ ᱟᱪᱪᱷᱟ, ᱫᱩᱵᱟᱭ ᱨᱮᱭᱟᱜ 500 ᱫᱤᱨᱦᱟᱢ ᱫᱚ ᱟᱞᱮ ᱱᱮᱯᱟᱞ ᱨᱮᱭᱟᱜ ᱦᱩᱭᱩᱜ ᱠᱟᱱᱟ 16,000 ᱥᱟᱢᱛᱷᱤᱝ ᱦᱩᱭᱩᱜ ᱠᱟᱱᱟ᱾ ᱟᱨ ᱱᱮᱯᱟᱞ ᱨᱮᱭᱟᱜ, ᱤᱱᱰᱤᱭᱟ ᱨᱮᱭᱟᱜ ᱫᱚ 500 ᱨᱮ ᱢᱮᱱᱠᱷᱟᱱ 15, 25, 75, 8,000 ᱜᱟᱱ᱾ ᱤᱱᱰᱤᱭᱟ ᱨᱮᱭᱟᱜ ᱫᱚ 8,000 ᱜᱟᱱ ᱯᱷᱟᱭᱤᱱ ᱞᱤᱧ ᱧᱟᱢ ᱞᱮᱫᱟ, ᱱᱚᱣᱟ ᱢᱟᱥᱠ ᱵᱟᱝ ᱞᱟᱜᱟᱣ᱾ ᱪᱚᱞᱚ, ᱪᱚᱞᱚ, ᱢᱟᱥᱠ ᱞᱟᱜᱟᱣ ᱠᱟᱜ ᱵᱤᱱ ᱜᱮ᱾ ᱡᱟᱠᱟᱱ ᱥᱚᱨᱮᱱ ᱜᱚᱢᱠᱮ, ᱥᱟᱹᱜᱩᱱ ᱫᱟᱨᱟᱢ᱾ ᱟᱨ ᱵᱷᱟᱨᱚᱛ ᱫᱤᱥᱚᱢ ᱨᱮ ᱟᱵᱚ ᱥᱟᱱᱛᱟᱲ ᱥᱚᱢᱟᱡᱽ ᱠᱚᱨᱮ ᱚᱠᱚᱭ ᱠᱚᱠᱚ ᱠᱳᱨᱳᱱᱟᱭᱮᱱᱟ ᱦᱳ? ᱢᱟᱥᱮ ᱛᱚᱵᱮ ᱚᱠᱟ ᱥᱮᱫ ᱠᱚ ᱯᱟᱪᱮᱫ ᱡᱩᱫᱤ ᱠᱷᱚᱵᱚᱨ ᱠᱚ ᱟᱸᱡᱚᱢ ᱟᱠᱟᱱᱟ, ᱥᱟᱱᱛᱟᱲ ᱥᱚᱢᱟᱡᱽ ᱠᱚᱨᱮ ᱠᱷᱚᱱ ᱠᱚ ᱠᱳᱨᱳᱱᱟ ᱟᱠᱟᱱᱟ ᱥᱮ ᱯᱟᱪᱮᱫ? ᱪᱮ ᱵᱟᱠᱚ ᱠᱳᱨᱳᱱᱟ ᱟᱠᱟᱱᱟ ᱥᱟᱱᱛᱟᱲ ᱥᱚᱢᱟᱡᱽ? ᱥᱟᱱᱛᱟᱲ ᱡᱟᱹᱥᱛᱤ ᱜᱮ ᱛᱟᱵᱚ ᱯᱟᱣᱟᱨ, ᱤᱢᱤᱭᱩᱱᱤᱴᱤ ᱯᱟᱣᱟᱨ ᱰᱷᱮᱨ ᱜᱮ ᱛᱟᱵᱚᱱᱟ ᱜᱚᱢᱠᱮ᱾ ᱦᱮᱸ᱾ ᱱᱚᱰᱮ ᱢᱤᱫᱴᱤᱡ ᱵᱷᱩᱵᱽᱱᱮᱥᱚᱨ ᱨᱮ ᱟᱵᱚ ᱮᱥᱤ ᱥᱴᱟᱯ, ᱨᱮᱞᱣᱮ ᱮᱥᱤ ᱥᱴᱟᱯ ᱢᱤᱫ ᱦᱚᱲ ᱢᱩᱨᱢᱩ ᱠᱚᱲᱟ ᱦᱩᱭ ᱠᱟᱱ ᱛᱟᱵᱚᱱᱟ ᱛᱚ᱾ ᱚᱠᱟᱨᱮ, ᱵᱷᱩᱴᱟᱱ ᱨᱮ? ᱩᱱᱤ ᱫᱚ ᱵᱷᱩᱵᱽᱱᱮᱥᱚᱨ ᱠᱷᱚᱱ ᱫᱤᱞᱞᱤ ᱪᱟᱞᱟᱜ ᱛᱟᱦᱮᱸ ᱡᱚᱜ ᱮᱥᱤ ᱛᱮ, ᱮᱥᱤ ᱵᱚᱜᱤ ᱤᱫᱤ ᱠᱟᱛᱮ, ᱤᱞᱮᱠᱴᱨᱤᱠ ᱰᱤᱯᱟᱨᱴᱢᱮᱱᱴ᱾ ᱱᱚᱰᱮ ᱠᱷᱚᱱ ᱢᱤᱫᱴᱤᱡ ᱢᱟᱱᱮ ᱵᱷᱩᱵᱽᱱᱮᱥᱚᱨ ᱨᱮ ᱚᱱᱠᱟ ᱢᱟᱱᱮ ᱦᱩᱭ ᱠᱟᱱ ᱛᱟᱢᱟ, ᱦᱚᱭᱛᱳ ᱨᱤᱠᱚᱵᱷᱟᱨᱤᱜᱼᱟ ᱩᱱᱤ ᱫᱚ ᱦᱟᱸᱜ, ᱠᱳᱱᱳ ᱯᱨᱚᱵᱞᱮᱢ ᱫᱚ ᱵᱟᱝ᱾ ᱟᱪᱪᱷᱟ, ᱟᱪᱪᱷᱟ, ᱟᱪᱪᱷᱟ᱾ ᱟᱨ ᱱᱟᱵᱤᱱ ᱵᱟᱹᱵᱩ ᱟᱹᱰᱤ ᱫᱤᱱ ᱠᱷᱚᱱ ᱮᱠᱫᱚᱢ ᱨᱚᱲ ᱜᱮ ᱵᱟᱭ ᱨᱚᱲᱮᱜᱼᱟ, ᱛᱷᱤᱨ ᱟᱠᱟᱱᱟᱭ᱾ ᱟᱫᱚ ᱪᱮᱫ ᱠᱚ ᱯᱟᱪᱮᱫ ᱮᱢ ᱩᱥᱟᱹᱫ ᱟᱠᱟᱱᱟ ᱱᱟᱵᱤᱱ ᱵᱟᱹᱵᱩ? ᱮᱱᱠᱷᱟᱱ ᱡᱩᱫᱤ ᱟᱲᱟᱝ ᱠᱚᱢ ᱟᱸᱡᱚᱢᱮᱜᱼᱟ, ᱮᱱᱠᱷᱟᱱ ᱟᱥᱟᱭᱟᱞᱮ ᱟᱢ ᱦᱚᱸ ᱢᱤᱫ ᱵᱟᱨ ᱠᱟᱛᱷᱟ ᱨᱚᱲ ᱧᱚᱜ ᱢᱮ᱾ ᱦᱮᱸ, ᱡᱚᱦᱟᱨ ᱜᱮ ᱥᱟᱱᱟᱢ ᱠᱚᱜᱮ᱾ ᱡᱚᱦᱟᱨ, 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 ᱡᱚᱦᱟᱨ᱾ ᱟᱨ ᱥᱟᱱᱟᱢ ᱠᱚ ᱵᱮᱥ ᱵᱟᱲᱟ ᱜᱮᱭᱟ ᱥᱮ? ᱱᱟᱯᱟᱭ ᱜᱮᱭᱟᱞᱮ ᱡᱮᱛᱮ ᱟᱹᱵᱤᱱᱟᱜ ᱫᱟᱭᱟ ᱫᱩᱞᱟᱹᱲ ᱛᱮᱜᱮ᱾ ᱦᱮᱸ, ᱱᱚᱛᱮ ᱦᱚᱸ ᱱᱟᱯᱟᱭ ᱵᱟᱲᱟ ᱜᱮ ᱛᱟᱵᱚ᱾ ᱟᱨ ᱪᱮᱫ ᱞᱮᱠᱟ? ᱚᱱᱟᱜᱮ ᱧᱮᱞ ᱫᱟ, ᱟᱸᱡᱚᱢ ᱫᱟᱹᱧ ᱥᱟᱱᱟᱢ ᱦᱚᱲᱟᱜ᱾ ᱦᱮᱸ, ᱥᱟᱱᱟᱢ ᱵᱮᱥ ᱵᱟᱲᱟ ᱜᱮ᱾ ᱦᱮᱸ, ᱮᱠᱫᱚᱢ ᱴᱷᱤᱠ ᱜᱮᱭᱟ ᱛᱚ᱾ ᱟᱪᱪᱷᱟ, ᱢᱟᱨᱥᱟᱞ ᱢᱩᱨᱢᱩ ᱜᱚᱢᱠᱮ ᱛᱟᱹᱠᱤᱱ ᱦᱮᱞᱢᱮᱴ ᱥᱩᱢᱩᱝ ᱧᱮᱞᱚᱜ ᱠᱟᱱᱟ, ᱵᱷᱤᱰᱤᱭᱳ ᱵᱟᱹᱠᱤᱱ ᱚᱱ ᱟᱠᱟᱫ ᱯᱟᱞᱮᱫ᱾ ᱡᱟᱠᱟᱱ ᱜᱚᱢᱠᱮ ᱛᱤᱠᱤᱱᱟᱜ ᱦᱚᱸ ᱵᱷᱤᱰᱤᱭᱳ ᱦᱮᱡ ᱮᱱᱟ᱾ ᱟᱨ ᱯᱟᱞᱮᱫ ᱚᱠᱟᱨᱮ ᱠᱟᱹᱢᱤ ᱨᱮᱫᱚ ᱵᱟᱹᱱᱩᱜ ᱵᱤᱱᱟ, ᱛᱮᱦᱮᱧ ᱫᱚ ᱪᱷᱩᱴᱤ, ᱟᱨᱟᱢ ᱟᱠᱟᱫ ᱵᱤᱱ ᱯᱟᱞᱮᱫ, ᱪᱤᱠᱟᱹᱜ ᱠᱟᱱᱟ? ᱟᱨ ᱵᱩᱫᱷᱮᱥᱣᱚᱨ ᱵᱟᱹᱵᱩ, ᱢᱟᱥᱮ ᱟᱢ ᱥᱮᱫ ᱠᱷᱚᱱ ᱪᱮᱫ ᱞᱮᱠᱟ ᱠᱷᱚᱵᱚᱨ ᱠᱚ? ᱟᱨ ᱱᱚᱛᱮ ᱠᱷᱚᱱᱟᱜ ᱦᱚᱸ ᱵᱮᱥ ᱵᱟᱲᱟ ᱜᱮᱭᱟ ᱠᱷᱚᱵᱚᱨ ᱠᱚᱢᱟ ᱦᱟᱸᱜ᱾ ᱫᱮᱥ ᱟᱨ ᱱᱤᱛᱚᱜ ᱢᱟ ᱪᱟᱥᱵᱟᱥ ᱨᱮᱭᱟᱜ ᱠᱟᱱᱟ, ᱢᱮᱱᱠᱷᱟᱱ ᱫᱟᱜ ᱦᱚᱸ ᱵᱟᱭ ᱫᱟᱜ ᱟᱵᱚᱱ ᱠᱟᱱᱟ ᱦᱟᱸᱜ ᱢᱤᱫ ᱥᱮᱱ ᱢᱟ᱾ ᱟᱪᱪᱷᱟ᱾ ᱫᱟᱜ ᱠᱚᱨᱮᱱᱟᱜ ᱯᱨᱚᱵᱞᱮᱢ ᱢᱮᱱᱟᱜᱼᱟ, ᱫᱟᱜ ᱜᱮ ᱵᱟᱭ ᱫᱟᱜ ᱟᱵᱚᱱ ᱠᱟᱱᱟ ᱦᱟᱸᱜ, ᱪᱟᱥ ᱠᱚᱨᱮ ᱦᱚᱸ ᱯᱨᱚᱵᱞᱮᱢ ᱦᱩᱭ ᱠᱟᱱᱟ᱾ ᱱᱤᱛᱚᱜ ᱪᱟᱥ ᱠᱟᱹᱢᱤ ᱨᱮ ᱞᱟᱜᱟᱣ ᱦᱩᱭ ᱠᱟᱱᱟ ᱦᱟᱸᱜ᱾ ᱟᱨ ᱠᱤᱥᱩᱱ ᱜᱚᱝᱠᱮ, ᱠᱤᱥᱩᱱ ᱜᱚᱝᱠᱮ᱾ ᱦᱮᱸ, ᱡᱚᱦᱟᱨ, ᱡᱚᱦᱟᱨ᱾ ᱟᱪᱪᱷᱟ᱾ ᱡᱚᱦᱟᱨ, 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 ᱥᱟᱱᱟᱢ ᱠᱚ ᱡᱚᱦᱟᱨ᱾ ᱡᱚᱦᱟᱨ, ᱡᱚᱦᱟᱨ, ᱡᱚᱦᱟᱨ᱾ ᱟᱵᱮᱱ ᱜᱮ ᱞᱟᱹᱭ ᱵᱮᱱ, ᱪᱮᱫ ᱞᱮᱠᱟ ᱟᱯᱮ ᱜᱮ? ᱮᱠᱫᱚᱢ ᱱᱤᱛᱚᱜ ᱱᱟᱦᱟᱜ ᱵᱚᱱ ᱜᱟᱞᱢᱟᱨᱟᱣ ᱵᱚᱱ ᱮᱦᱚᱵ ᱞᱟᱹᱜᱤᱫ, ᱟᱨ ᱠᱟᱹᱡ ᱵᱚᱱ ᱛᱟᱺᱜᱤ ᱧᱚᱜ ᱟᱠᱟᱫ ᱠᱚᱣᱟ, ᱟᱨ ᱛᱟᱺᱜᱤ ᱧᱚᱜ ᱟᱠᱟᱫ ᱠᱚᱣᱟ ᱵᱚᱱ, ᱛᱟᱠᱤ 20 ᱡᱚᱱ ᱦᱩᱭᱱᱟ, 10 ᱢᱤᱱᱤᱴ ᱟᱨ 2 ᱢᱤᱱᱤᱴ ᱜᱟᱱ ᱵᱚᱱ ᱛᱟᱺᱜᱤ ᱧᱚᱜ ᱠᱚᱣᱟ, ᱡᱩᱫᱤ ᱛᱟᱭᱱᱚᱢ ᱢᱟᱲᱟᱝ ᱡᱟᱦᱟᱸᱭ ᱠᱚ ᱢᱮᱱᱟᱜ ᱠᱚᱣᱟ ᱠᱷᱟᱱ ᱦᱤᱡᱩᱜ ᱠᱚ, ᱜᱟᱞᱢᱟᱨᱟᱜ ᱠᱚ᱾ ᱟᱨ ᱪᱮᱫ ᱞᱮᱠᱟ ᱵᱷᱤᱰᱤᱭᱳ ᱨᱮᱱᱟᱜ ᱠᱟᱹᱢᱤ ᱛᱟᱢ ᱪᱮᱫ ᱞᱮᱠᱟ ᱪᱟᱞᱟᱜ ᱠᱟᱱᱟ? ᱟᱹᱰᱤ ᱡᱚᱵᱚᱨᱡᱚᱥᱛ ᱡᱚᱵᱚᱨᱡᱚᱥᱛ ᱵᱷᱤᱰᱤᱭᱳᱢ ᱵᱮᱱᱟᱣᱮᱫᱼᱟ, ᱠᱟᱹᱡ ᱥᱚᱢᱚᱭ ᱥᱚᱢᱚᱭ ᱨᱮ ᱯᱷᱮᱥᱵᱩᱠ ᱨᱮ ᱟᱫᱚ ᱵᱟᱢ ᱥᱮᱭᱟᱨᱮᱜᱼᱟ, ᱯᱷᱮᱥᱵᱩᱠ ᱨᱮ ᱥᱮᱭᱟᱨ ᱫᱚᱨᱠᱟᱨ ᱠᱟᱱᱟ᱾ ᱦᱚᱞᱟ ᱢᱟᱦᱫᱮᱨ ᱠᱷᱚᱱ ᱠᱟᱹᱢᱤ ᱮᱦᱚᱵ ᱟᱠᱟᱫ ᱛᱟᱵᱚ ᱠᱤᱥᱩᱱ, ᱟᱹᱰᱤ ᱵᱮᱥ ᱠᱟᱹᱢᱤ ᱮᱦᱚᱵ ᱟᱠᱟᱫ, ᱢᱚᱛᱞᱚᱵ ᱥᱟᱱᱛᱟᱲ ᱥᱚᱢᱟᱡᱽ ᱤᱫᱤ ᱠᱟᱛᱮ ᱪᱮ ᱥᱟᱱᱛᱟᱲ ᱠᱚᱣᱟᱜ ᱠᱟᱞᱪᱟᱨ ᱴᱨᱮᱰᱤᱥᱚᱱᱟᱞ ᱤᱫᱤ ᱠᱟᱛᱮ ᱦᱤᱱᱫᱤ ᱵᱷᱟᱥᱟ ᱛᱮ, ᱢᱚᱛᱞᱚᱵ ᱵᱷᱟᱥᱟᱭ ᱚᱱᱟ ᱵᱷᱮᱫᱽ ᱵᱷᱟᱣ ᱚᱪᱚᱜ ᱠᱟᱛᱮ ᱦᱤᱱᱫᱤ ᱵᱷᱟᱥᱟ ᱛᱮ, ᱢᱟᱱᱮ ᱪᱷᱟᱹᱛᱤᱠ ᱠᱚᱭ ᱵᱩᱡᱷᱟᱹᱣᱮᱫ ᱠᱚᱣᱟ ᱠᱤ ᱥᱟᱱᱛᱟᱲ ᱥᱚᱢᱟᱡᱽ ᱨᱮᱱᱟᱜ ᱴᱨᱮᱰᱤᱥᱚᱱᱟᱞ ᱠᱟᱥᱴᱚᱢᱥ ᱪᱮ ᱵᱟᱝ ᱟᱹᱰᱤ ᱰᱷᱮᱨ ᱡᱟᱦᱟᱸ ᱜᱮ ᱵᱮᱥ ᱡᱤᱱᱤᱥ ᱢᱮᱱᱟᱜᱼᱟ, ᱚᱱᱟ ᱡᱤᱱᱤᱥ ᱠᱚ ᱚᱱᱟ ᱥᱟᱱᱛᱟᱲ ᱥᱚᱢᱟᱡᱽ ᱨᱮ ᱵᱷᱤᱰᱤᱭᱳᱜᱨᱟᱯᱷᱤ ᱛᱮ ᱚᱱᱟ ᱵᱩᱡᱷᱟᱹᱣ ᱨᱮᱱᱟᱜ ᱮ ᱪᱮᱥᱴᱟ ᱟᱠᱟᱫᱟ᱾ ᱢᱟᱱᱮ ᱵᱩᱫᱷᱮᱥᱣᱚᱨ ᱜᱚᱢᱠᱮ ᱦᱚᱸ ᱮᱠᱫᱚᱢ ᱥᱚᱢᱵᱚᱞ ᱮᱢᱟᱵᱤᱱ ᱠᱟᱱᱟ᱾ ᱟᱫᱚ ᱱᱚᱝᱠᱟ ᱜᱮ ᱡᱩᱫᱤ ᱠᱟᱹᱡ ᱠᱟᱹᱡ ᱠᱟᱹᱢᱤ ᱞᱮᱠᱷᱟᱱ ᱯᱟᱞᱮᱫ ᱚᱱᱟ ᱵᱮᱥᱚᱜᱚᱜᱼᱟ᱾ ᱦᱮᱸ, ᱵᱷᱤᱰᱤᱭᱳ ᱧᱮᱞᱚᱜ ᱠᱟᱱᱟ ᱥᱮ ᱵᱟᱝ? ᱢᱟᱱᱤᱥ? ᱦᱮᱸ, ᱧᱮᱞᱚᱜ ᱠᱟᱱᱟ, ᱧᱮᱞᱚᱜ ᱠᱟᱱᱟ᱾ ᱦᱮᱸ, ᱦᱮᱸ, ᱜᱚᱢᱠᱮ ᱡᱚᱦᱟᱨ᱾ ᱡᱚᱦᱟᱨ, ᱡᱚᱦᱟᱨ᱾ ᱟᱹᱞᱤᱧᱟᱜ ᱨᱮᱰᱢᱤ ᱣᱟᱞᱟ᱾ ᱨᱮᱰᱢᱤ ᱧᱮᱞᱚᱜ ᱠᱟᱱᱟ, ᱧᱮᱞᱚᱜ ᱠᱟᱱᱟ, ᱮᱠᱫᱚᱢ ᱜᱩᱸᱡᱤ ᱟᱠᱟᱱᱟ ᱵᱤᱱ ᱟᱨ ᱫᱟᱹᱦᱲᱤ ᱟᱠᱟᱱᱟ ᱵᱤᱱ, ᱵᱤᱨ ᱥᱤᱫᱩ ᱠᱟᱹᱱᱦᱩ ᱞᱮᱠᱟ ᱜᱮᱵᱤᱱ ᱧᱮᱞᱚᱜ ᱠᱟᱱᱟ ᱛᱟᱵᱚ᱾ ᱪᱚᱞᱚ, ᱪᱚᱞᱚ᱾ ᱟᱫᱚ ᱪᱟᱥᱵᱟᱥ ᱵᱤᱱ ᱪᱟᱞᱟᱣ ᱞᱮᱱᱟ ᱥᱮ ᱪᱮᱫ ᱞᱮᱠᱟ? ᱨᱮᱰᱢᱤ, ᱦᱳᱭ, ᱵᱟᱹᱫᱽ ᱥᱮᱫ ᱠᱷᱚᱱ ᱜᱮ ᱨᱩᱣᱟᱹᱲ ᱦᱩᱭᱩᱜ ᱠᱟᱱᱟ᱾ ᱵᱟᱹᱫᱽ ᱥᱮᱫ ᱠᱷᱚᱱ ᱜᱮ᱾ ᱪᱚᱞᱚ, ᱫᱟᱜ ᱠᱚᱫᱚ ᱚᱱᱛᱮ ᱫᱚ ᱪᱮᱫ ᱞᱮᱠᱟ? ᱦᱳᱭ᱾ ᱫᱟᱜ ᱠᱚᱫᱚ ᱢᱟᱱᱮ ᱫᱟᱜ ᱦᱮᱡ ᱟᱠᱟᱱᱟ, ᱛᱚ ᱵᱟᱠᱚ ᱟᱲᱟᱜ ᱥᱟᱠᱷᱟ ᱠᱷᱚᱱ᱾ ᱟᱪᱪᱷᱟ, ᱟᱪᱪᱷᱟ᱾ ᱟᱯᱮ ᱫᱚ ᱚᱠᱟ ᱫᱷᱟᱨᱟ? ᱞᱟᱹᱭ ᱧᱚᱜ ᱟᱠᱚ ᱵᱤᱱ᱾ ᱟᱫᱚ ᱵᱟᱹᱠᱤ ᱦᱚᱲ ᱢᱟ ᱵᱟᱠᱚ ᱴᱷᱤᱠᱟᱹᱭᱮᱫ ᱵᱤᱱᱟ, ᱛᱚ ᱱᱩᱠᱩ ᱞᱟᱹᱭ ᱧᱚᱜ ᱟᱠᱚ ᱵᱤᱱ, ᱟᱹᱵᱤᱱ ᱫᱚ ᱚᱠᱟ ᱫᱤᱥᱚᱢ, ᱚᱠᱟ ᱡᱤᱞᱟ, ᱚᱠᱟ ᱯᱚᱱᱚᱛ, ᱞᱟᱹᱭ ᱧᱚᱜ ᱟᱠᱚ ᱵᱤᱱ, ᱛᱚ ᱩᱱᱠᱩ ᱠᱚ ᱴᱷᱤᱠᱟᱹ ᱧᱚᱜ ᱵᱤᱱᱟ᱾ ᱟᱹᱞᱤᱧ ᱱᱚᱰᱮ ᱡᱷᱟᱲᱠᱷᱚᱸᱰ, ᱯᱩᱨᱵᱤ ᱥᱤᱝᱵᱷᱩᱢ, ᱱᱚᱛᱮ ᱢᱚᱥᱟᱵᱚᱱᱤ ᱯᱨᱚᱠᱷᱚᱸᱰ᱾ ᱦᱮᱸ, ᱢᱚᱥᱟᱵᱚᱱᱤ ᱯᱨᱚᱠᱷᱚᱸᱰ, ᱱᱚᱣᱟ ᱫᱚ ᱟᱞᱮᱭᱟᱜ ᱢᱚᱥᱟᱵᱚᱱᱤ ᱯᱨᱚᱠᱷᱚᱸᱰ᱾ ᱪᱚᱞᱚ, ᱪᱚᱞᱚ᱾ ᱟᱫᱚ ᱪᱚᱞᱚ, ᱟᱹᱰᱤ ᱥᱟᱸᱭ ᱥᱟᱸᱭ ᱛᱮᱠᱚ ᱦᱮᱡ ᱤᱫᱤᱜ ᱠᱟᱱᱟ᱾ ᱟᱫᱚ ᱛᱮᱦᱮᱧᱟᱜ ᱡᱟᱦᱟᱸ ᱴᱚᱯᱤᱠ ᱤᱫᱤ ᱛᱟᱦᱮᱸᱜᱼᱟ ᱠᱤ ᱡᱮᱛᱮ ᱦᱚᱲ ᱜᱮᱠᱚ ᱦᱟᱨᱞᱟᱭᱮᱜᱼᱟ ᱠᱚ, ᱢᱟᱱᱮ ᱱᱚᱝᱠᱟ ᱠᱚ ᱦᱟᱨᱞᱟᱭᱮᱜᱼᱟ ᱠᱤ ᱢᱟᱱᱮ ᱥᱟᱱᱛᱟᱲ ᱥᱚᱢᱟᱡᱽ ᱯᱩᱨᱟᱹ ᱰᱩᱵᱟᱹᱣ ᱩᱛᱟᱹᱨᱚᱜ ᱠᱟᱱᱟ, ᱪᱟᱵᱟ ᱩᱛᱟᱹᱨᱚᱜ ᱠᱟᱱᱟ, ᱚᱱᱠᱟ ᱵᱩᱡᱷᱟᱹᱜ ᱠᱟᱱᱟ᱾ ᱚᱱᱠᱟ ᱦᱟᱸᱜ, ᱢᱟᱱᱮ ᱦᱚᱲ ᱠᱚᱣᱟᱜ ᱡᱟᱦᱟᱸ ᱦᱟᱹᱣᱟᱹ ᱯᱟᱯᱟ ᱛᱮ, ᱪᱮ ᱵᱟᱠᱷᱟᱱ ᱵᱟᱠᱚ ᱢᱮᱱᱟ, ᱡᱟᱦᱟᱱᱟᱜ ᱜᱮ ᱢᱤᱫᱴᱤᱡ ᱵᱚᱱ ᱟᱹᱰᱤ ᱮᱠᱥᱟᱭᱴᱮᱰᱢᱮᱱᱴᱚᱜᱼᱟ ᱵᱚᱱ ᱠᱤ ᱵᱟᱝ ᱱᱚᱣᱟ ᱛᱮᱜᱮ ᱪᱟᱵᱟᱜ ᱠᱟᱱᱟ, ᱱᱚᱝᱠᱟ ᱜᱮ ᱯᱟᱞᱮ ᱪᱟᱵᱟ ᱩᱛᱟᱹᱨᱚᱜᱼᱟ, ᱟᱨ ᱱᱤᱛᱚᱜ ᱫᱚ ᱢᱟᱱᱮ ᱵᱟᱧᱪᱟᱜ ᱡᱤᱱᱤᱥ ᱜᱮ ᱵᱟᱹᱱᱩᱜ ᱟᱹᱱᱤᱡ᱾ ᱟᱹᱰᱤ ᱦᱚᱲᱟᱜ ᱚᱱᱟ ᱨᱤᱭᱮᱠᱥᱚᱱ ᱧᱮᱞ ᱦᱩᱭᱩᱜ ᱠᱟᱱᱟ ᱛᱟᱦᱮᱸᱫ ᱯᱷᱮᱥᱵᱩᱠ ᱨᱮ, ᱤᱭᱩᱴᱤᱭᱩᱵ ᱨᱮ, ᱪᱮ ᱟᱭᱢᱟ ᱫᱤᱱ ᱠᱷᱚᱱ ᱟᱹᱞᱤᱧ ᱚᱱᱟ ᱠᱚᱢ ᱥᱮ ᱠᱚᱢ 1 ᱢᱟᱹᱦᱱᱟᱹ ᱢᱟᱱᱮ ᱠᱷᱚᱱ ᱢᱟᱱᱮ ᱥᱟᱦᱟ ᱨᱮ ᱢᱮᱱᱟᱜ ᱞᱤᱧᱟ᱾ ᱟᱯᱮ ᱞᱤᱧ ᱧᱮᱞ ᱧᱚᱜ ᱠᱟᱱᱟ, ᱢᱮᱱᱞᱤᱧ ᱥᱟᱦᱟ ᱠᱷᱚᱱ ᱧᱮᱞ ᱧᱚᱜ ᱦᱩᱭᱩᱜᱼᱟ, ᱟᱨ ᱫᱩᱱᱤᱭᱟᱹ ᱨᱮ ᱪᱮᱫ ᱪᱟᱞᱟᱜ ᱠᱟᱱᱟ, ᱟᱵᱚ ᱚᱠᱟ ᱞᱮᱠᱟ ᱵᱚᱱ ᱩᱭᱦᱟᱹᱨᱮᱜᱼᱟ, ᱟᱨ ᱟᱵᱚ ᱥᱟᱶ ᱡᱟᱦᱟᱸᱭ ᱟᱨᱚ ᱦᱚᱲ ᱠᱚ ᱢᱮᱱᱟᱜ ᱠᱚ, ᱩᱱᱠᱩ ᱚᱠᱟ ᱞᱮᱠᱟ ᱠᱚ ᱩᱭᱦᱟᱹᱨᱮᱜᱼᱟ᱾ ᱟᱫᱚ ᱡᱮᱛᱮ ᱦᱚᱲ ᱜᱮ ᱟᱞᱮ ᱵᱷᱟᱨᱚᱛ ᱫᱤᱥᱚᱢ ᱵᱷᱤᱛᱤᱨ ᱨᱮᱫᱚ, ᱵᱤᱥᱮᱥ ᱠᱟᱨ ᱥᱟᱱᱛᱟᱲ ᱥᱚᱢᱩᱫᱟᱭ ᱫᱚ ᱟᱹᱰᱤ ᱠᱩᱨᱩᱢᱩᱴᱩ, ᱢᱚᱛᱞᱚᱵ, ᱱᱚᱣᱟ ᱨᱮ ᱢᱮᱱᱟᱜ ᱠᱚᱣᱟ ᱠᱤ ᱟᱵᱚᱣᱟᱜ ᱴᱨᱮᱰᱤᱥᱚᱱᱟᱞ, ᱟᱵᱚᱣᱟᱜ ᱠᱟᱥᱴᱚᱢ ᱚᱠᱟ ᱞᱮᱠᱟ ᱛᱮᱵᱚᱱ ᱵᱟᱧᱪᱟᱣᱟ, ᱚᱱᱟ ᱤᱫᱤ ᱠᱟᱛᱮᱫ ᱜᱮ ᱯᱩᱨᱟᱹ ᱣᱮᱵᱤᱱᱟᱨ ᱠᱚᱦᱚᱸ ᱪᱟᱞᱟᱜ ᱠᱟᱱᱟ ᱤᱭᱩᱴᱤᱭᱩᱵ ᱨᱮ, ᱯᱷᱮᱥᱵᱩᱠ ᱨᱮ, ᱟᱨ ᱡᱮᱛᱮ ᱦᱚᱲ ᱜᱮ ᱜᱟᱞᱢᱟᱨᱟᱣ ᱫᱚᱠᱚ ᱜᱟᱞᱢᱟᱨᱟᱜ ᱠᱟᱱᱟ᱾ ᱢᱤᱫᱴᱤᱡ ᱞᱮᱠᱤᱱ ᱜᱟᱞᱢᱟᱨᱟᱜ ᱠᱟᱱᱟ ᱠᱚ, ᱞᱮᱠᱤᱱ ᱛᱟᱹᱨᱤᱠᱟ ᱪᱮᱫ ᱠᱟᱱᱟ, ᱚᱠᱚᱭᱮ ᱞᱤᱰᱟᱨᱥᱤᱯᱟ, ᱚᱠᱚᱭᱮ ᱠᱟᱹᱢᱤᱭᱟ, ᱪᱮᱫ ᱞᱮᱠᱟ ᱵᱚᱱ ᱠᱟᱹᱢᱤᱭᱟ, ᱱᱚᱣᱟ ᱤᱫᱤ ᱠᱟᱛᱮᱫ ᱯᱩᱨᱟᱹ ᱜᱮ ᱮᱠᱴᱤᱵᱷᱤᱴᱤᱥ ᱫᱚ ᱡᱤᱨᱳ ᱜᱮᱭᱟ᱾ ᱯᱩᱨᱟᱹ ᱮᱱᱴᱟᱭᱟᱨ ᱵᱷᱟᱨᱚᱛ ᱵᱷᱤᱛᱤᱨ ᱨᱮ ᱥᱟᱱᱛᱟᱲ ᱥᱚᱢᱟᱡᱽ ᱨᱮ, ᱪᱟᱦᱮ ᱴᱤᱪᱟᱨ ᱮᱥᱳᱥᱤᱭᱮᱥᱚᱱ ᱮᱢ ᱢᱮᱱ, ᱰᱚᱠᱴᱚᱨ ᱮᱥᱳᱥᱤᱭᱮᱥᱚᱱ ᱮᱢ ᱢᱮᱱ, ᱤᱧᱡᱤᱱᱤᱭᱟᱨ ᱮᱥᱳᱥᱤᱭᱮᱥᱚᱱ ᱮᱢ ᱢᱮᱱ, ᱟᱹᱰᱤ ᱟᱭᱢᱟ ᱡᱤᱱᱤᱥ, ᱟᱹᱰᱤ ᱢᱟᱱᱮ ᱪᱮᱫ ᱤᱧ ᱢᱮᱱᱟ, ᱟᱹᱰᱤ ᱰᱷᱮᱨ ᱥᱚᱝᱜᱚᱴᱷᱚᱱ, ᱠᱟᱨᱤᱵ ᱵᱷᱟᱨᱚᱛ ᱫᱤᱥᱚᱢ ᱨᱮ ᱵᱟᱝ ᱵᱟᱝ ᱛᱮᱦᱚᱸ 10,000 ᱜᱟᱱ, 10,000 ᱫᱚ ᱟᱹᱰᱤ ᱰᱷᱮᱨᱚᱜ ᱠᱟᱱᱟ, 1000 ᱜᱮ ᱥᱟᱵ ᱢᱮ, 1000 ᱜᱟᱱ ᱥᱚᱝᱜᱚᱴᱷᱚᱱ ᱥᱟᱱᱛᱟᱲ ᱥᱚᱢᱟᱡᱽ ᱨᱮᱱᱟᱜ ᱚᱱᱟ ᱨᱤᱥᱟᱨᱪ ᱧᱟᱢ ᱮᱱᱟ᱾ ᱟᱨ ᱟᱹᱰᱤ ᱰᱷᱮᱨ, ᱟᱹᱰᱤ ᱰᱷᱮᱨ ᱥᱚᱝᱜᱚᱴᱷᱚᱱ ᱵᱷᱟᱨᱚᱛ ᱥᱚᱨᱠᱟᱨ ᱴᱷᱮᱱ ᱱᱚᱣᱟ ᱨᱮᱡᱤᱥᱴᱨᱮᱥᱚᱱ ᱟᱠᱟᱱᱟ᱾ ᱛᱚ ᱢᱮᱱᱠᱷᱟᱱ ᱩᱱᱟᱹᱜ ᱰᱷᱮᱨ ᱥᱚᱝᱜᱚᱴᱷᱚᱱ ᱠᱟᱛᱮ ᱨᱮᱦᱚᱸ ᱢᱤᱫᱴᱤᱡ ᱵᱤᱪᱟᱹᱨ ᱫᱷᱟᱨᱟ ᱛᱟᱠᱚ ᱫᱚ ᱵᱟᱭ ᱢᱤᱫᱚᱜ ᱠᱟᱱᱟ᱾ ᱡᱮᱛᱮ ᱥᱚᱝᱜᱚᱴᱷᱚᱱᱟᱜ ᱟᱡᱟᱜ ᱟᱡᱟᱜ ᱟᱭᱰᱤᱭᱳᱞᱚᱡᱤ, ᱢᱟᱱᱮ ᱟᱯᱟᱱ ᱟᱹᱯᱤᱱ ᱢᱤᱫᱴᱤᱡ ᱵᱮᱠᱛᱤᱜᱚᱛ ᱟᱭᱰᱤᱭᱳᱞᱚᱡᱤ ᱤᱫᱤ ᱠᱟᱛᱮ ᱩᱱᱠᱩ ᱠᱟᱹᱢᱤ ᱨᱮᱱᱟᱜ ᱠᱚ ᱪᱮᱥᱴᱟᱭᱮᱫᱼᱟ, ᱤᱱᱰᱤᱵᱷᱤᱡᱩᱣᱟᱞ ᱟᱭᱰᱤᱭᱳᱞᱚᱡᱤ ᱤᱫᱤ ᱠᱟᱛᱮ ᱠᱚ ᱠᱟᱹᱢᱤ ᱨᱮᱱᱟᱜ ᱠᱚ ᱪᱮᱥᱴᱟᱭᱮᱫᱼᱟ᱾ ᱮᱱᱠᱷᱟᱱ ᱚᱱᱟ ᱩᱭᱦᱟᱹᱨ ᱵᱟᱲᱟᱭᱮᱱᱟ ᱠᱤ ᱭᱟᱨ ᱱᱚᱝᱠᱟ ᱛᱮᱫᱚ ᱪᱤᱠᱟᱹ ᱵᱚᱱ ᱡᱩᱢᱤᱫᱚᱜᱼᱟ? ᱪᱮ ᱱᱚᱝᱠᱟ ᱛᱮᱫᱚ ᱵᱟᱝᱜᱟᱞ ᱨᱮᱱ ᱪᱤᱠᱟ ᱠᱚ ᱦᱤᱡᱩᱜᱼᱟ, ᱪᱮ ᱵᱟᱝᱞᱟᱫᱮᱥ ᱨᱮᱱ ᱪᱤᱠᱟ ᱠᱚ ᱦᱤᱡᱩᱜᱼᱟ, ᱪᱮ ᱱᱮᱯᱟᱞ ᱨᱮᱱ ᱪᱤᱠᱟ ᱠᱚ ᱦᱤᱡᱩᱜᱼᱟ, ᱪᱮ ᱵᱷᱩᱴᱟᱱ ᱨᱮᱱ ᱪᱤᱠᱟ ᱠᱚ ᱦᱤᱡᱩᱜᱼᱟ, ᱪᱮ ᱵᱟᱝ ᱟᱨᱚ ᱟᱵᱚᱨᱮᱱ ᱦᱚᱲ ᱡᱟᱦᱟᱸ ᱢᱮᱱᱟᱜ ᱠᱚᱣᱟ, ᱡᱟᱦᱟᱸ ᱨᱮᱜᱮ ᱢᱟᱭᱟᱢᱟᱨ ᱠᱚᱨᱮ ᱢᱮᱱᱟᱜ ᱠᱚᱣᱟ, ᱯᱟᱠᱤᱥᱛᱟᱱ ᱨᱮ ᱢᱮᱱᱟᱜ ᱠᱚᱣᱟ, ᱟᱯᱷᱜᱟᱱᱤᱥᱛᱟᱱ ᱨᱮ ᱢᱮᱱᱟᱜ ᱠᱚᱣᱟ, ᱛᱩᱨᱠᱤᱥᱛᱟᱱ ᱨᱮ, ᱜᱚᱴᱟ ᱢᱮᱱᱟᱜ ᱠᱚᱣᱟ, ᱱᱩᱠᱩ ᱪᱤᱠᱟ ᱵᱟᱹᱱᱩᱜ ᱠᱚᱣᱟ? ᱱᱤᱛᱚᱜ ᱦᱟᱹᱵᱤᱡ ᱦᱚᱸ ᱚᱱᱠᱟ ᱩᱭᱦᱟᱹᱨᱟᱱ ᱦᱚᱲ ᱪᱮ ᱚᱱᱠᱟᱱ ᱟᱭᱰᱤᱭᱳᱞᱚᱡᱤ ᱡᱟᱦᱟᱸ ᱵᱚᱱ ᱢᱮᱛᱟᱜᱟᱜ ᱠᱟᱱᱟ, ᱚᱱᱟ ᱟᱭᱰᱤᱭᱳᱞᱚᱡᱤ ᱵᱟᱹᱱᱩᱜᱼᱟ᱾ ᱟᱵᱚ ᱮᱴᱟᱜ ᱦᱚᱲᱟᱜ ᱥᱚᱝᱜᱚᱴᱷᱚᱱ ᱛᱮᱜᱮ ᱯᱟᱨᱮᱥᱟᱱ ᱢᱮᱱᱟᱜ ᱵᱚᱱᱟ᱾ ᱚᱠᱚᱭ ᱵᱟᱢᱥᱮᱯ ᱛᱮ ᱯᱟᱨᱮᱥᱟᱱ ᱢᱮᱱᱟᱭᱟ, ᱚᱠᱚᱭ ᱟᱨᱦᱚᱸ ᱮᱴᱟᱜ, ᱢᱟᱱᱮ ᱵᱮᱥ ᱵᱮᱥ ᱥᱚᱝᱜᱚᱴᱷᱚᱱ, ᱟᱹᱰᱤ ᱢᱟᱨᱟᱝ ᱢᱟᱨᱟᱝ ᱥᱚᱝᱜᱚᱴᱷᱚᱱ, ᱞᱮᱠᱤᱱ ᱚᱱᱟ ᱫᱚ ᱟᱵᱚᱣᱟᱜ ᱥᱚᱝᱜᱚᱴᱷᱚᱱ ᱫᱚ ᱵᱟᱝ ᱠᱟᱱᱟ᱾ ᱚᱱᱟ ᱫᱚ ᱪᱤᱠᱟᱹᱭᱮᱱᱟ, ᱟᱠᱚ ᱥᱚᱝᱜᱚᱴᱷᱚᱱ ᱠᱚ ᱵᱮᱱᱟᱣ ᱟᱠᱟᱫ, ᱟᱠᱚ ᱴᱟᱭᱤᱯ ᱛᱮ ᱩᱱᱠᱩ ᱠᱚ ᱠᱟᱹᱢᱤ ᱠᱟᱱᱟ᱾ ᱟᱵᱚ ᱞᱮᱠᱟ ᱫᱚ ᱩᱱᱠᱩ ᱵᱟᱭ ᱠᱟᱹᱢᱤ ᱥᱟᱱᱟᱭᱮᱫ ᱠᱚᱣᱟ᱾ ᱩᱱᱠᱩ ᱟᱠᱚᱣᱟᱜ ᱚᱱᱟ ᱠᱟᱹᱢᱤ ᱨᱮᱱᱟᱜ ᱛᱟᱹᱨᱤᱠᱟ ᱪᱮ ᱟᱠᱚᱣᱟᱜ ᱚᱱᱟ ᱠᱟᱹᱢᱤ ᱨᱮᱱᱟᱜ ᱥᱴᱟᱭᱤᱞ, ᱟᱠᱚ ᱥᱤᱥᱴᱮᱢ ᱢᱮᱱᱟᱜᱼᱟ᱾ ᱚᱱᱟᱨᱮ ᱪᱤᱠᱟᱹᱜ ᱠᱟᱱᱟ, ᱟᱵᱚ ᱵᱟᱵᱚᱱ ᱯᱷᱤᱴ ᱫᱟᱲᱮᱭᱟᱜ ᱠᱟᱱᱟ᱾ ᱥᱟᱱᱛᱟᱲ, ᱞᱟᱲᱠᱟ, ᱢᱟᱦᱞᱮ, ᱢᱩᱰᱟᱹ, ᱱᱩᱠᱩ ᱠᱚᱫᱚ ᱦᱩᱱᱟᱹᱝ ᱠᱚ ᱢᱤᱫᱚᱜᱼᱟ᱾ ᱱᱚᱰᱮ ᱪᱤᱠᱟᱹᱭᱮᱱᱟ, ᱚᱱᱟ ᱟᱹᱰᱤ ᱟᱹᱰᱤ ᱨᱚᱠᱚᱢ SC, ST, OBC, ᱚᱱᱟ ᱢᱟᱭᱱᱚᱨᱤᱴᱤᱡ ᱮᱱᱠᱷᱟᱱ ᱥᱚᱲᱮᱜ ᱠᱟᱱᱟ᱾ ᱟᱨ ᱟᱵᱚ ᱱᱚᱰᱮ ᱵᱟᱥᱠᱮ ᱫᱟᱠᱟ ᱡᱚᱢ ᱦᱚᱲ ᱠᱚ, ᱟᱨ ᱟᱵᱚ ᱵᱚᱱ ᱢᱮᱱᱟ ᱥᱚᱲᱮ ᱫᱟᱠᱟ ᱵᱚᱱ ᱡᱚᱢᱟ᱾ ᱥᱚᱲᱮ ᱫᱟᱠᱟ ᱟᱨ ᱵᱟᱥᱠᱮ ᱫᱟᱠᱟ ᱨᱮ ᱚᱱᱛᱚᱨ ᱢᱮᱱᱟᱜᱼᱟ᱾ ᱵᱟᱥᱠᱮ ᱫᱚ ᱛᱮᱦᱮᱧ ᱮᱢ ᱤᱥᱤᱱᱟ, ᱚᱱᱟ ᱫᱚ ᱜᱟᱯᱟ ᱮᱱᱟᱝ ᱵᱟᱥᱠᱮᱜᱼᱟ᱾ ᱥᱚᱲᱮ ᱫᱟᱠᱟ ᱫᱚ ᱛᱮᱦᱮᱧ ᱮᱢ ᱥᱚᱲᱮ ᱠᱮᱜᱼᱟ, ᱱᱤᱛᱚᱜ ᱮᱢ ᱡᱚᱢᱟ ᱚᱱᱟ ᱛᱩᱨᱟᱹᱱᱛ᱾ ᱢᱟᱱᱮ ᱩᱱᱠᱩᱣᱟᱜ ᱡᱟᱦᱟᱸ ᱠᱟᱹᱢᱤ ᱠᱟᱱᱟ, ᱟᱨᱦᱚᱸ ᱡᱟᱦᱟᱸ ᱮᱴᱟᱜ ᱥᱚᱝᱜᱚᱴᱷᱚᱱ ᱠᱚᱣᱟᱜ ᱠᱟᱹᱢᱤ ᱠᱟᱱᱟ, ᱩᱱᱠᱩᱣᱟᱜ ᱠᱟᱹᱢᱤ ᱫᱚ ᱠᱟᱱᱟ ᱠᱤ ᱱᱤᱛᱚᱜ ᱜᱮ ᱛᱩᱨᱟᱹᱱᱛ ᱤᱧ ᱠᱟᱹᱢᱤᱭᱟ ᱟᱨ ᱛᱩᱨᱟᱹᱱᱛ ᱤᱧ ᱟᱨᱡᱟᱣᱟ᱾ ᱞᱮᱠᱤᱱ ᱟᱵᱚ ᱡᱟᱦᱟᱸ ᱜᱮ ᱟᱹᱫᱤᱵᱟᱹᱥᱤ ᱢᱮᱱᱟᱜ ᱵᱚᱱᱟ, ᱥᱟᱱᱛᱟᱲ, ᱞᱟᱲᱠᱟ, ᱢᱟᱦᱞᱮ, ᱢᱩᱰᱟᱹ, ᱱᱩᱠᱩ ᱫᱚ ᱱᱤᱛᱚᱜ ᱚᱱᱠᱟ ᱫᱚ ᱵᱟᱠᱚ ᱠᱟᱹᱢᱤᱭᱟ᱾ ᱡᱟᱦᱟᱸ ᱞᱮᱠᱟ ᱟᱵᱚ ᱡᱟᱦᱟᱸ ᱠᱟᱹᱢᱤ ᱨᱮᱱᱟᱜ ᱟᱵᱚ ᱠᱟᱹᱢᱤ ᱥᱟᱱᱟᱭᱮᱫ ᱵᱚᱱᱟ, ᱱᱚᱣᱟ ᱫᱚ ᱦᱩᱭᱩᱜ ᱠᱟᱱᱟ ᱯᱨᱚᱥᱮᱥ ᱠᱟᱱᱟ᱾ ᱮᱱᱠᱷᱟᱱ ᱱᱚᱣᱟ ᱯᱨᱚᱥᱮᱥ ᱛᱮᱫᱚ ᱚᱠᱚᱭ ᱥᱚᱝᱜᱚᱴᱷᱚᱱ ᱦᱚᱸ ᱵᱟᱝ ᱠᱚ ᱠᱟᱹᱢᱤ ᱠᱟᱱᱟ᱾ ᱠᱤᱪᱷᱩ ᱜᱟᱱ ᱡᱟᱦᱟᱸ ᱥᱚᱝᱜᱚᱴᱷᱚᱱ ᱠᱷᱚᱱᱟᱜ ᱟᱯᱱᱟᱨᱟᱜ ᱢᱮᱫ ᱛᱮ ᱧᱮᱞ ᱮᱱᱟ, ᱦᱩᱭ ᱫᱟᱲᱮᱭᱟᱜᱼᱟ ᱟᱹᱰᱤ ᱦᱚᱲ ᱯᱟᱞᱮ ᱚᱱᱠᱟᱱ ᱥᱚᱝᱜᱚᱴᱷᱚᱱ ᱠᱚ ᱵᱮᱱᱟᱣ ᱟᱠᱟᱫ ᱡᱟᱦᱟᱸ ᱠᱚ ᱠᱟᱹᱢᱤ ᱠᱟᱱᱟ ᱠᱚ᱾ ᱞᱮᱠᱤᱱ ᱟᱹᱞᱤᱧᱟᱜ ᱱᱚᱡᱚᱨ ᱨᱮ ᱵᱷᱟᱨᱚᱛ ᱫᱤᱥᱚᱢ ᱨᱮ ᱢᱚᱬᱮ ᱜᱚᱴᱮᱡ ᱥᱴᱮᱴ ᱨᱮ ᱢᱚᱴᱟᱢᱩᱴᱤ ᱱᱚᱝᱠᱟᱱ ᱥᱚᱝᱜᱚᱴᱷᱚᱱ ᱫᱚ ᱵᱟᱹᱞᱤᱧ ᱧᱮᱞ ᱧᱟᱢ ᱫᱟᱲᱮᱭᱟᱫᱟ, ᱡᱟᱦᱟᱸ ᱥᱴᱮᱯ ᱵᱟᱭ ᱢᱮᱱᱟᱜᱼᱟ᱾ ᱱᱤᱛᱚᱜ ᱫᱚ ᱱᱚᱣᱟ ᱥᱴᱮᱯ ᱵᱚᱱ ᱠᱟᱹᱢᱤᱭᱟ, ᱱᱤᱛᱚᱜ ᱫᱚ ᱱᱚᱣᱟ ᱥᱴᱮᱯ ᱵᱚᱱ ᱠᱟᱹᱢᱤᱭᱟ, ᱥᱮᱠᱮᱱᱰ ᱥᱴᱮᱯ ᱫᱚ ᱱᱚᱣᱟ ᱠᱟᱱᱟ, ᱱᱚᱣᱟ ᱡᱤᱱᱤᱥ ᱫᱚ ᱵᱟᱹᱞᱤᱧ ᱧᱮᱞ ᱧᱟᱢ ᱫᱟᱲᱮᱭᱟᱫᱟ᱾ ᱠᱟᱨᱚᱱ ᱪᱮᱫ ᱠᱟᱱᱟ? ᱱᱩᱠᱩᱣᱟᱜ ᱟᱭᱰᱤᱭᱳᱞᱚᱡᱤ ᱜᱮ ᱵᱟᱭ ᱢᱤᱫ ᱠᱤ ᱚᱠᱚᱭ ᱞᱟᱹᱜᱤᱫ ᱤᱧ ᱠᱟᱹᱢᱤᱭᱟ, ᱪᱮᱫ ᱞᱟᱹᱜᱤᱫ ᱤᱧ ᱠᱟᱹᱢᱤᱭᱟ, ᱚᱠᱚᱭ ᱴᱷᱮᱱ ᱠᱷᱚᱱᱤᱧ ᱵᱟᱧᱪᱟᱜᱼᱟ, ᱫᱩᱥᱢᱟᱱ ᱫᱚ ᱚᱠᱚᱭ ᱠᱟᱱᱟ? ᱛᱮᱦᱮᱧ ᱦᱟᱹᱵᱤᱡ ᱟᱵᱚ ᱵᱷᱟᱨᱚᱛ ᱫᱤᱥᱚᱢ ᱨᱮ ᱪᱮ ᱵᱟᱠᱷᱟᱱ ᱵᱟᱦᱨᱮ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱥᱟᱱᱛᱟᱲ ᱥᱚᱢᱟᱡᱽ ᱨᱮᱱ ᱠᱚ ᱢᱮᱱᱟᱜ ᱠᱚᱣᱟ, ᱱᱩᱠᱩ ᱦᱚᱲ ᱦᱚᱸ ᱱᱚᱣᱟ ᱴᱷᱤᱠᱟᱹ ᱦᱩᱭᱩᱜ ᱫᱚᱨᱠᱟᱨ ᱠᱤ ᱟᱢᱟᱜ ᱞᱟᱲᱟᱭ ᱫᱚ ᱚᱠᱚᱭ ᱥᱟᱶ ᱢᱮᱱᱟᱜᱼᱟ᱾ ᱡᱚᱵ ᱛᱟᱠ ᱟᱢ ᱱᱚᱣᱟ ᱵᱟᱢ ᱴᱷᱤᱠᱟᱹᱭᱟ, ᱛᱟᱵ ᱛᱟᱠ ᱟᱢ ᱞᱟᱲᱟᱭ ᱜᱮ ᱵᱟᱢ ᱫᱟᱲᱮᱭᱟᱜᱼᱟ᱾ ᱛᱚᱵ ᱛᱚᱠ ᱟᱢ ᱵᱟᱢ ᱞᱟᱹᱲᱦᱟᱹᱭ ᱫᱟᱲᱮᱭᱟᱜᱼᱟ᱾ ᱮᱱᱠᱷᱟᱱ ᱱᱚᱣᱟ ᱟᱵᱚ ᱴᱷᱤᱠᱟᱹ ᱦᱩᱭᱩᱜᱼᱟ, ᱡᱟᱦᱟᱸ ᱛᱤᱱᱟᱹᱜ ᱜᱮ ᱥᱟᱱᱛᱟᱲ ᱥᱚᱢᱟᱡᱽ ᱨᱮ ᱦᱚᱲ ᱢᱮᱱᱟᱜ ᱠᱚᱣᱟ, ᱪᱮ ᱥᱟᱱᱛᱟᱲ ᱥᱚᱢᱟᱡᱽ ᱨᱮ ᱞᱟᱹᱜᱤᱫ ᱠᱟᱹᱢᱤ ᱥᱟᱱᱟᱭᱮᱫ ᱠᱚᱣᱟ, ᱱᱩᱠᱩ ᱱᱚᱣᱟ ᱴᱷᱤᱠᱟᱹ ᱦᱩᱭᱩᱜᱼᱟ, ᱤᱧ ᱚᱠᱚᱭ ᱠᱟᱱᱟᱭ ᱤᱧᱤᱡ ᱫᱩᱥᱢᱚᱱ? ᱟᱨ ᱩᱱᱤ ᱫᱩᱥᱢᱚᱱ ᱤᱧᱤᱧ ᱴᱷᱤᱠᱟᱹᱭᱮ ᱠᱟᱱᱟ ᱥᱮ ᱵᱟᱹᱧ ᱴᱷᱤᱠᱟᱹᱭᱮ ᱠᱟᱱᱟ? ᱡᱩᱫᱤᱧ ᱴᱷᱤᱠᱟᱹᱭᱮ ᱠᱟᱱᱟ, ᱮᱱᱠᱷᱟᱱ ᱩᱱᱤ ᱚᱠᱟ ᱞᱮᱠᱟᱛᱤᱧ ᱦᱟᱨᱟᱣᱮᱭᱟ, ᱚᱱᱟ ᱨᱮᱱᱟᱜ ᱨᱚᱱᱱᱤᱛᱤ ᱵᱮᱱᱟᱣ ᱦᱩᱭᱩᱜᱼᱟ, ᱪᱮ ᱚᱱᱟ ᱨᱮᱱᱟᱜ ᱱᱤᱛᱤ ᱵᱮᱱᱟᱣ ᱦᱩᱭᱩᱜᱼᱟ᱾ ᱱᱤᱛᱚᱜ ᱡᱟᱦᱟᱸ ᱞᱮᱠᱟ ᱵᱚᱨᱛᱚᱢᱟᱱ ᱨᱮ ᱵᱟᱨᱭᱟ ᱯᱮᱭᱟ ᱡᱤᱱᱤᱥ ᱨᱮ ᱟᱵᱚᱨᱮᱱ ᱦᱚᱲ ᱟᱹᱰᱤ ᱡᱟᱹᱥᱛᱤ ᱠᱚ ᱜᱟᱞᱢᱟᱨᱟᱜ ᱠᱟᱱᱟ᱾ ᱯᱟᱦᱞᱟ ᱠᱚ ᱜᱟᱞᱢᱟᱨᱟᱜ ᱠᱟᱱᱟ ᱮᱡᱩᱠᱮᱥᱚᱱ ᱨᱮ, ᱫᱩᱥᱨᱟᱹ ᱠᱚ ᱜᱟᱞᱢᱟᱨᱟᱜ ᱠᱟᱱᱟ ᱠᱟᱞᱪᱟᱨ ᱨᱮ, ᱟᱨ ᱛᱤᱥᱨᱟ ᱠᱚ ᱜᱟᱞᱢᱟᱨᱟᱜ ᱠᱟᱱᱟ ᱤᱠᱳᱱᱚᱢᱤ ᱨᱮ᱾ ᱛᱚ ᱢᱮᱱᱠᱷᱟᱱ ᱱᱚᱣᱟ ᱯᱮᱭᱟ ᱡᱤᱱᱤᱥ ᱟᱹᱰᱤ ᱢᱩᱞᱵᱷᱩᱛ ᱟᱵᱚᱣᱟᱜ ᱟᱵᱚᱥᱭᱚᱠᱛᱟ ᱠᱟᱱᱟ᱾ ᱪᱮᱫᱟᱜ ᱠᱤ ᱥᱮᱫᱟᱭ ᱦᱚᱲ ᱤᱠᱳᱱᱚᱢᱤ ᱵᱟᱠᱚ ᱜᱟᱞᱢᱟᱨᱟᱜ, ᱪᱮᱫᱟᱜ ᱠᱤ ᱚᱲᱟᱜ ᱯᱤᱪᱷᱤ ᱤᱠᱳᱱᱚᱢᱤ ᱛᱟᱦᱮᱸᱜᱼᱟ᱾ ᱚᱱᱟ ᱠᱞᱟᱥ ᱠᱚ ᱢᱟᱲᱟᱝ ᱦᱟᱛᱟᱣ ᱦᱩᱭ ᱟᱠᱟᱱᱟ, ᱡᱚᱛᱚ ᱦᱚᱲ ᱜᱮᱵᱚᱱ ᱵᱟᱲᱟᱭᱟ, ᱡᱟᱦᱟᱸ ᱞᱮᱠᱟ ᱵᱷᱤᱰᱤ ᱠᱚ, ᱰᱟᱝᱨᱤ ᱠᱚᱠᱚ ᱟᱹᱥᱩᱞ ᱠᱚᱣᱟ, ᱥᱤᱢ ᱠᱚᱠᱚ ᱟᱹᱥᱩᱞ ᱠᱚᱣᱟ, ᱜᱮᱰᱮ ᱠᱚᱠᱚ ᱟᱹᱥᱩᱞ ᱠᱚᱣᱟ, ᱮᱱᱠᱷᱟᱱ ᱩᱱᱠᱩ ᱦᱚᱲ ᱴᱷᱮᱱ ᱰᱤᱯᱮᱱᱰ ᱵᱟᱠᱚ ᱛᱟᱦᱮᱸᱜᱼᱟ᱾ ᱞᱮᱠᱤᱱ ᱱᱤᱛᱚᱜ ᱚᱱᱟ ᱥᱛᱷᱤᱛᱤ ᱵᱟᱝ ᱠᱟᱱᱟ᱾ ᱱᱤᱛᱚᱜ ᱡᱮᱛᱮ ᱦᱚᱲ ᱰᱤᱯᱮᱱᱰ ᱢᱮᱱᱟᱜ ᱵᱚᱱᱟ, ᱠᱟᱹᱦᱤ ᱱᱟ ᱠᱟᱹᱦᱤ ᱴᱷᱤᱠᱟᱹᱫᱟᱨ ᱠᱟᱹᱢᱤ ᱨᱮ, ᱠᱳᱢᱯᱟᱱᱤ ᱠᱟᱹᱢᱤ ᱨᱮ, ᱯᱨᱟᱭᱵᱷᱮᱴ ᱨᱮ, ᱪᱮ ᱵᱟᱝ ᱥᱚᱨᱠᱟᱨᱤ ᱠᱟᱹᱢᱤ ᱨᱮ ᱰᱤᱯᱮᱱᱰ ᱢᱮᱱᱟᱜ ᱵᱚᱱᱟ᱾ ᱚᱱᱠᱟᱜᱮ ᱡᱟᱦᱟᱸ ᱮᱡᱩᱠᱮᱥᱚᱱ ᱨᱮ ᱢᱮᱱᱟᱜᱼᱟ, ᱮᱡᱩᱠᱮᱥᱚᱱ ᱱᱚᱰᱮ ᱯᱨᱚᱵᱞᱮᱢ ᱪᱮᱫ ᱦᱩᱭᱩᱜ ᱠᱟᱱᱟ? ᱟᱵᱚ ᱥᱴᱮᱴ ᱨᱮ ᱟᱹᱰᱤ ᱡᱳᱨ ᱵᱚᱱ ᱦᱟᱹᱴᱤᱧ ᱟᱠᱟᱱᱟ᱾ ᱟᱵᱚᱣᱟᱜ ᱞᱤᱝᱜᱩᱭᱤᱥᱴᱤᱠ ᱮᱡᱩᱠᱮᱥᱚᱱ ᱟᱹᱰᱤ ᱯᱨᱚᱵᱷᱟᱣᱮᱫ ᱵᱚᱱᱟᱭ᱾ ᱯᱟᱦᱞᱟ ᱟᱵᱚ ᱮᱡᱩᱠᱮᱥᱚᱱ ᱵᱳᱨᱰ ᱵᱟᱹᱱᱩᱜᱼᱟ, ᱥᱟᱱᱛᱟᱲ ᱠᱚᱣᱟᱜ ᱵᱳᱨᱰ ᱵᱟᱹᱱᱩᱜᱼᱟ᱾ ᱪᱮᱫᱟᱜ ᱠᱤ ᱥᱟᱱᱛᱟᱲ ᱠᱚᱣᱟᱜ ᱵᱳᱨᱰ ᱱᱤᱛᱚᱜ ᱦᱩᱭᱩᱜ ᱫᱚᱨᱠᱟᱨ, ᱚᱱᱟ ᱠᱷᱟᱹᱛᱤᱨ ᱛᱮ ᱦᱩᱭᱩᱜ ᱫᱚᱨᱠᱟᱨᱚᱜ ᱠᱟᱱᱟ᱾ ᱥᱟᱦᱤᱛᱭᱚ ᱮᱠᱟᱰᱮᱢᱤ ᱥᱟᱶ ᱨᱮᱱ ᱡᱟᱦᱟᱸᱭ ᱠᱚ ᱠᱚᱱᱵᱷᱮᱱᱟᱨ ᱠᱚ ᱢᱮᱱᱟᱜ ᱠᱚᱣᱟ, ᱩᱱᱤ ᱢᱟᱢᱚ ᱦᱚᱲ ᱠᱟᱱ ᱜᱮᱭᱟ, ᱩᱱᱤ ᱥᱟᱶ ᱦᱚᱸᱞᱤᱧ ᱜᱟᱞᱢᱟᱨᱟᱣ ᱞᱮᱱᱟ᱾ ᱩᱱᱤ ᱱᱚᱣᱟᱧ ᱢᱮᱛᱟᱫᱮ ᱛᱟᱦᱮᱸᱫ ᱡᱮ, ᱢᱟᱢᱚ, ᱵᱷᱟᱨᱚᱛ ᱫᱤᱥᱚᱢ ᱨᱮ ᱪᱷᱚᱴᱤ ᱯᱚᱱᱚᱛ ᱨᱮ ᱭᱟ ᱥᱟᱛᱴᱤ ᱯᱚᱱᱚᱛ ᱨᱮ ᱥᱟᱱᱛᱟᱲ ᱢᱮᱱᱟᱜ ᱠᱚᱣᱟ, ᱚᱞᱪᱤᱠᱤ ᱵᱚᱱ ᱯᱨᱚᱢᱳᱴᱮᱜᱼᱟ, ᱞᱮᱠᱤᱱ ᱚᱞᱪᱤᱠᱤ ᱚᱠᱟ ᱞᱮᱠᱟ ᱵᱚᱱ ᱯᱨᱚᱢᱳᱴᱮᱜᱼᱟ, ᱡᱟᱵ ᱚᱱᱟ ᱨᱮᱱᱟᱜ ᱠᱳᱭ ᱵᱨᱟᱧᱪᱮᱥ ᱜᱮ ᱵᱟᱹᱱᱩᱜ ᱟᱹᱱᱤᱡ, ᱚᱱᱟ ᱨᱮᱱᱟᱜ ᱠᱳᱭ ᱥᱤᱞᱮᱵᱟᱥ ᱜᱮ ᱵᱟᱹᱱᱩᱜ ᱟᱹᱱᱤᱡ, ᱮᱱᱠᱷᱟᱱ ᱱᱚᱣᱟ ᱮᱡᱩᱠᱮᱥᱚᱱ ᱪᱤᱠᱟ ᱥᱩᱫᱷᱨᱟᱹᱜᱼᱟ? ᱵᱟᱭ ᱥᱩᱫᱷᱨᱟᱹᱣ ᱫᱟᱲᱮᱭᱟᱜᱼᱟ᱾ ᱮᱱᱠᱷᱟᱱ ᱚᱱᱟ ᱯᱨᱚᱵᱞᱮᱢ ᱟᱵᱚ ᱴᱷᱤᱠᱟᱹ ᱦᱩᱭᱩᱜᱼᱟ᱾ ᱛᱮᱦᱮᱧ ᱯᱩᱨᱟᱹ ᱵᱷᱟᱨᱚᱛ ᱫᱤᱥᱚᱢ ᱦᱚᱲ ᱠᱤ ᱟᱵᱚᱣᱟᱜ ᱯᱨᱚᱵᱞᱮᱢ ᱪᱮᱫ ᱠᱟᱱᱟ, ᱚᱱᱟ ᱯᱨᱚᱵᱞᱮᱢ ᱚᱰᱚᱠ ᱠᱟᱛᱮ ᱚᱱᱟ ᱟᱵᱚ ᱥᱚᱞᱩᱥᱚᱱ ᱯᱟᱱᱛᱮ ᱦᱩᱭᱩᱜᱼᱟ᱾ ᱥᱚᱢᱟᱡᱽ ᱨᱮᱦᱚᱸ ᱟᱹᱰᱤ ᱰᱷᱮᱨ ᱡᱤᱱᱤᱥ ᱯᱨᱚᱵᱞᱮᱢ, ᱦᱟᱱᱟ ᱱᱚᱝᱠᱟ ᱜᱮᱭᱟ, ᱱᱟᱣᱟ ᱱᱚᱝᱠᱟ ᱜᱮᱭᱟ, ᱚᱱᱠᱟ ᱠᱚ ᱩᱭᱦᱟᱹᱨᱟ᱾ ᱢᱮᱱᱠᱷᱟᱱ ᱚᱱᱟ ᱡᱤᱱᱤᱥ ᱩᱭᱦᱟᱹᱨ ᱵᱚᱫᱚᱞ ᱛᱮ ᱪᱮ ᱚᱱᱟ ᱡᱤᱱᱤᱥ ᱛᱮ ᱛᱤᱱᱟᱹᱜ ᱜᱟᱹᱦᱤᱨ ᱛᱮᱵᱚᱱ ᱵᱟᱰᱟᱭ ᱠᱟᱱᱟ, ᱛᱮᱦᱮᱧ ᱴᱨᱮᱰᱤᱥᱚᱱᱟᱞ ᱮᱡᱩᱠᱮᱥᱚᱱ ᱟᱵᱚ ᱵᱚᱱ ᱦᱟᱹᱴᱤᱧ ᱫᱟᱲᱮᱭᱟᱠᱚ ᱠᱟᱱᱟ ᱪᱮ ᱵᱟᱵᱚᱱ ᱦᱟᱹᱴᱤᱧ ᱫᱟᱲᱮᱭᱟᱠᱚ ᱠᱟᱱᱟ? ᱡᱩᱫᱤ ᱵᱟᱵᱚᱱ ᱦᱟᱹᱴᱤᱧᱮᱫ ᱠᱷᱟᱱ ᱚᱠᱚᱭᱟᱜ ᱫᱳᱥ ᱠᱟᱱᱟ? ᱟᱵᱚᱣᱟᱜ ᱫᱳᱥ ᱠᱟᱱᱟ ᱪᱮ ᱟᱵᱚᱨᱮᱱ ᱜᱤᱫᱽᱨᱟᱹ ᱠᱚᱣᱟᱜ ᱫᱳᱥ ᱠᱟᱱᱟ? ᱛᱟᱠᱤ ᱥᱚᱢᱚᱭ ᱟᱹᱰᱤ ᱥᱯᱤᱰ ᱛᱮ ᱵᱚᱫᱚᱞᱚᱜ ᱠᱟᱱᱟ, ᱟᱹᱰᱤ ᱥᱯᱤᱰ ᱛᱮ ᱯᱟᱨᱚᱢᱚᱜ ᱠᱟᱱᱟ᱾ ᱠᱷᱟᱱ ᱱᱚᱣᱟ ᱥᱚᱢᱚᱭ ᱨᱮ ᱪᱤᱠᱟᱹᱜᱼᱟ, ᱡᱩᱫᱤ ᱟᱵᱚ ᱚᱱᱟ ᱦᱤᱥᱟᱹᱵ ᱛᱮ ᱵᱟᱵᱚᱱ ᱟᱯᱰᱮᱴᱚᱜᱼᱟ, ᱮᱱᱠᱷᱟᱱ ᱪᱤᱠᱟᱹᱜᱼᱟ, ᱟᱵᱚ ᱵᱚᱱ ᱛᱟᱭᱱᱚᱢ ᱤᱫᱤᱜᱼᱟ᱾ ᱛᱟᱭᱱᱚᱢ ᱫᱚ ᱚᱠᱚᱭ ᱠᱷᱚᱱ? ᱛᱟᱭᱱᱚᱢ ᱫᱚ ᱟᱵᱚ ᱴᱷᱮᱱ ᱠᱷᱚᱱ ᱜᱮ ᱟᱨ ᱟᱵᱚᱨᱤᱱ ᱦᱚᱲ ᱴᱷᱮᱱ ᱠᱷᱚᱱ ᱟᱵᱚ ᱵᱚᱱ ᱛᱟᱭᱱᱚᱢᱚᱜᱼᱟ᱾ ᱮᱴᱟᱜ ᱦᱚᱲ ᱫᱚ ᱠᱷᱚᱱ ᱴᱷᱮᱱ ᱫᱚ ᱵᱟᱵᱚᱱ ᱛᱟᱭᱱᱚᱢᱚᱜᱼᱟ᱾ ᱟᱹᱰᱤ ᱦᱚᱲ ᱠᱚ ᱢᱮᱱᱟ, "ᱪᱷᱟᱹᱛᱤᱠ ᱴᱷᱮᱱ ᱠᱷᱚᱱ, ᱯᱟᱴᱷᱚᱠ ᱴᱷᱮᱱ ᱠᱷᱚᱱᱤᱧ ᱛᱟᱭᱱᱚᱢᱚᱜᱼᱟ᱾" ᱵᱟᱝ, ᱟᱢ ᱤᱱᱟᱹᱜ ᱫᱚ ᱩᱱᱤ ᱵᱟᱭ ᱥᱮᱴᱮᱨ ᱫᱟᱲᱮᱭᱟᱢᱟ᱾ ᱪᱮᱫᱟᱜ ᱠᱤ ᱟᱢ ᱴᱷᱮᱱ ᱫᱚ ᱚᱯᱥᱮᱱ ᱟᱨ ᱚᱯᱥᱮᱱ ᱢᱮᱱᱟᱜᱼᱟ᱾ ᱛᱮᱦᱮᱧ ᱟᱢ ᱴᱷᱤᱠᱟᱹᱫᱟᱨ ᱨᱮ ᱵᱟᱢ ᱠᱟᱹᱢᱤ ᱠᱷᱟᱱ, ᱟᱢ ᱴᱷᱮᱱ ᱪᱟᱥᱵᱟᱥ ᱞᱟᱹᱜᱤᱫ ᱡᱟᱭᱜᱟ ᱡᱚᱢᱤᱱ ᱢᱮᱱᱟᱜᱼᱟ᱾ ᱛᱚ ᱩᱱᱠᱩ ᱴᱷᱮᱱ ᱫᱚ ᱚᱱᱟ ᱡᱟᱭᱜᱟ ᱡᱚᱢᱤᱱ ᱵᱟᱹᱱᱩᱜᱼᱟ ᱱᱤᱛᱚᱜ᱾ ᱢᱮᱱᱠᱷᱟᱱ ᱩᱱᱤ ᱫᱚ ᱛᱤᱥ ᱦᱚᱸ ᱵᱟᱭ ᱥᱮᱴᱮᱨ ᱫᱟᱲᱮᱭᱟᱢᱟ, ᱩᱱᱤ ᱠᱷᱚᱱ ᱫᱚ ᱟᱢ ᱫᱚ ᱟᱹᱰᱤ ᱞᱟᱦᱟ ᱨᱮ ᱢᱮᱱᱟᱢᱟ᱾ ᱞᱮᱠᱤᱱ ᱪᱤᱠᱟᱹᱭᱮᱱᱟ, ᱠᱷᱟᱨᱜᱳᱥ ᱠᱮ ᱥᱯᱤᱰ ᱛᱮᱢ ᱪᱟᱞᱟᱣ ᱮᱱᱟ, ᱫᱟᱹᱲ ᱠᱮᱜᱼᱟᱢ, ᱟᱨ ᱤᱥᱠᱮ ᱵᱟᱫ ᱚᱸᱰᱮᱢ ᱫᱩᱲᱩᱵ ᱮᱱᱟ ᱟᱨ ᱚᱸᱰᱮᱢ ᱛᱟᱦᱮᱸᱭᱮᱱᱟ᱾ ᱮᱱᱠᱷᱟᱱ ᱚᱸᱰᱮ ᱫᱚ ᱵᱟᱝ, ᱚᱸᱰᱮ ᱠᱷᱚᱱ ᱠᱚᱱᱴᱤᱱᱤᱭᱩᱥᱞᱤ ᱠᱟᱹᱢᱤ ᱦᱩᱭᱩᱜᱼᱟ, ᱱᱤᱨᱚᱱᱛᱚᱨ ᱠᱟᱹᱢᱤ ᱦᱩᱭᱩᱜᱼᱟ᱾ ᱮᱱᱠᱷᱟᱱ ᱱᱤᱛᱚᱜ ᱡᱩᱣᱟᱹᱱ ᱠᱚᱲᱟ ᱠᱚ, ᱠᱷᱟᱥ ᱛᱚᱨ ᱡᱟᱦᱟᱸᱭ ᱜᱨᱮᱡᱩᱭᱮᱥᱚᱱ ᱞᱮᱵᱮᱞ ᱨᱮ ᱢᱮᱱᱟᱜ ᱠᱚᱣᱟ, ᱜᱨᱮᱡᱩᱭᱮᱥᱚᱱ ᱠᱷᱚᱱ ᱯᱤᱡᱤ ᱞᱮᱵᱮᱞ ᱨᱮ ᱱᱤᱛᱚᱜ ᱡᱟᱦᱟᱸᱭ ᱠᱚ ᱪᱟᱞᱟᱜ ᱠᱟᱱᱟ, ᱱᱩᱠᱩ ᱢᱤᱫᱴᱤᱡ ᱥᱟᱹᱦᱤ ᱢᱟᱨᱜᱚᱫᱚᱨᱥᱚᱱ ᱵᱟᱠᱚ ᱧᱟᱢᱮᱫᱼᱟ᱾ ᱤᱧ ᱪᱮᱫ ᱤᱧ ᱪᱤᱠᱟᱹᱭᱟ? ᱟᱨ ᱱᱚᱣᱟ ᱪᱤᱠᱟ ᱞᱟᱹᱜᱤᱫ ᱛᱮ ᱚᱠᱚᱭ ᱞᱟᱹᱭᱟᱹᱧᱟ? ᱮᱡᱩᱠᱮᱥᱚᱱᱚᱜ ᱠᱟᱱᱟ ᱠᱚ, ᱱᱚᱨᱢᱟᱞ ᱮᱡᱩᱠᱮᱥᱚᱱ ᱡᱚᱛᱚ ᱦᱚᱲ ᱠᱚ ᱦᱟᱛᱟᱣᱮᱜᱼᱟ᱾ ᱮᱡᱩᱠᱮᱥᱚᱱ ᱮᱦᱚᱵ ᱵᱚᱱ ᱜᱟᱞᱢᱟᱨᱟᱜ ᱠᱟᱱᱟ, ᱯᱚᱭᱮᱱᱴ ᱡᱟᱦᱟᱸ ᱮᱡᱩᱠᱮᱥᱚᱱ ᱨᱮ ᱠᱤ ᱥᱚᱢᱚᱥᱭᱟ ᱠᱟᱱᱟ, ᱢᱤᱫᱴᱤᱡ ᱮᱡᱩᱠᱮᱥᱚᱱᱟᱜ ᱥᱚᱢᱚᱥᱭᱟ ᱠᱟᱱᱟ ᱟᱵᱚ ᱥᱚᱢᱟᱡᱽ ᱨᱮ᱾ ᱮᱡᱩᱠᱮᱥᱚᱱᱟᱜ ᱟᱹᱰᱤ ᱦᱚᱲ ᱠᱚ ᱢᱮᱱᱟ ᱞᱮᱠ ᱚᱯᱷ ᱤᱱᱯᱷᱚᱨᱢᱮᱥᱚᱱ ᱭᱟ ᱜᱭᱟᱱ ᱠᱮ ᱚᱵᱷᱟᱵ ᱪᱮ ᱱᱚᱞᱮᱡᱽ ᱠᱮ ᱚᱵᱷᱟᱵ ᱪᱮ ᱰᱤᱜᱽᱨᱤ ᱠᱮ ᱚᱵᱷᱟᱵ ᱛᱮ ᱟᱹᱰᱤ ᱰᱷᱮᱨ ᱚᱱᱠᱟᱱᱟᱜ ᱠᱟᱹᱢᱤ ᱦᱩᱭᱩᱜ ᱠᱟᱱᱟ, ᱡᱟᱦᱟᱸ ᱯᱟᱞᱮᱫ ᱟᱵᱚᱨᱮᱱ ᱦᱚᱲ ᱠᱚ ᱚᱱᱠᱟ ᱠᱚ ᱴᱷᱤᱠᱟᱹᱭᱮᱫ ᱠᱤ ᱟᱵᱚ ᱵᱟᱵᱚᱱ ᱠᱚᱨᱟᱣ ᱫᱟᱲᱮᱭᱟᱜ ᱠᱟᱱᱟ᱾ ᱠᱷᱟᱱ ᱱᱚᱣᱟ ᱮᱡᱩᱠᱮᱥᱚᱱ ᱛᱮᱦᱮᱧ ᱚᱠᱚᱭ ᱵᱷᱚᱨᱥᱟ? ᱮᱴᱟᱜ ᱦᱚᱲ ᱵᱷᱚᱨᱥᱟ ᱢᱮᱱᱟᱜᱼᱟ? ᱠᱷᱟᱱ ᱯᱩᱨᱟᱹ ᱱᱚᱣᱟ ᱯᱟᱸᱪᱴᱤ ᱥᱴᱮᱴ ᱨᱮ ᱱᱚᱣᱟ ᱫᱚ ᱛᱤᱥ ᱦᱚᱸ ᱵᱟᱵᱚᱱ ᱩᱭᱦᱟᱹᱨᱟ ᱠᱤ ᱪᱚᱞᱚ ᱯᱟᱸᱪᱴᱤ ᱥᱴᱮᱴ ᱭᱟ ᱪᱷᱚᱴᱤ ᱥᱴᱮᱴ ᱛᱮ ᱢᱤᱫᱴᱤᱡ ᱥᱤᱞᱮᱵᱟᱥ ᱵᱮᱱᱟᱣ ᱨᱮᱱᱟᱝ ᱵᱚᱱ ᱤᱭᱟᱹᱭᱟ ᱟᱨ ᱚᱱᱟ ᱯᱨᱚᱯᱳᱡᱟᱞ ᱵᱚᱱ ᱮᱢᱟ᱾ ᱠᱷᱟᱱ ᱱᱚᱣᱟ ᱪᱤᱠᱟᱹᱭᱮᱱᱟ, ᱟᱞᱟᱜᱽ ᱟᱞᱟᱜᱽ ᱥᱚᱝᱜᱚᱴᱷᱚᱱ ᱢᱮᱱᱟᱜ ᱠᱚᱣᱟ, ᱡᱮᱛᱮ ᱥᱚᱝᱜᱚᱴᱷᱚᱱ ᱟᱞᱟᱜᱽ ᱟᱞᱟᱜᱽ ᱠᱚ ᱠᱟᱹᱢᱤ ᱠᱟᱱᱟ, ᱠᱷᱟᱱ ᱥᱟᱝᱜᱚᱴᱷᱚᱱᱤᱠ ᱨᱩᱯ ᱛᱮᱫᱚ ᱵᱟᱢ ᱠᱟᱹᱢᱤ ᱫᱟᱲᱮᱭᱟᱜᱼᱟ᱾ ᱪᱮᱫᱟᱜ ᱠᱤ ᱩᱱᱤ ᱥᱚᱝᱜᱚᱴᱷᱚᱱᱟᱜ ᱟᱭᱰᱤᱭᱳᱞᱚᱡᱤ ᱠᱟᱱᱟ, ᱱᱟᱹᱭ ᱥᱚᱝᱜᱚᱴᱷᱚᱱᱟᱜ ᱟᱭᱰᱤᱭᱳᱞᱚᱡᱤ ᱠᱟᱱᱟ, ᱱᱟᱹᱭ ᱥᱚᱝᱜᱚᱴᱷᱚᱱᱟᱜ, ᱡᱮᱛᱮ ᱦᱚᱲᱟᱜ ᱟᱞᱟᱜᱽ ᱟᱞᱟᱜᱽ ᱟᱭᱰᱤᱭᱳᱞᱚᱡᱤ ᱢᱮᱱᱟᱜᱼᱟ᱾ ᱢᱮᱱᱠᱷᱟᱱ ᱢᱤᱫᱴᱤᱡ ᱡᱤᱱᱤᱥ ᱥᱮᱫᱟᱭ ᱠᱷᱚᱱ ᱡᱟᱦᱟᱸ ᱵᱚᱱ ᱜᱟᱞᱢᱟᱨᱟᱣ ᱟᱵᱚ ᱥᱟᱢᱟᱡᱤᱠ ᱨᱩᱯ ᱛᱮᱫᱚ ᱱᱤᱛᱚᱜ ᱦᱚᱸ ᱦᱚᱲ ᱟᱵᱚᱨᱮᱱ ᱠᱚ ᱮᱠᱡᱩᱴ ᱜᱮᱭᱟ, ᱱᱤᱛᱚᱜ ᱦᱚᱸ ᱡᱮᱛᱮᱱᱟᱜ ᱡᱤᱱᱤᱥ ᱠᱚᱨᱟᱜ ᱠᱟᱱ ᱜᱮᱭᱟ᱾ ᱮᱱᱠᱷᱟᱱ ᱪᱮᱫᱟᱜ ᱵᱟᱝ ᱱᱚᱣᱟ ᱨᱮ ᱠᱟᱹᱢᱤ ᱞᱟᱹᱜᱤᱫ ᱟᱵᱚᱨᱮᱱ ᱠᱚᱲᱟ ᱠᱚ ᱪᱮᱫᱟᱜ ᱵᱟᱠᱚ ᱤᱭᱟᱹᱜ ᱠᱟᱱᱟ, ᱩᱛᱟᱹᱦᱟᱹᱞᱤ, ᱢᱟᱱᱮ ᱠᱩᱨᱩᱢᱩᱴᱩ ᱪᱷᱩᱴᱟᱹᱣ ᱨᱮ ᱵᱟᱭ ᱥᱟᱱᱟᱭᱮᱫ ᱠᱚᱣᱟ? ᱠᱟᱹᱦᱤ ᱱᱟ ᱠᱟᱹᱦᱤ ᱩᱱᱠᱩ ᱢᱳᱴᱤᱵᱷᱮᱴ ᱵᱟᱵᱚᱱ ᱫᱟᱲᱮᱭᱟᱠᱚ ᱠᱟᱱᱟ, ᱠᱟᱹᱦᱤ ᱱᱟ ᱠᱟᱹᱦᱤ ᱩᱱᱠᱩ ᱚᱱᱟ ᱥᱚᱢᱟᱡᱽ ᱨᱮᱱᱟᱜ ᱡᱟᱦᱟᱸ ᱟᱥᱞᱤ ᱡᱤᱱᱤᱥ ᱠᱟᱱᱟ, ᱚᱱᱟ ᱟᱣᱮᱨᱱᱮᱥ ᱵᱟᱵᱚᱱ ᱫᱟᱲᱮᱭᱟᱠᱚ ᱠᱟᱱᱟ᱾ ᱡᱩᱫᱤ ᱩᱱᱠᱩ ᱵᱚᱱ ᱟᱣᱮᱨᱱᱮᱥ ᱠᱮᱫ ᱠᱚᱣᱟ ᱟᱨ ᱩᱱᱠᱩ ᱱᱚᱣᱟ ᱡᱤᱱᱤᱥ ᱠᱚ ᱴᱷᱤᱠᱟᱹ ᱠᱮᱫ ᱠᱤ ᱵᱟᱝ, ᱥᱚᱢᱟᱡᱽ ᱛᱮᱜᱮ ᱤᱧᱟᱹᱜ ᱵᱟᱧᱪᱟᱣ ᱢᱮᱱᱟᱜᱼᱟ, ᱥᱚᱢᱟᱡᱽ ᱛᱮᱜᱮ ᱤᱧᱟᱹᱜ ᱵᱟᱧᱪᱟᱣ ᱢᱮᱱᱟᱜᱼᱟ, ᱩᱱᱤ ᱫᱚ ᱯᱩᱨᱟᱹ ᱩᱱᱤ ᱫᱚ ᱚᱱᱟ ᱨᱮᱜᱮ ᱠᱷᱟᱹᱲ ᱩᱛᱟᱹᱨᱚᱜᱼᱟ, ᱵᱚᱞᱚ ᱩᱛᱟᱹᱨᱚᱜᱼᱟ᱾ ᱪᱮᱫᱟᱜ ᱠᱤ ᱥᱚᱢᱟᱡᱽ ᱜᱮ ᱮᱡᱩᱠᱮᱥᱚᱱ, ᱟᱢ ᱛᱮᱦᱮᱧ ᱴᱤᱪᱟᱨ ᱮᱢ ᱵᱮᱱᱟᱜᱼᱟ, ᱚᱠᱟᱨᱮᱢ ᱯᱟᱲᱦᱟᱣ ᱠᱚᱣᱟ? ᱫᱤᱞᱞᱤ ᱨᱮ, ᱵᱚᱢᱵᱮ ᱨᱮ, ᱠᱳᱞᱠᱟᱛᱟ ᱨᱮ ᱢᱟ ᱵᱟᱢ ᱯᱟᱲᱦᱟᱣ ᱠᱚᱣᱟ ᱥᱮ᱾ ᱜᱟᱯᱟ ᱡᱩᱫᱤ ᱟᱢ ᱴᱮᱴ ᱯᱟᱥ ᱠᱟᱛᱮᱢ ᱪᱟᱞᱟᱜ ᱠᱷᱟᱱ ᱡᱷᱟᱲᱠᱷᱚᱸᱰ ᱵᱷᱤᱛᱤᱨ ᱨᱮᱜᱮ ᱡᱟᱦᱟᱸ ᱨᱮ ᱵᱟᱝ ᱟᱹᱫᱤᱵᱟᱹᱥᱤ ᱵᱚᱦᱩᱞ ᱪᱷᱮᱛᱨᱚ ᱨᱮᱜᱮ ᱠᱚ ᱮᱢᱟᱢᱟ᱾ ᱟᱹᱰᱤ ᱢᱟᱨᱟᱝ ᱤᱭᱩᱱᱤᱵᱷᱟᱨᱥᱤᱴᱤ ᱨᱮ ᱥᱮ ᱟᱹᱰᱤ ᱢᱟᱨᱟᱝ ᱠᱚᱞᱮᱡᱽ ᱵᱷᱤᱛᱤᱨ ᱨᱮᱫᱚ ᱵᱟᱠᱚ ᱮᱢ ᱜᱚᱫ ᱟᱢᱟ᱾ ᱩᱱᱤ ᱢᱮᱛᱟᱢᱟ, "ᱴᱷᱤᱠ ᱦᱮ, ᱟᱯ ᱴᱮᱴ ᱯᱟᱥ ᱠᱤᱭᱮ ᱦᱳ ᱛᱚ ᱴᱤᱪᱟᱨ ᱞᱟᱭᱤᱱ ᱢᱮ ᱛᱚ ᱱᱚᱰᱮ ᱪᱟᱞᱟᱜ ᱢᱮ᱾" ᱟᱢᱟᱜ ᱞᱳᱠᱟᱞ ᱮᱨᱤᱭᱟ ᱨᱮ, ᱟᱢᱟᱜ ᱯᱨᱚᱠᱷᱚᱸᱰ ᱵᱷᱤᱛᱤᱨ ᱨᱮ, ᱟᱢᱟᱜ ᱵᱞᱚᱠ ᱵᱷᱤᱛᱤᱨ ᱨᱮᱜᱮ ᱮᱢᱟᱢᱟᱭ᱾ ᱠᱷᱟᱱ ᱪᱮᱫᱟᱜ ᱜᱮ ᱵᱟᱝ, ᱡᱩᱫᱤ ᱤᱧ ᱴᱤᱪᱟᱨ ᱞᱟᱭᱤᱱ ᱜᱮ ᱪᱟᱞᱟᱜ ᱥᱟᱱᱟᱧ ᱠᱟᱱᱟ, ᱠᱷᱟᱱ ᱢᱟᱲᱟᱝ ᱠᱷᱚᱱ ᱜᱮ ᱠᱚᱢ ᱥᱮ ᱠᱚᱢ ᱤᱧᱟᱹᱜ ᱚᱱᱟ ᱮᱠᱥᱯᱤᱨᱤᱭᱮᱱᱥ ᱤᱧ ᱵᱮᱱᱟᱣᱟ, ᱜᱤᱫᱽᱨᱟᱹ ᱯᱟᱲᱦᱟᱣ ᱨᱮᱱᱟᱜ ᱥᱴᱟᱭᱤᱞ, ᱟᱹᱛᱩ ᱚᱲᱟᱜ ᱨᱮᱱ ᱜᱤᱫᱽᱨᱟᱹᱧ ᱯᱟᱲᱦᱟᱣ ᱠᱚᱣᱟ, ᱟᱹᱛᱩ ᱚᱲᱟᱜ ᱨᱮᱱ ᱜᱤᱫᱽᱨᱟᱹ ᱢᱚᱨᱟᱞ ᱮᱡᱩᱠᱮᱥᱚᱱ ᱤᱧ ᱥᱴᱨᱚᱝᱟ ᱛᱟᱠᱚ, ᱟᱹᱛᱩ ᱚᱲᱟᱜ ᱨᱮᱱ ᱜᱤᱫᱽᱨᱟᱹ ᱠᱚᱣᱟᱜ ᱡᱟᱦᱟᱸ ᱜᱮ ᱟᱨᱚ ᱱᱚᱝᱠᱟ ᱡᱟᱹᱨᱩᱨᱤ ᱵᱟᱝ ᱠᱟᱱᱟ ᱠᱤ ᱥᱤᱞᱮᱵᱟᱥ ᱮᱡᱩᱠᱮᱥᱚᱱ ᱛᱮᱜᱮ ᱦᱚᱲᱟᱜ ᱱᱚᱞᱮᱡᱽ ᱵᱟᱲᱦᱟᱜᱼᱟ᱾ ᱡᱟᱹᱨᱩᱨᱤ ᱫᱚ ᱵᱟᱝ ᱠᱟᱱᱟ᱾ ᱥᱤᱞᱮᱵᱟᱥ ᱮᱡᱩᱠᱮᱥᱚᱱ ᱪᱷᱟᱰᱟ ᱠᱟᱛᱮ ᱦᱚᱸ ᱡᱩᱫᱤ ᱜᱤᱫᱽᱨᱟᱹ ᱱᱚᱞᱮᱡᱽ ᱵᱮᱱᱟᱣ ᱥᱟᱱᱟᱭᱮᱫ ᱢᱮᱭᱟ, ᱮᱱᱠᱷᱟᱱ ᱢᱚᱨᱟᱞ ᱮᱡᱩᱠᱮᱥᱚᱱ ᱛᱮ, ᱡᱟᱦᱟᱸ ᱞᱮᱠᱟ ᱥᱟᱹᱜᱟᱹᱭ, ᱥᱟᱹᱜᱟᱹᱭ ᱪᱮᱫ ᱠᱟᱱᱟ ᱜᱤᱫᱽᱨᱟᱹ ᱞᱟᱹᱭᱟᱭ ᱢᱮ, ᱱᱩᱭ ᱫᱚ ᱢᱟᱨᱟᱝᱵᱟ ᱠᱟᱱᱟ, ᱱᱩᱭ ᱫᱚ ᱠᱟᱠᱟ ᱠᱟᱱᱟ᱾ ᱮᱱᱠᱷᱟᱱ ᱪᱤᱠᱟᱹ ᱥᱮ ᱚᱱᱟ ᱡᱩᱫᱤ ᱩᱱᱤ ᱥᱟᱹᱜᱟᱹᱭᱮ ᱵᱟᱰᱟᱭ ᱠᱮᱭᱟ, ᱮᱱᱠᱷᱟᱱ ᱚᱱᱟ ᱢᱚᱨᱟᱞ ᱮᱡᱩᱠᱮᱥᱚᱱ ᱛᱟᱭ ᱥᱴᱨᱚᱝ, ᱮᱱᱠᱷᱟᱱ ᱜᱟᱯᱟ ᱩᱱᱤ ᱱᱚᱝᱠᱟ ᱵᱟᱭ ᱢᱮᱱ ᱫᱟᱲᱮᱭᱟᱜᱼᱟ, "ᱮᱵᱮ ᱠᱟᱠᱟ", ᱵᱟᱭ ᱦᱚᱦᱚ ᱫᱟᱲᱮᱭᱟᱭᱟ᱾ ᱚᱱᱟ ᱪᱤᱠᱟ ᱢᱤᱫᱴᱤᱡ ᱮᱡᱩᱠᱮᱥᱚᱱ ᱨᱮ ᱢᱤᱫᱴᱤᱡ ᱡᱩᱫᱤ ᱢᱚᱨᱟᱞ ᱮᱡᱩᱠᱮᱥᱚᱱ ᱠᱷᱟᱹᱲ ᱮᱱᱟ, ᱥᱚᱢᱟᱡᱽ ᱨᱮᱱᱟᱜ ᱢᱚᱨᱟᱞ ᱮᱡᱩᱠᱮᱥᱚᱱ ᱵᱚᱞᱚ ᱞᱮᱱᱠᱷᱟᱱ ᱯᱷᱟᱭᱫᱟ ᱪᱮᱫ ᱢᱮᱱᱟᱜᱼᱟ? ᱠᱤ ᱜᱤᱫᱽᱨᱟᱹ ᱰᱟᱭᱵᱷᱟᱨᱴ ᱵᱟᱭ ᱰᱟᱭᱵᱷᱟᱨᱴᱚᱜᱼᱟ, ᱠᱚᱱᱵᱷᱟᱨᱴ ᱵᱟᱭ ᱠᱚᱱᱵᱷᱟᱨᱴᱚᱜᱼᱟ᱾ ᱵᱟᱠᱷᱟᱱ ᱯᱩᱨᱟᱹ MC, BC, ᱢᱟᱫᱟᱨ, ᱯᱷᱟᱫᱟᱨ, ᱵᱮ, ᱪᱩᱛᱤᱭᱟᱹ, ᱡᱟᱦᱟᱸ ᱜᱮ ᱱᱟᱜ, ᱦᱚᱦᱚ ᱦᱚᱯᱚᱦᱚ ᱨᱮ ᱱᱚᱣᱟ ᱡᱤᱱᱤᱥ ᱦᱤᱡᱩᱜᱼᱟ, ᱮᱱᱴᱟᱭᱟᱨ ᱦᱤᱡᱩᱜᱼᱟ᱾ ᱱᱚᱣᱟ ᱡᱤᱱᱤᱥ ᱦᱤᱡᱩᱜᱼᱟ᱾ ᱱᱚᱣᱟ ᱡᱤᱱᱤᱥ ᱠᱷᱚᱱ ᱵᱟᱧᱪᱟᱣ ᱫᱚ ᱪᱮᱫ ᱠᱟᱱᱟ? ᱢᱟᱱᱮ ᱠᱚ ᱥᱴᱟᱨᱴᱤᱝ ᱫᱚ ᱡᱚᱛᱚ ᱦᱚᱲ ᱠᱚ ᱢᱮᱱᱟ, ᱱᱤᱡᱮᱨ ᱚᱲᱟᱜ ᱠᱷᱚᱱ ᱜᱮ ᱮᱡᱩᱠᱮᱥᱚᱱ ᱫᱚ ᱮᱦᱚᱵᱚᱜᱼᱟ᱾ ᱠᱟᱨᱚᱱ ᱱᱤᱡᱮᱨ ᱚᱲᱟᱜ ᱟᱹᱰᱤ ᱤᱢᱯᱚᱨᱴᱮᱱᱴ᱾ ᱱᱤᱛᱚᱜ ᱟᱵᱚ ᱟᱹᱛᱩ ᱴᱚᱞᱟ ᱨᱮ ᱡᱮᱛᱮ ᱜᱤᱫᱽᱨᱟᱹ ᱢᱮᱱᱟᱜ ᱠᱚᱣᱟ, ᱡᱮᱛᱮ ᱜᱤᱫᱽᱨᱟᱹ, ᱚᱫᱷᱤᱠᱟᱝᱥ ᱜᱤᱫᱽᱨᱟᱹ ᱵᱚᱱ ᱧᱮᱞ ᱠᱚᱣᱟ, ᱦᱤᱱᱫᱤ ᱛᱮᱜᱮ ᱠᱚ ᱜᱟᱞᱢᱟᱨᱟᱜᱼᱟ᱾ ᱦᱤᱱᱫᱤ ᱛᱮᱠᱚ ᱜᱟᱞᱢᱟᱨᱟᱜ ᱠᱷᱟᱱ ᱪᱤᱠᱟᱹᱜ ᱠᱟᱱᱟ? ᱩᱱᱠᱩᱣᱟᱜ ᱵᱷᱟᱥᱟ ᱨᱮ ᱚᱱᱟ ᱥᱚᱢᱟᱵᱮᱥᱤᱠᱚᱨᱚᱱ ᱦᱤᱡᱩᱜ ᱠᱟᱱᱟ᱾ ᱥᱚᱢᱟᱵᱮᱥᱤᱠᱚᱨᱚᱱ ᱡᱟᱦᱟᱸ ᱞᱮᱠᱟ ᱦᱤᱡᱩᱜ ᱠᱟᱱᱟ, ᱚᱱᱠᱟ ᱜᱮ ᱩᱱᱠᱩ ᱥᱟᱹᱜᱟᱹᱭ ᱠᱚ ᱦᱤᱲᱤᱧᱟ᱾ ᱥᱟᱹᱜᱟᱹᱭ ᱦᱤᱲᱤᱧᱚᱜ ᱠᱟᱱᱟ, ᱮᱱᱠᱷᱟᱱ ᱫᱚ ᱚᱸᱰᱮ ᱪᱮᱫ ᱪᱤᱠᱟᱹᱜ ᱠᱟᱱᱟ? ᱚᱸᱰᱮ ᱫᱚ ᱛᱟᱭᱱᱚᱢ ᱫᱚ ᱥᱞᱟᱜᱚᱜ ᱠᱟᱱᱟ, ᱮᱴᱟᱜᱟᱜ ᱵᱷᱟᱥᱟ ᱢᱮᱥᱟᱜ ᱠᱟᱱᱟ᱾ ᱮᱱᱠᱷᱟᱱ ᱛᱟᱭᱱᱚᱢ ᱫᱚ ᱵᱮ, ᱨᱮ, ᱡᱚ ᱵᱷᱤ ᱚᱱᱠᱟᱱ ᱥᱚᱵᱫ ᱡᱟᱦᱟᱸ ᱵᱚᱱ ᱢᱮᱛᱟᱜ ᱠᱟᱱᱟ, ᱱᱤᱛᱚᱜ ᱟᱹᱰᱤ ᱵᱟᱭᱠᱚᱴ ᱡᱟᱦᱟᱸ ᱦᱩᱱᱟᱹᱝ ᱵᱟᱝ ᱫᱚᱨᱠᱟᱨᱚᱜ ᱠᱟᱱᱟ, ᱚᱱᱟ ᱵᱷᱟᱥᱟ ᱛᱮ ᱟᱵᱚᱨᱮᱱ ᱜᱤᱫᱽᱨᱟᱹ ᱠᱚ ᱯᱨᱚᱵᱷᱟᱵᱤᱛᱚᱜ ᱠᱟᱱᱟ᱾ ᱱᱚᱣᱟ ᱟᱹᱰᱤ ᱤᱢᱯᱚᱨᱴᱮᱱᱴ ᱜᱮᱭᱟ, ᱟᱹᱰᱤ ᱵᱮᱥᱤᱠ ᱢᱳᱰ ᱠᱟᱱᱟ ᱮᱡᱩᱠᱮᱥᱚᱱ ᱨᱮᱱᱟᱜ᱾ ᱟᱵᱚ ᱰᱤᱜᱽᱨᱤ ᱦᱟᱛᱟᱣ ᱞᱟᱹᱜᱤᱫ ᱵᱚᱱ ᱯᱟᱲᱦᱟᱜ ᱠᱟᱱᱟ ᱪᱮ ᱱᱚᱞᱮᱡᱽ ᱦᱟᱛᱟᱣ ᱞᱟᱹᱜᱤᱫ ᱵᱚᱱ ᱯᱟᱲᱦᱟᱜ ᱠᱟᱱᱟ? ᱱᱚᱞᱮᱡᱽ ᱦᱟᱛᱟᱣ ᱞᱟᱹᱜᱤᱫ ᱫᱚ ᱥᱤᱞᱮᱵᱟᱥ ᱮᱡᱩᱠᱮᱥᱚᱱ ᱦᱚᱸ ᱫᱚᱨᱠᱟᱨ, ᱱᱚᱱ ᱥᱤᱞᱮᱵᱟᱥ ᱮᱡᱩᱠᱮᱥᱚᱱ ᱦᱚᱸ ᱫᱚᱨᱠᱟᱨ, ᱵᱟᱱᱟᱨ ᱡᱤᱱᱤᱥ ᱫᱚᱨᱠᱟᱨ᱾ ᱟᱨ ᱡᱩᱫᱤ ᱟᱢ ᱰᱤᱜᱽᱨᱤ ᱦᱟᱛᱟᱣ ᱞᱟᱹᱜᱤᱫ ᱜᱮᱢ ᱯᱟᱲᱦᱟᱜ ᱠᱟᱱᱟ, ᱮᱱᱠᱷᱟᱱ ᱫᱚ ᱥᱤᱨᱯ ᱟᱨ ᱥᱤᱨᱯ ᱟᱢ ᱫᱚ ᱠᱤᱪᱷᱩ ᱵᱮᱥᱤᱠ ᱞᱮᱝᱜᱩᱭᱮᱡᱽ ᱤᱫᱤ ᱠᱟᱛᱮ ᱯᱟᱲᱦᱟᱜ ᱢᱮ, ᱡᱟᱦᱟᱸ ᱞᱮᱠᱟ ᱤᱝᱞᱤᱥ, ᱦᱤᱱᱫᱤ, ᱢᱟᱱᱮ ᱡᱟᱦᱟᱸ ᱜᱮ ᱱᱟᱜ ᱤᱱᱰᱤᱭᱟ ᱨᱮᱱᱟᱜ ᱡᱟᱦᱟᱸ ᱞᱮᱠᱟ ᱦᱤᱱᱫᱤ ᱟᱨ ᱤᱝᱞᱤᱥ ᱯᱨᱤᱯᱷᱟᱨᱮᱱᱥ ᱠᱚ ᱮᱢ ᱟᱠᱟᱫ, ᱯᱟᱦᱞᱟ ᱯᱨᱤᱯᱷᱟᱨᱮᱱᱥ ᱠᱟᱱᱟ᱾ ᱞᱮᱠᱤᱱ ᱯᱷᱚᱨᱮᱱ ᱨᱮᱢ ᱪᱟᱞᱟᱜᱼᱟ, ᱯᱷᱨᱮᱧᱪ ᱚᱸᱰᱮ ᱢᱟ ᱵᱟᱢ ᱵᱟᱲᱟᱭᱟ, ᱮᱱᱠᱷᱟᱱ ᱚᱸᱰᱮ ᱢᱟᱢ ᱡᱤᱨᱳ ᱜᱮᱭᱟ, ᱟᱢ ᱢᱟ ᱢᱮᱛᱟᱢᱟ ᱠᱚ ᱛᱩᱢ ᱛᱚ ᱱᱚᱞᱮᱡᱽ ᱦᱤ ᱱᱟᱦᱤ ᱦᱮ ᱛᱩᱢᱦᱟᱨᱟ᱾ ᱮᱱᱠᱷᱟᱱ ᱟᱞᱟᱜᱽ ᱛᱮ ᱚᱸᱰᱮ ᱟᱨᱦᱚᱸ ᱪᱮᱫ ᱱᱚᱞᱮᱡᱽ ᱢᱮ? ᱵᱟᱝ, ᱱᱚᱣᱟ ᱱᱚᱞᱮᱡᱽ ᱛᱮᱜᱮ ᱚᱸᱰᱮᱱᱟᱜ ᱦᱚᱸᱢ ᱱᱚᱞᱮᱡᱚᱜᱼᱟ᱾ ᱚᱱᱠᱟᱜᱮ ᱮᱡᱩᱠᱮᱥᱚᱱ, ᱥᱠᱩᱞ ᱮᱡᱩᱠᱮᱥᱚᱱ ᱛᱮᱜᱮ ᱢᱚᱨᱟᱞ ᱮᱡᱩᱠᱮᱥᱚᱱ ᱟᱨ ᱥᱳᱥᱟᱞ ᱮᱡᱩᱠᱮᱥᱚᱱ ᱥᱴᱨᱚᱝ ᱦᱩᱭᱩᱜᱼᱟ᱾ ᱪᱮᱫᱟᱜ ᱠᱤ ᱱᱩᱭ ᱥᱮᱢ ᱡᱤᱱᱤᱥ ᱜᱮ ᱦᱟᱸᱰᱮ ᱦᱚᱸ ᱤᱢᱯᱞᱤᱢᱮᱱᱴᱚᱜᱼᱟ᱾ ᱡᱤᱱᱤᱥ ᱫᱚ ᱚᱱᱟ ᱠᱟᱱ ᱜᱮᱭᱟ, ᱫᱟᱨᱮ ᱫᱚ ᱫᱟᱨᱮ ᱜᱮ ᱛᱟᱦᱮᱱᱟ᱾ ᱪᱟᱦᱮ ᱟᱢ ᱤᱝᱞᱤᱥ ᱛᱮᱢ ᱢᱮᱱ, ᱦᱤᱱᱫᱤ ᱛᱮᱢ ᱢᱮᱱ, ᱩᱲᱤᱭᱟᱹ ᱛᱮᱢ ᱢᱮᱱ, ᱵᱟᱝᱞᱟ ᱛᱮᱢ ᱢᱮᱱ, ᱚᱱᱟ ᱫᱚ ᱫᱟᱨᱮ ᱫᱚ ᱫᱟᱨᱮ ᱜᱮ ᱛᱟᱦᱮᱱᱟ᱾ ᱵᱨᱟᱧᱪ ᱫᱚ ᱢᱤᱫᱴᱤᱡ ᱜᱮ ᱛᱟᱦᱮᱱᱟ᱾ ᱵᱟᱥ ᱱᱚᱞᱮᱡᱽ ᱟᱞᱟᱜᱽ ᱟᱞᱟᱜᱽ ᱵᱷᱟᱥᱟ ᱛᱮ ᱟᱢ ᱚᱱᱟ ᱡᱤᱱᱤᱥ ᱮᱢ ᱵᱟᱰᱟᱭ ᱫᱟᱲᱮᱭᱟᱜ ᱠᱟᱱᱟ᱾ ᱢᱮᱱᱠᱷᱟᱱ ᱵᱷᱟᱥᱟᱭᱤ ᱯᱨᱚᱵᱞᱮᱢ ᱡᱟᱦᱟᱸ ᱢᱮᱱᱟᱜᱼᱟ, ᱱᱚᱣᱟ ᱤᱫᱤ ᱠᱟᱛᱮ ᱟᱵᱚ ᱠᱟᱹᱢᱤ ᱫᱚᱨᱠᱟᱨᱚᱜ ᱠᱟᱱᱟ᱾ ᱟᱨ ᱵᱤᱦᱟᱨ, ᱵᱟᱝᱜᱟᱞ, ᱟᱥᱟᱢ, ᱩᱲᱤᱥᱥᱟ, ᱪᱮ ᱵᱟᱝ ᱱᱮᱥᱱᱟᱞ ᱤᱱᱴᱟᱨᱱᱮᱥᱱᱟᱞ ᱞᱮᱵᱮᱞ ᱨᱮᱦᱚᱸ ᱵᱷᱟᱥᱟ ᱨᱮᱱᱟᱝ ᱥᱚᱢᱟᱵᱮᱥᱤᱠᱚᱨᱚᱱ ᱢᱤᱫ ᱴᱷᱮᱱ ᱦᱩᱭᱩᱜ ᱢᱟ᱾ ᱥᱟᱱᱛᱟᱲ ᱵᱷᱟᱥᱟ ᱵᱟᱹᱭ ᱵᱟᱹᱭ ᱛᱮ ᱞᱩᱯᱛ ᱨᱮᱱᱟᱝ ᱠᱚ ᱪᱮᱥᱴᱟᱭᱟ᱾ ᱪᱮᱫᱟᱜ ᱠᱤ ᱤᱱᱰᱤᱭᱟ ᱨᱮ ᱱᱚᱝᱠᱟᱱ, ᱢᱟᱱᱮ, ᱤᱱᱰᱤᱭᱟᱱ ᱦᱤᱥᱴᱨᱤ ᱨᱮ ᱡᱩᱫᱤ ᱵᱚᱱ ᱪᱟᱞᱟᱜ, ᱢᱮᱱᱮᱜᱼᱟ ᱥᱟᱱᱛᱟᱲ ᱥᱚᱢᱟᱡᱽ ᱜᱮ ᱢᱤᱫᱴᱤᱡ ᱚᱱᱠᱟᱱ ᱥᱚᱢᱟᱡᱽ ᱢᱮᱱᱟᱭᱟ, ᱦᱟᱨ ᱡᱤᱱᱤᱥ ᱛᱮ ᱯᱚᱨᱤᱯᱩᱨᱱ ᱢᱮᱱᱟᱭᱟ᱾ ᱵᱷᱟᱥᱟᱥᱴᱤᱠ, ᱞᱮᱝᱜᱩᱭᱮᱡᱽᱴᱤᱠ ᱯᱨᱚᱵᱞᱮᱢ ᱵᱟᱹᱱᱩᱜ ᱟᱹᱱᱤᱡ ᱛᱟᱭ ᱩᱱᱤ ᱴᱷᱮᱱ, ᱚᱞ ᱨᱮᱱᱟᱝ ᱯᱨᱚᱵᱞᱮᱢ ᱵᱟᱹᱱᱩᱜ ᱟᱹᱱᱤᱡ, ᱠᱚᱱᱵᱷᱟᱨᱥᱮᱥᱚᱱ ᱪᱮ ᱡᱟᱦᱟᱱᱟᱜ ᱡᱤᱱᱤᱥ ᱟᱯᱮ ᱛᱮᱦᱮᱧ ᱯᱩᱨᱟᱹ ᱣᱟᱨᱞᱰ ᱨᱮᱯᱮ ᱨᱤᱥᱟᱨᱪ ᱫᱟᱲᱮᱭᱟᱜᱼᱟ, ᱣᱟᱨᱞᱰ ᱨᱮᱯᱮ ᱯᱟᱱᱛᱮ ᱫᱟᱲᱮᱭᱟᱠᱚᱣᱟ, ᱚᱠᱚᱭ ᱦᱚᱲ ᱡᱮᱛᱮ ᱠᱷᱚᱱ ᱟᱯᱰᱮᱴ ᱠᱚ ᱛᱟᱦᱮᱱᱟ᱾ ᱟᱹᱰᱤᱜᱟᱱ ᱥᱟᱱᱛᱟᱲ ᱥᱚᱢᱩᱫᱟᱭ ᱚᱱᱠᱟᱱ ᱟᱹᱫᱤᱵᱟᱹᱥᱤ ᱥᱚᱢᱩᱫᱟᱭ, ᱟᱹᱫᱤᱵᱟᱹᱥᱤ ᱠᱷᱚᱱ ᱥᱟᱱᱛᱟᱲ ᱥᱚᱢᱩᱫᱟᱭ ᱚᱱᱠᱟᱱ ᱥᱚᱢᱩᱫᱟᱭ ᱠᱟᱱᱟᱭ ᱡᱟᱦᱟᱸᱭ ᱡᱮᱛᱮᱱᱟᱜ ᱡᱤᱱᱤᱥ ᱨᱮ ᱟᱯᱰᱮᱴ ᱮ ᱛᱟᱦᱮᱱᱟ, ᱡᱮᱛᱮᱱᱟᱜ ᱡᱤᱱᱤᱥ ᱨᱮ᱾ ᱞᱮᱠᱤᱱ ᱩᱱᱤ ᱚᱱᱟ ᱟᱫᱷᱟᱨ ᱛᱮ ᱠᱟᱹᱢᱤ ᱠᱟᱱᱟᱭ ᱥᱮ ᱵᱟᱭ ᱠᱟᱹᱢᱤ ᱠᱟᱱᱟ, ᱱᱚᱣᱟ ᱤᱢᱯᱚᱨᱴᱮᱱᱴᱚᱜ ᱠᱟᱱᱟ᱾ ᱛᱮᱦᱮᱧ ᱟᱵᱚᱨᱮᱱ ᱜᱤᱫᱽᱨᱟᱹ ᱟᱹᱰᱤ ᱰᱷᱮᱨ ᱥᱠᱳᱯ ᱵᱟᱠᱚ ᱧᱟᱢ ᱫᱟᱲᱮᱭᱟᱜ ᱠᱟᱱᱟ᱾ ᱪᱮᱫ ᱤᱧ ᱪᱤᱠᱟᱹᱭᱟ? ᱪᱮᱫᱟᱜ ᱠᱤ ᱩᱱᱤ ᱜᱟᱭᱰᱟᱨ ᱵᱟᱹᱱᱩᱜ ᱮᱭᱟ, ᱩᱱᱤ ᱵᱟᱭ ᱞᱟᱹᱭ ᱫᱟᱲᱮᱭᱟᱜ ᱠᱟᱱᱟ, ᱟᱡ ᱵᱟᱵᱟ ᱚᱱᱟ ᱡᱤᱱᱤᱥ ᱵᱟᱭ ᱞᱟᱹᱭ ᱫᱟᱲᱮᱭᱟᱜ ᱠᱟᱱᱟ, ᱵᱮᱴᱟ ᱠᱟᱹᱢᱤ ᱡᱩᱫᱤ ᱵᱟᱢ ᱧᱟᱢᱟ, ᱥᱚᱨᱠᱟᱨᱤ ᱠᱟᱹᱢᱤ ᱡᱩᱫᱤ ᱵᱟᱢ ᱧᱟᱢᱟ, ᱮᱱᱠᱷᱟᱱ ᱫᱚ ᱱᱚᱰᱮ ᱪᱟᱥ ᱢᱮ ᱟᱨ ᱱᱚᱣᱟ ᱦᱟᱴ ᱨᱮ ᱤᱫᱤ ᱢᱮ ᱟᱨ ᱱᱚᱣᱟ ᱟᱹᱠᱷᱨᱤᱧ ᱢᱮ᱾ ᱥᱮᱫᱟᱭ ᱞᱮᱠᱟ ᱵᱟᱡᱟᱨᱤ ᱢᱚᱦᱚᱞ ᱵᱟᱭ ᱵᱮᱱᱟᱣ ᱠᱟᱱᱟ᱾ ᱠᱷᱟᱱ ᱱᱚᱣᱟ ᱦᱩᱭᱱᱟ ᱯᱟᱦᱞᱟ ᱟᱵᱚᱣᱟᱜ ᱮᱡᱩᱠᱮᱥᱚᱱ ᱢᱳᱰ ᱨᱮ᱾ ᱟᱵᱚ ᱛᱮᱦᱮᱧ ᱥᱤᱞᱮᱵᱟᱥ ᱮᱡᱩᱠᱮᱥᱚᱱ ᱵᱚᱱ ᱯᱟᱱᱛᱮᱭᱟ ᱪᱮ ᱱᱚᱞᱮᱡᱽ ᱮᱡᱩᱠᱮᱥᱚᱱ ᱵᱚᱱ ᱯᱟᱱᱛᱮᱭᱟ, ᱱᱚᱣᱟ ᱴᱷᱤᱠᱟᱹ ᱦᱩᱭᱩᱜᱼᱟ᱾ ᱡᱩᱫᱤ ᱱᱚᱞᱮᱡᱽ ᱟᱨ ᱥᱤᱞᱮᱵᱟᱥ ᱵᱟᱱᱟᱨ ᱫᱚᱨᱠᱟᱨᱟ, ᱮᱱᱠᱷᱟᱱ ᱫᱚ ᱵᱟᱱᱟ ᱦᱚᱲ ᱥᱟᱶ ᱠᱚᱢᱵᱟᱭᱤᱱ, ᱢᱟᱱᱮ ᱜᱟᱛᱮ ᱫᱚ ᱡᱮᱛᱮ ᱦᱚᱲ ᱥᱟᱶ ᱜᱟᱛᱮ ᱯᱮ᱾ ᱤᱧᱟᱹᱜ ᱢᱮᱱ ᱫᱚ ᱱᱚᱣᱟ ᱠᱟᱱᱟ ᱠᱤ ᱟᱯ ᱦᱟᱨ ᱣᱳ ᱪᱤᱡᱽ ᱠᱟᱨᱳ, ᱡᱮᱛᱮ ᱡᱤᱱᱤᱥ ᱠᱚᱨᱟᱣ ᱢᱮ ᱡᱟᱦᱟᱸᱛᱮ ᱟᱢᱟᱜ ᱯᱷᱤᱭᱩᱪᱟᱨ ᱨᱮ ᱟᱢᱮ ᱯᱷᱟᱭᱫᱟ ᱮᱢᱟᱢᱟ᱾ ᱵᱩᱞ ᱦᱚᱲ ᱥᱟᱶ ᱦᱚᱸ ᱜᱟᱛᱮᱜ ᱢᱮ, ᱨᱟᱹᱜᱤ ᱦᱚᱲ ᱥᱟᱶ ᱦᱚᱸ ᱜᱟᱛᱮᱜ ᱢᱮ, ᱵᱟᱝ ᱨᱟᱹᱜᱤ ᱦᱚᱲ ᱥᱟᱶ ᱦᱚᱸ ᱜᱟᱛᱮᱜ ᱢᱮ, ᱜᱤᱫᱽᱨᱟᱹ ᱥᱟᱶ ᱦᱚᱸ ᱜᱟᱛᱮᱜ ᱢᱮ, ᱢᱟᱨᱟᱝᱤᱡ ᱥᱟᱶ ᱦᱚᱸ ᱜᱟᱛᱮᱜ ᱢᱮ᱾ ᱡᱟᱹᱨᱩᱨᱟᱛ ᱚᱠᱚᱭ ᱥᱟᱶ ᱟᱢᱟᱜ ᱡᱟᱦᱟᱸ ᱛᱤᱨᱮ ᱯᱟᱲᱟᱜ ᱠᱟᱱᱟ, ᱩᱱ ᱥᱚᱢᱚᱭ ᱩᱱᱤ ᱥᱟᱶ ᱥᱟᱶᱛᱮ ᱛᱟᱦᱮᱱ ᱢᱮ, ᱩᱱᱤ ᱦᱚᱸ ᱜᱚᱲᱚᱣᱟᱭ ᱢᱮ, ᱟᱢ ᱦᱚᱸ ᱜᱚᱲᱚᱣᱟᱭ ᱢᱮ, ᱚᱴᱳᱢᱮᱴᱤᱠᱞᱤ ᱵᱮᱠᱟᱯᱟ᱾ ᱱᱚᱰᱮ ᱟᱵᱚᱣᱟᱜ ᱪᱤᱠᱟᱹᱜ ᱠᱟᱱᱟ, ᱴᱨᱟᱱᱥᱯᱟᱨᱮᱱᱥᱤ ᱵᱟᱭ ᱦᱩᱭᱩᱜ ᱠᱟᱱᱟ᱾ ᱡᱟᱦᱟᱸᱭ ᱣᱮᱞ ᱮᱡᱩᱠᱮᱥᱚᱱ ᱢᱮᱱᱟᱜ ᱠᱚᱣᱟ, ᱣᱮᱞ ᱮᱡᱩᱠᱮᱴᱮᱰ ᱢᱮᱱᱟᱜ ᱠᱚᱣᱟ, ᱭᱟ ᱡᱟᱦᱟᱸᱭ ᱵᱟᱦᱨᱮ ᱨᱮ ᱵᱮᱥ ᱱᱚᱠᱨᱤ ᱪᱟᱹᱠᱨᱤ ᱠᱚ ᱠᱟᱹᱢᱤ ᱠᱟᱱᱟ ᱠᱚ, ᱱᱩᱠᱩ ᱟᱨ ᱟᱹᱛᱩ ᱫᱤᱥᱚᱢ ᱦᱚᱲ ᱵᱟᱹᱠᱤᱱ ᱢᱤᱫ ᱫᱟᱲᱮᱭᱟᱜ ᱠᱟᱱᱟ᱾ ᱴᱨᱟᱱᱥᱯᱟᱨᱮᱱᱥᱤ ᱵᱟᱭ ᱦᱩᱭᱩᱜ ᱠᱟᱱᱟ᱾ ᱱᱩᱠᱤᱱᱟᱜ ᱡᱩᱫᱤ ᱴᱨᱟᱱᱥᱯᱟᱨᱮᱱᱥᱤ ᱦᱩᱭᱩᱜᱼᱟ ᱥᱮ, ᱚᱴᱳᱢᱮᱴᱤᱠᱞᱤ ᱥᱚᱢᱟᱫᱷᱟᱱ ᱪᱟᱵᱟᱜᱼᱟ᱾ ᱦᱟᱨᱮᱠ ᱟᱹᱛᱩ ᱨᱮ ᱢᱟᱲᱟᱝᱟᱜ ᱥᱮᱥᱚᱱ, ᱱᱚᱣᱟ ᱠᱷᱚᱱ ᱢᱟᱲᱟᱝᱟᱜ ᱥᱮᱥᱚᱱ ᱨᱮ ᱢᱤᱫᱴᱤᱡ ᱡᱤᱱᱤᱥ ᱤᱧ ᱞᱟᱹᱭᱟᱫ ᱞᱮᱫᱟ ᱛᱟᱦᱮᱸᱫ, ᱟᱸᱡᱚᱢ ᱞᱟᱜ ᱜᱮᱭᱟ ᱵᱚᱱ᱾ ᱦᱟᱨᱮᱠ ᱟᱹᱛᱩ ᱨᱮ ᱠᱚᱢ ᱥᱮ ᱠᱚᱢ 20ᱴᱤ ᱠᱚᱲᱟ ᱫᱚ ᱱᱚᱠᱨᱤᱭᱟᱱ ᱠᱚᱲᱟ ᱢᱮᱱᱟᱜ ᱠᱚᱣᱟ, ᱪᱟᱦᱮ ᱯᱨᱟᱭᱵᱷᱮᱴ ᱥᱮᱠᱴᱚᱨ ᱨᱮ, ᱪᱟᱦᱮ ᱱᱚᱠᱨᱤ ᱥᱮᱠᱴᱚᱨ ᱨᱮ᱾ ᱞᱮᱠᱤᱱ ᱩᱱᱠᱩ 20ᱴᱤ ᱠᱚᱲᱟ ᱢᱤᱫ ᱴᱷᱮᱱ ᱵᱟᱠᱚ ᱫᱩᱲᱩᱵ ᱢᱤᱫ ᱫᱟᱲᱮᱭᱟᱜ ᱠᱟᱱᱟ᱾ ᱡᱮ ᱵᱟᱝ ᱟᱹᱛᱩ ᱨᱮᱱ ᱡᱟᱦᱟᱸᱭ ᱜᱮ ᱦᱟᱲᱟᱢ ᱦᱩᱭᱩᱜ, ᱠᱚᱲᱟ ᱦᱩᱭᱩᱜ, ᱡᱟᱦᱟᱸᱭ ᱥᱚᱨᱠᱟᱨᱤ ᱱᱚᱠᱨᱤ ᱠᱟᱱᱟᱭ ᱪᱮ ᱯᱨᱟᱭᱵᱷᱮᱴ ᱱᱚᱠᱨᱤ ᱠᱟᱱ ᱨᱮᱦᱚᱸ, ᱩᱱᱠᱩ ᱟᱹᱛᱩ ᱨᱮᱱ ᱠᱚᱲᱟ ᱫᱩᱲᱩᱵ ᱵᱟᱠᱚ ᱫᱟᱲᱮᱭᱟᱜ ᱠᱟᱱᱟ᱾ ᱠᱷᱟᱱ ᱥᱚᱢᱚᱥᱥᱟ ᱫᱚ ᱪᱮᱫ ᱠᱟᱱᱟ? ᱟᱵᱚᱣᱟᱜ ᱫᱩᱯᱲᱩᱵ᱾ ᱥᱚᱢᱚᱥᱥᱟ ᱫᱚ ᱪᱮᱫ ᱠᱟᱱᱟ? ᱟᱵᱚᱨᱮᱱ ᱦᱚᱲ ᱥᱟᱶ ᱟᱵᱚᱣᱟᱜ ᱴᱨᱟᱱᱥᱯᱟᱨᱮᱱᱥᱤ ᱵᱟᱝ ᱦᱩᱭᱩᱜ ᱠᱟᱱᱟ, ᱠᱚᱱᱵᱷᱟᱨᱥᱮᱥᱚᱱ ᱵᱟᱝ ᱦᱩᱭᱩᱜ ᱠᱟᱱᱟ᱾ ᱯᱨᱚᱵᱞᱮᱢ ᱫᱚ ᱱᱚᱰᱮ ᱦᱩᱭᱩᱜ ᱠᱟᱱᱟ᱾ ᱡᱩᱫᱤ ᱟᱵᱚ ᱟᱹᱛᱩ ᱦᱚᱲ ᱡᱩᱫᱤ ᱠᱚ ᱫᱩᱲᱩᱵ ᱢᱤᱫᱚᱜᱼᱟ, ᱟᱛᱩ ᱨᱮ, ᱡᱮᱛᱮ ᱟᱛᱩ ᱨᱮᱜᱮ ᱠᱚᱢ ᱥᱮ ᱠᱚᱢ 20 ᱦᱚᱲ ᱫᱚᱠᱚ ᱱᱚᱠᱨᱤ ᱠᱚ ᱢᱮᱱᱟᱜ ᱠᱚᱣᱟ, ᱞᱮᱠᱤᱱ ᱩᱱᱠᱩ 20 ᱦᱚᱲ ᱟᱛᱩ ᱨᱮᱱᱟᱝ ᱫᱟᱭᱤᱛᱛᱚ ᱦᱟᱛᱟᱣ ᱜᱮ ᱵᱟᱠᱚ ᱦᱟᱛᱟᱣᱮᱜᱼᱟ᱾ ᱡᱟᱦᱟᱸ ᱟᱛᱩ ᱨᱮ ᱡᱩᱫᱤ ᱩᱱᱠᱩ ᱠᱟᱹᱢᱤ ᱦᱚᱲ ᱠᱚ ᱟᱛᱩ ᱨᱮᱱᱟᱝ ᱫᱟᱭᱤᱛᱛᱚ ᱠᱚ ᱦᱟᱛᱟᱣ ᱠᱮᱜᱼᱟ, ᱮᱡᱩᱠᱮᱥᱚᱱ ᱢᱳᱰ ᱨᱮ, ᱮᱜᱽᱨᱤᱠᱟᱞᱪᱟᱨ ᱢᱳᱰ ᱨᱮ, ᱤᱠᱳᱱᱚᱢᱤ ᱢᱳᱰ ᱨᱮ, ᱡᱮᱛᱮᱱᱟᱜ ᱥᱚᱢᱟᱫᱷᱟᱱᱚᱜᱼᱟ᱾ ᱟᱛᱩ ᱨᱮ ᱡᱮᱛᱮᱱᱟᱜ ᱥᱚᱢᱟᱫᱷᱟᱱᱚᱜᱼᱟ᱾ ᱵᱟᱥ ᱵᱮᱥᱤᱠ ᱠᱚᱱᱥᱮᱯᱴ ᱱᱚᱣᱟ ᱠᱟᱱᱟ, ᱯᱟᱦᱞᱮ ᱛᱚ 20 ᱦᱚᱲ ᱩᱱᱠᱩ ᱢᱤᱫ ᱴᱷᱮᱱ ᱦᱩᱭᱩᱜ ᱫᱚᱨᱠᱟᱨ᱾ ᱚᱠᱚᱭ ᱰᱚᱠᱴᱚᱨ ᱠᱟᱱᱟᱭ, ᱚᱠᱚᱭ ᱤᱧᱡᱤᱱᱤᱭᱟᱨ ᱠᱟᱱᱟᱭ, ᱚᱠᱚᱭ ᱢᱮᱰᱤᱠᱮᱞ ᱥᱟᱭᱮᱱᱥ ᱠᱟᱱᱟᱭ, ᱚᱠᱚᱭ ᱴᱤᱪᱟᱨ ᱠᱟᱱᱟᱭ, ᱫᱩᱱᱤᱭᱟᱹ ᱵᱷᱳᱨ ᱦᱚᱲ ᱢᱮᱱᱟᱜ ᱠᱚᱣᱟ᱾ ᱞᱮᱠᱤᱱ ᱱᱩᱠᱩ ᱦᱚᱲᱟᱜ ᱢᱤᱫ ᱡᱚᱢᱟᱣᱲᱟ ᱦᱩᱭᱩᱜ ᱫᱚᱨᱠᱟᱨ ᱟᱨ ᱢᱤᱫᱴᱤᱡ ᱜᱟᱭᱤᱰᱞᱟᱭᱤᱱ ᱦᱩᱭᱩᱜ ᱫᱚᱨᱠᱟᱨ ᱠᱤ ᱵᱷᱟᱭ ᱪᱚᱞᱚ ᱴᱷᱤᱠ ᱜᱮᱭᱟ, ᱟᱵᱚ ᱵᱟᱦᱨᱮ ᱨᱮ ᱢᱮᱱᱟᱜ ᱵᱚᱱᱟ, ᱠᱳᱱᱳ ᱠᱟᱛᱷᱟ ᱵᱟᱝ ᱠᱟᱱᱟ, ᱟᱵᱚᱣᱟᱜ ᱭᱳᱜᱽᱫᱟᱱ ᱟᱛᱩ ᱨᱮ ᱛᱟᱦᱮᱱ ᱢᱟ᱾ ᱱᱚᱝᱠᱟ ᱞᱮᱠᱷᱟᱱ ᱟᱹᱰᱤ ᱵᱮᱥ ᱠᱞᱟᱥ ᱦᱩᱭᱩᱜᱼᱟ᱾ ᱫᱩᱥᱨᱤ ᱵᱟᱛ ᱦᱩᱭᱩᱜᱼᱟ ᱤᱠᱳᱱᱚᱢᱤ᱾ ᱤᱠᱳᱱᱚᱢᱤ ᱟᱵᱚᱨᱮᱱ ᱦᱚᱲᱟᱜ ᱡᱟᱹᱥᱛᱤ ᱯᱨᱚᱵᱞᱮᱢ ᱵᱟᱝ ᱠᱟᱱᱟ᱾ ᱤᱠᱳᱱᱚᱢᱤ ᱫᱚ ᱩᱱᱤ ᱦᱚᱲᱟᱜ ᱡᱟᱹᱥᱛᱤ ᱯᱨᱚᱵᱞᱮᱢ ᱛᱟᱦᱮᱱᱟ ᱡᱟᱦᱟᱸᱭ ᱦᱚᱲ ᱟᱨᱡᱟᱣ ᱠᱟᱛᱮᱫ ᱜᱮ ᱡᱚᱢᱟᱭ᱾ ᱢᱟᱱᱮ ᱠᱟᱹᱢᱤᱭᱟᱹᱧ ᱛᱚᱵᱮ ᱜᱤᱧ ᱡᱚᱢᱟ, ᱞᱮᱠᱤᱱ ᱟᱵᱚ ᱢᱟ ᱚᱱᱟ ᱥᱟᱫᱷᱚᱱ ᱫᱚ ᱵᱟᱹᱱᱩᱜ᱾ ᱥᱟᱱᱛᱟᱲ ᱥᱚᱢᱟᱡᱟᱜ ᱱᱚᱣᱟ ᱯᱨᱚᱵᱞᱮᱢ ᱵᱟᱹᱱᱩᱜ ᱟᱹᱱᱤᱡ ᱠᱤ ᱛᱮᱦᱮᱧ ᱡᱩᱫᱤ ᱵᱟᱹᱧ ᱠᱟᱹᱢᱤ ᱠᱟᱱᱟ ᱮᱱᱠᱷᱟᱱ ᱵᱟᱹᱧ ᱡᱚᱢᱟ, ᱚᱱᱠᱟᱱ ᱥᱟᱣᱟᱞ ᱵᱟᱭ ᱠᱟᱱᱟ᱾ ᱚᱱᱟ ᱠᱷᱟᱹᱛᱤᱨ ᱛᱮᱦᱮᱧ ᱟᱵᱚᱨᱮᱱ ᱭᱩᱛᱷ ᱠᱚ ᱪᱮᱫᱟᱜ ᱠᱚ ᱠᱚᱱᱵᱷᱟᱨᱴᱚᱜ ᱠᱟᱱᱟ? ᱵᱚᱞ ᱮᱱᱮᱡ ᱨᱮ ᱡᱟᱹᱥᱛᱤ ᱠᱚ ᱪᱟᱞᱟᱜ ᱠᱟᱱᱟ, ᱠᱷᱤᱞᱰᱩ ᱨᱮ ᱡᱟᱹᱥᱛᱤ ᱠᱚ ᱪᱟᱞᱟᱜ ᱠᱟᱱᱟ, ᱮᱱᱮᱡ ᱥᱮᱨᱮᱧ ᱨᱮ ᱡᱟᱹᱥᱛᱤ ᱠᱚ ᱪᱟᱞᱟᱜ ᱠᱟᱱᱟ᱾ ᱠᱟᱨᱚᱱ ᱪᱮᱫ ᱠᱟᱱᱟ? ᱪᱮᱫᱟᱜ ᱠᱤ ᱩᱱᱠᱩᱣᱟᱜ ᱡᱟᱦᱟᱸ ᱜᱮ ᱱᱤᱰ ᱠᱟᱱᱟ, ᱟᱵᱚᱥᱭᱚᱠᱛᱟ ᱠᱟᱱᱟ ᱛᱟᱠᱚ, ᱩᱱᱠᱩᱣᱟᱜ ᱫᱚ ᱚᱴᱳᱢᱮᱴᱤᱠ ᱯᱩᱨᱟᱹᱜ ᱠᱟᱱᱟ᱾ ᱢᱟᱱᱮ ᱩᱱᱤ ᱫᱚ ᱵᱟᱭ ᱠᱚᱠᱚᱭ ᱠᱟᱱ ᱨᱮᱦᱚᱸ ᱚᱲᱟᱜ ᱨᱮ ᱫᱟᱠᱟ ᱩᱛᱩ ᱠᱚ ᱤᱥᱤᱱ ᱡᱩᱛ ᱟᱠᱟᱜᱼᱟ, ᱯᱩᱨᱟᱹ ᱵᱮᱥ ᱴᱷᱤᱠ ᱡᱤᱞ ᱦᱟᱹᱠᱩ ᱟᱭᱳ ᱵᱟᱵᱟ ᱠᱚ ᱟᱹᱜᱩᱭᱮᱫ ᱜᱮᱭᱟ, ᱡᱮᱛᱮᱱᱟᱜ ᱡᱤᱱᱤᱥ ᱩᱱᱤ ᱫᱚ ᱵᱤᱱ ᱠᱚᱭ ᱛᱮᱜᱮ ᱧᱟᱢᱮᱜᱼᱟ᱾ ᱩᱱᱤ ᱜᱤᱫᱽᱨᱟᱹ ᱪᱤᱠᱟᱹᱜ ᱠᱟᱱᱟ, ᱭᱟᱨ ᱟᱞᱮ ᱚᱲᱟᱜ ᱨᱮᱢᱟ ᱡᱮᱛᱮ ᱢᱮᱱᱟᱜᱼᱟ, ᱤᱧ ᱟᱵᱚᱥᱭᱚᱠᱛᱟ ᱜᱮ ᱵᱟᱹᱱᱩᱜ ᱟᱹᱱᱤᱡ ᱛᱤᱧ᱾ ᱟᱨ ᱩᱱᱤ ᱦᱚᱲ ᱦᱚᱸ ᱱᱚᱣᱟ ᱦᱚᱸ ᱵᱟᱠᱚ ᱞᱟᱹᱭᱟᱭ ᱠᱟᱱᱟ ᱠᱤ ᱦᱩᱭ ᱫᱟᱲᱮᱭᱟᱜᱼᱟ ᱛᱮᱦᱮᱧ ᱜᱮᱥᱮ ᱟᱯᱮ ᱚᱲᱟᱜ ᱨᱮ ᱟᱵᱚᱥᱭᱚᱠᱛᱟ ᱵᱟᱹᱱᱩᱜ ᱟᱹᱱᱤᱡ, ᱦᱤᱡᱩᱜ ᱠᱟᱱ ᱫᱤᱱ ᱞᱟᱹᱜᱤᱫ ᱛᱚ ᱟᱵᱚᱥᱭᱚᱠᱛᱟ ᱯᱟᱲᱟᱜ᱾ ᱯᱷᱤᱭᱩᱪᱟᱨᱤᱥᱴᱤᱠ ᱵᱷᱤᱡᱚᱱᱟᱨᱤ ᱥᱚᱪ ᱵᱟᱹᱱᱩᱜ ᱟᱹᱱᱤᱡ, ᱵᱷᱤᱡᱚᱱᱟᱨᱤ ᱩᱭᱦᱟᱹᱨ ᱵᱟᱵᱚᱱ ᱮᱢ ᱫᱟᱲᱮᱭᱟᱠᱚ ᱠᱟᱱᱟ᱾ ᱟᱵᱚᱨᱮᱱ ᱥᱟᱶᱛᱟ ᱥᱚᱢᱟᱡᱽ ᱨᱮᱱ ᱠᱚᱲᱟ ᱜᱤᱫᱽᱨᱟᱹ ᱠᱚ ᱪᱮ ᱠᱩᱲᱤ ᱜᱤᱫᱽᱨᱟᱹ ᱠᱚ ᱚᱱᱟ ᱠᱷᱟᱹᱛᱤᱨ ᱵᱟᱠᱚ ᱞᱟᱦᱟ ᱫᱟᱲᱮᱭᱟᱜ ᱠᱟᱱᱟ, ᱪᱮᱫᱟᱜ ᱠᱤ ᱩᱱᱠᱩ ᱵᱷᱤᱡᱚᱱᱟᱨᱤ ᱢᱚᱛᱞᱚᱵ ᱫᱩᱨ ᱫᱨᱤᱥᱴᱤ ᱥᱚᱪ ᱵᱟᱵᱚᱱ ᱮᱢᱟ ᱠᱚ ᱠᱟᱱᱟ ᱠᱤ ᱵᱟᱹᱵᱩ ᱦᱩᱭ ᱫᱟᱲᱮᱭᱟᱜᱼᱟ ᱛᱮᱦᱮᱧ ᱫᱚ ᱱᱩᱱᱟᱹᱜ ᱵᱮᱥ ᱨᱮ ᱟᱢ ᱟᱭᱳ ᱵᱟᱵᱟ ᱱᱚᱠᱨᱤ ᱪᱟᱹᱠᱨᱤ ᱪᱮ ᱮᱢᱟᱱ ᱛᱮᱢᱟᱱ ᱟᱵᱚᱣᱟᱜ ᱚᱛ ᱦᱟᱥᱟ ᱢᱮᱱᱟᱜᱼᱟ, ᱪᱮ ᱱᱮᱥ ᱫᱚ ᱟᱠᱟᱞ ᱵᱟᱭ ᱟᱠᱟᱞ ᱟᱠᱟᱫ, ᱚᱱᱟᱛᱮ ᱪᱟᱣᱞᱮ ᱠᱚ ᱦᱩᱭ ᱟᱠᱟᱱᱟ, ᱪᱮ ᱦᱩᱲᱩ ᱠᱚ ᱦᱩᱭ ᱟᱠᱟᱱᱟ, ᱜᱩᱦᱩᱢ ᱠᱚ ᱦᱩᱭ ᱟᱠᱟᱱᱟ, ᱪᱮ ᱵᱟᱝᱟ ᱵᱷᱮᱰᱣᱟ ᱠᱚ, ᱵᱤᱞᱟᱹᱛᱤ ᱠᱚ, ᱟᱭᱢᱟ ᱜᱟᱱ ᱡᱤᱱᱤᱥ ᱡᱟᱦᱟᱸ ᱵᱚᱱ ᱪᱟᱥ ᱟᱠᱟᱫ ᱱᱚᱣᱟ ᱦᱩᱭ ᱟᱠᱟᱱᱟ᱾ ᱢᱮᱱᱠᱷᱟᱱ ᱱᱚᱣᱟ ᱢᱟ ᱟᱵᱚ ᱞᱟᱹᱜᱤᱫ ᱠᱟᱱᱟ᱾ ᱟᱨᱦᱚᱸ ᱱᱚᱝᱠᱟ ᱜᱮ ᱦᱚᱲ ᱢᱮᱱᱟᱜ ᱠᱚᱣᱟ ᱪᱮ ᱩᱱᱠᱩ ᱞᱟᱹᱜᱤᱫ ᱦᱩᱱᱟᱹᱝ ᱮ ᱪᱟᱥᱟ, ᱱᱚᱣᱟ ᱩᱱᱤᱭᱟᱜ ᱢᱚᱜᱚᱡ ᱨᱮ ᱵᱟᱵᱚᱱ ᱠᱷᱟᱹᱲ ᱦᱚᱪᱚ ᱫᱟᱲᱮᱭᱟᱭ ᱠᱟᱱᱟ᱾ ᱡᱟᱦᱟᱸ ᱛᱤᱥ ᱩᱱᱤᱭᱟᱜ ᱢᱚᱜᱚᱡ ᱨᱮ ᱟᱵᱚ ᱵᱚᱱ ᱠᱷᱟᱹᱲ ᱦᱚᱪᱚ ᱫᱟᱲᱮᱭᱟᱜᱼᱟ, ᱡᱟᱦᱟᱸ ᱛᱤᱥ ᱟᱵᱚ ᱪᱷᱟᱰᱟ ᱠᱟᱛᱮ, ᱢᱟᱱᱮ ᱤᱧ ᱢᱟᱧ ᱡᱚᱢᱮᱫ ᱜᱮᱭᱟ, ᱤᱧ ᱥᱟᱶ ᱡᱟᱦᱟᱸᱭ ᱦᱚᱲ ᱢᱮᱱᱟᱜ ᱠᱚᱣᱟ ᱱᱩᱠᱩ ᱟᱨᱦᱚᱸ ᱵᱮᱥ ᱪᱤᱠᱟᱹᱧ ᱠᱷᱟᱣᱟ ᱠᱚᱣᱟ, ᱱᱚᱣᱟ ᱩᱭᱦᱟᱹᱨ ᱦᱤᱡᱩᱜᱼᱟ᱾ ᱤᱱᱟᱹ ᱦᱤᱞᱳᱜ ᱜᱮ ᱟᱵᱚᱨᱮᱱ ᱠᱚᱲᱟ ᱠᱚᱣᱟᱜ ᱢᱟᱭᱤᱱᱰ ᱟᱯᱰᱮᱴᱚᱜᱼᱟ᱾ ᱟᱨ ᱡᱩᱫᱤ ᱢᱟᱭᱤᱱᱰ ᱟᱯᱰᱮᱴᱚᱜᱼᱟ, ᱚᱴᱳᱢᱮᱴᱤᱠᱞᱤ ᱩᱱᱠᱩ ᱜᱤᱫᱽᱨᱟᱹ ᱚᱱᱠᱟᱱ ᱚᱱᱠᱟᱱ ᱡᱤᱱᱤᱥ ᱠᱚ ᱠᱟᱹᱢᱤᱭᱟ, ᱡᱟᱦᱟᱸ ᱞᱮᱠᱟ ᱵᱤᱡᱽᱱᱮᱥ ᱨᱮ ᱮᱠᱫᱚᱢ ᱡᱤᱨᱳ ᱢᱟᱭᱤᱱᱰᱮᱰ ᱜᱮᱭᱟ ᱠᱚ ᱟᱵᱚᱨᱮᱱ᱾ ᱪᱮᱫᱟᱜ ᱠᱤ ᱵᱤᱡᱽᱱᱮᱥ ᱫᱚ ᱩᱱᱤ ᱦᱚᱲ ᱜᱮ ᱪᱟᱞᱟᱜᱼᱟᱭ ᱡᱟᱦᱟᱸᱭ ᱚᱱᱟ ᱨᱮᱱᱟᱜ ᱱᱤᱰ, मतलब हम दूसरे को पूर्ति करें, दूसरे को फिल करें, दूसरे की आवश्यकताओं को पूरा करें। ᱡᱟᱦᱟᱸᱭ ᱦᱚᱲ ᱚᱱᱠᱟ ᱩᱭᱦᱟᱹᱨ ᱫᱟᱲᱮᱭᱟᱜᱼᱟ, ᱩᱱᱤ ᱜᱮ ᱵᱤᱡᱽᱱᱮᱥ ᱞᱟᱭᱤᱱ ᱨᱮᱫᱚ ᱪᱟᱞᱟᱣ ᱫᱟᱲᱮᱭᱟᱜᱼᱟ᱾ मुझे नहीं चाहिए, मुझे नहीं चाहिए, मैं लेके दूसरे को दूंगा। ᱱᱚᱣᱟ ᱡᱤᱱᱤᱥ ᱦᱩᱭᱩᱜ ᱫᱚᱨᱠᱟᱨᱚᱜ ᱠᱟᱱᱟ᱾ ᱛᱮᱦᱮᱧ ᱡᱮᱛᱮᱱᱟᱜ ᱡᱤᱱᱤᱥ ᱟᱵᱚ ᱵᱚᱱ ᱠᱤᱨᱤᱧ ᱟᱹᱠᱷᱨᱤᱧᱮᱫ ᱜᱮᱭᱟ, ᱞᱮᱠᱤᱱ ᱚᱠᱚᱭ ᱴᱷᱮᱱ ᱠᱷᱚᱱ? ᱚᱱᱠᱟᱱ ᱦᱚᱲ ᱴᱷᱮᱱ ᱠᱷᱚᱱ ᱡᱟᱦᱟᱸᱭ ᱟᱡ ᱮ ᱟᱹᱜᱩᱭᱟ, ᱯᱷᱤᱨ ᱩᱱᱤ ᱟᱵᱚᱭ ᱮᱢᱟ ᱵᱚᱱ ᱠᱟᱱᱟ᱾ ᱱᱚᱣᱟ ᱫᱚ ᱵᱟᱝ ᱦᱩᱭᱩᱜ ᱠᱟᱱᱟ ᱟᱵᱚ ᱵᱚᱱ ᱟᱹᱜᱩᱭᱟ ᱟᱨ ᱟᱵᱚ ᱮᱴᱟᱜ ᱦᱚᱲ ᱵᱚᱱ ᱮᱢᱟ ᱠᱚ ᱠᱟᱱᱟ, ᱱᱚᱝᱠᱟ ᱵᱟᱝ ᱦᱩᱭᱩᱜ ᱠᱟᱱᱟ᱾ ᱠᱷᱟᱱ ᱱᱚᱣᱟ ᱫᱚᱠᱚ ᱢᱮᱛᱟᱜ ᱠᱟᱱᱟ ᱫᱩᱨ ᱫᱨᱤᱥᱴᱤ ᱪᱳᱨ᱾ ᱪᱮᱫᱟᱜ ᱠᱤ ᱟᱵᱚᱣᱟᱜ ᱚᱱᱟ ᱩᱭᱦᱟᱹᱨ ᱵᱟᱹᱱᱩᱜ ᱟᱹᱱᱤᱡ᱾ ᱠᱷᱟᱱ ᱟᱵᱚᱨᱮᱱ ᱚᱫᱷᱤᱠᱟᱝᱥ ᱠᱚᱲᱟ ᱜᱤᱫᱽᱨᱟᱹ ᱠᱚᱦᱚᱸ ᱱᱚᱣᱟ ᱜᱮ, ᱠᱩᱲᱤ ᱜᱤᱫᱽᱨᱟᱹ ᱠᱚ, ᱠᱷᱟᱥ ᱠᱚᱨᱮ ᱠᱩᱲᱤ ᱜᱤᱫᱽᱨᱟᱹ ᱠᱚᱢᱟ ᱟᱹᱛᱩ ᱚᱲᱟᱜ ᱨᱮᱱᱟᱜ ᱠᱟᱹᱢᱤ ᱛᱮᱜᱮ ᱠᱚ ᱟᱹᱰᱤ ᱰᱷᱮᱨ ᱥᱚᱢᱚᱭ ᱠᱚ ᱯᱟᱨᱚᱢᱟ᱾ ᱢᱮᱱᱠᱷᱟᱱ ᱠᱚᱲᱟ ᱜᱤᱫᱽᱨᱟᱹ ᱠᱚᱫᱚ ᱟᱹᱰᱤ ᱰᱷᱮᱨ ᱜᱮ ᱧᱮᱞᱚᱜ ᱠᱟᱱᱟ ᱠᱷᱮᱞ ᱨᱮ, ᱥᱟᱨᱤᱨᱤᱠ ᱜᱚᱛᱤᱵᱤᱫᱷᱤ ᱨᱮ ᱟᱹᱰᱤ ᱞᱟᱢᱵᱟ ᱡᱩᱣᱟᱹᱱ ᱠᱟᱱᱟ ᱟᱵᱚᱣᱟᱜ ᱫᱚ᱾ ᱚᱱᱟ ᱫᱩᱱᱤᱭᱟᱹ ᱨᱮᱠᱚ ᱢᱮᱱᱟ, ᱟᱹᱰᱤ ᱟᱵᱚᱨᱮᱱ ᱦᱚᱲ ᱠᱚᱦᱚᱸ ᱟᱹᱰᱤ ᱞᱟᱢᱵᱟ ᱞᱟᱢᱵᱟ, 80 ᱥᱟᱞ, 100 ᱥᱟᱞ᱾ ᱤᱧ ᱫᱟᱹᱭ ᱵᱩᱰᱷᱤ ᱛᱤᱧ ᱢᱟᱱᱮ 120 ᱥᱟᱞ ᱦᱟᱹᱵᱤᱡ ᱩᱱᱤ ᱡᱤᱣᱤᱫ ᱮ ᱛᱟᱦᱮᱸᱜᱼᱟ᱾ ᱠᱟᱨᱚᱱ ᱫᱚ ᱱᱚᱣᱟ ᱠᱟᱱᱟ ᱠᱤ ᱦᱟᱨᱰ ᱣᱟᱨᱠ ᱯᱞᱟᱥ ᱡᱚᱢ ᱧᱩ, ᱣᱮᱞ ᱢᱮᱱᱴᱮᱱᱮᱱᱥ, ᱡᱮᱛᱮᱱᱟᱜ ᱛᱟᱦᱮᱱᱟ ᱟᱵᱚᱨᱮᱱ ᱦᱚᱲᱟᱜ᱾ ᱮᱱᱠᱷᱟᱱ ᱪᱤᱠᱟᱹᱭᱮᱱᱟ, ᱩᱱᱠᱩ ᱡᱩᱫᱤ ᱡᱮᱛᱮ ᱦᱚᱲᱟᱜ ᱛᱟᱦᱮᱱᱟ ᱥᱮ, ᱮᱱᱠᱷᱟᱱ ᱫᱚ ᱵᱟᱠᱚ ᱦᱟᱲᱟᱢᱚᱜ ᱨᱮᱦᱚᱸ ᱠᱚ, ᱥᱚᱨᱤᱨ ᱛᱮᱠᱚ ᱦᱟᱲᱟᱢᱚᱜᱼᱟ᱾ ᱩᱱᱠᱩᱣᱟᱜ ᱡᱟᱦᱟᱸ ᱵᱷᱤᱛᱤᱨ ᱨᱮᱱᱟᱜ ᱡᱟᱦᱟᱸ ᱢᱟᱥᱩᱲᱟ ᱛᱟᱦᱮᱱᱟ, ᱩᱱᱠᱩ ᱠᱚᱫᱚ ᱠᱚᱱᱴᱨᱳᱞ ᱨᱮᱠᱚ ᱫᱚᱦᱚ ᱠᱟᱠᱚᱣᱟ᱾ ᱚᱱᱟᱛᱮ ᱡᱟᱹᱨᱩᱨᱤ ᱠᱟᱱᱟ, ᱱᱤᱛᱚᱜ ᱟᱵᱚ ᱜᱮ ᱡᱟᱦᱟᱸ ᱛᱤᱱᱟᱹᱜ ᱠᱚᱲᱟ ᱜᱤᱫᱽᱨᱟᱹ ᱠᱚ ᱢᱮᱱᱟᱜ ᱠᱚᱣᱟ, ᱵᱷᱤᱡᱚᱱᱟᱨᱤ ᱵᱮᱱᱟᱜ ᱢᱟ, ᱪᱮ ᱯᱷᱤᱭᱩᱪᱟᱨᱤᱥᱴᱤᱠ ᱵᱮᱱᱟᱜ ᱢᱟ, ᱪᱮᱫ ᱪᱮᱫ ᱨᱮ ᱥᱠᱳᱯ ᱢᱮᱱᱟᱜᱼᱟ, ᱟᱵᱚ ᱟᱢᱟᱜ ᱩᱭᱦᱟᱹᱨ ᱢᱮ, ᱱᱤᱡᱮᱨᱟᱜ ᱡᱤᱵᱚᱱ ᱨᱮ ᱤᱧ ᱪᱮᱫ ᱤᱧ ᱫᱚᱨᱠᱟᱨᱚᱜ ᱠᱟᱱᱟ, ᱤᱧ ᱢᱤᱫᱴᱤᱡ ᱜᱩᱸᱡᱤᱧ ᱫᱚᱨᱠᱟᱨᱚᱜ ᱠᱟᱱᱟ᱾ ᱮᱱᱠᱷᱟᱱ ᱱᱚᱣᱟ ᱜᱩᱸᱡᱤ ᱢᱟ ᱢᱤᱫ ᱦᱚᱲᱮ ᱵᱮᱱᱟᱣᱮᱫ ᱜᱮᱭᱟ, ᱤᱧ ᱱᱚᱣᱟ ᱦᱮᱰᱯᱷᱳᱱ ᱤᱧ ᱞᱟᱜᱟᱣ ᱟᱠᱟᱫ, ᱱᱚᱣᱟ ᱦᱮᱰᱯᱷᱳᱱ ᱫᱚ ᱢᱤᱫᱴᱤᱡ ᱦᱚᱲᱮ ᱵᱮᱱᱟᱣᱮᱫᱼᱟ᱾ ᱫᱟᱹᱲᱤᱭᱟᱹ ᱱᱟᱜ ᱜᱟᱯᱟᱧ ᱜᱮᱫᱚᱜᱼᱟ, ᱮᱱᱠᱷᱟᱱ ᱵᱞᱮᱰ ᱵᱮᱱᱟᱜ ᱜᱮᱭᱟ, ᱤᱨᱮᱡᱟᱨ ᱵᱮᱱᱟᱜ ᱜᱮᱭᱟ, ᱪᱮ ᱴᱨᱤᱢᱟᱨ ᱵᱮᱱᱟᱜ ᱜᱮᱭᱟ᱾ ᱟᱭᱢᱟ ᱡᱤᱱᱤᱥ ᱦᱚᱲᱟᱜ ᱟᱵᱚᱥᱭᱚᱠᱛᱟ ᱠᱚ ᱯᱩᱨᱟᱹᱣᱮᱫᱼᱟ᱾ ᱠᱷᱟᱱ ᱟᱵᱚ ᱪᱮᱫ ᱵᱚᱱ ᱯᱩᱨᱟᱹᱣ ᱫᱟᱲᱮᱭᱟᱜᱼᱟ? ᱚᱱᱠᱟ ᱡᱩᱫᱤ ᱡᱟᱦᱟᱸᱭ ᱦᱚᱲᱮ ᱩᱭᱦᱟᱹᱨᱟ कि मैं दूसरे का क्या आवश्यकता पूरा कर सकता हूँ, ᱮᱱᱠᱷᱟᱱ ᱩᱭᱦᱟᱹᱨ ᱢᱮ, ᱱᱚᱨᱢᱟᱞ ᱡᱤᱱᱤᱥ, ᱤᱧ ᱴᱷᱮᱱ ᱪᱮᱫ ᱢᱮᱱᱟᱜᱼᱟ? ᱚᱛ ᱦᱟᱥᱟ ᱢᱮᱱᱟᱜᱼᱟ, ᱟᱨ ᱯᱩᱭᱥᱟᱹ ᱦᱚᱸ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ᱾ ᱟᱫᱚ ᱱᱟᱦᱟᱜ ᱡᱩᱫᱤ ᱠᱟᱴᱟᱜᱼᱟ ᱱᱚᱣᱟ, ᱮᱱᱠᱷᱟᱱ ᱫᱚᱦᱲᱟ ᱛᱮ ᱟᱨᱚ ᱡᱚᱭᱮᱱ ᱨᱩᱣᱟᱹᱲ ᱢᱟ, ᱴᱷᱤᱠᱟ? ᱟᱨ 10-15 ᱢᱤᱱᱤᱴ ᱵᱟᱫ ᱡᱩᱫᱤ ᱠᱟᱴᱟᱜᱼᱟ ᱱᱚᱣᱟ, ᱮᱱᱠᱷᱟᱱ ᱫᱚ ᱫᱚᱦᱲᱟ ᱛᱮ ᱡᱚᱭᱮᱱ ᱨᱩᱣᱟᱹᱲ ᱢᱟ᱾ ᱡᱟᱦᱟᱸᱭ ᱠᱚ ᱡᱩᱫᱤ ᱟᱨᱚ ᱱᱚᱣᱟ ᱜᱮ ᱜᱟᱞᱢᱟᱨᱟᱣ ᱵᱟᱭ ᱪᱟᱵᱟ ᱟᱠᱟᱱᱟ, ᱟᱨᱚ 15, ᱟᱫᱷᱟ ᱜᱷᱚᱱᱴᱟ ᱜᱟᱱ ᱪᱟᱞᱟᱜᱼᱟ, ᱮᱱᱠᱷᱟᱱ ᱡᱩᱫᱤ ᱡᱟᱦᱟᱸᱭ ᱠᱚ ᱡᱚᱭᱮᱱ ᱥᱟᱱᱟ ᱵᱚᱱᱟ, ᱮᱱᱠᱷᱟᱱ ᱵᱚᱱ ᱡᱚᱭᱮᱱ ᱫᱟᱲᱮᱭᱟᱜᱼᱟ᱾ ᱪᱮᱫᱟᱜ ᱠᱤ ᱱᱤᱛᱚᱜ ᱵᱮᱥᱤᱠ ᱴᱚᱯᱤᱠ ᱮᱦᱚᱵ ᱜᱮ ᱮᱦᱚᱵ ᱟᱠᱟᱱᱟ᱾ ᱟᱨ ᱞᱟᱭᱥᱮᱱᱥ ᱵᱷᱟᱨᱡᱚᱱ ᱵᱟᱝ ᱠᱟᱨᱚᱱ ᱛᱮ ᱱᱟᱦᱟᱜ ᱱᱚᱣᱟ 40 ᱢᱤᱱᱤᱴ ᱨᱮᱱᱟᱜ ᱟᱵᱚ ᱚᱯᱥᱟᱱ ᱮᱢᱟ ᱵᱚᱱᱟ᱾ ᱟᱫᱚ ᱟᱹᱞᱤᱧᱟᱜ ᱢᱮᱱ ᱫᱚ ᱠᱟᱱᱟ, ᱡᱟᱦᱟᱸ ᱢᱮᱱᱟᱜᱼᱟ ᱟᱢ ᱴᱷᱮᱱ, ᱡᱟᱦᱟᱸ ᱥᱚᱢᱚᱭ ᱨᱮ, ᱚᱱᱟ ᱡᱤᱱᱤᱥ ᱛᱮᱜᱮ ᱟᱢ ᱫᱚ ᱠᱚᱨᱟᱣ ᱢᱮ᱾ ᱟᱢ ᱴᱷᱮᱱ ᱡᱟᱦᱟᱸ ᱡᱤᱱᱤᱥ ᱢᱮᱱᱟᱜᱼᱟ, ᱱᱤᱛᱚᱜ ᱡᱟᱦᱟᱸ ᱞᱮᱠᱟ ᱟᱢ ᱴᱷᱮᱱ ᱦᱟᱥᱟ ᱥᱩᱢᱩᱝ ᱜᱮ ᱢᱮᱱᱟᱜᱼᱟ, ᱮᱱᱠᱷᱟᱱ ᱚᱸᱰᱮ ᱤᱱᱵᱷᱮᱥᱴᱢᱮᱱᱴ ᱟᱭ ᱚᱠᱚᱭ? ᱚᱠᱚᱭ ᱤᱱᱵᱷᱮᱥᱴᱢᱮᱱᱴᱟ? ᱯᱩᱭᱥᱟᱹ ᱦᱚᱸ ᱫᱚᱨᱠᱟᱨ᱾ ᱪᱮᱫᱟᱜ ᱠᱤ ᱪᱟᱥᱵᱟᱥ ᱠᱷᱟᱹᱞᱤ ᱦᱟᱥᱟ ᱛᱟᱦᱮᱱ ᱮᱠᱞᱟ ᱛᱮ ᱵᱟᱝ ᱜᱟᱱᱚᱜᱼᱟ, ᱚᱱᱟᱨᱮ ᱟᱢ ᱨᱮᱦᱮᱫ ᱥᱮᱸᱫᱮᱫ ᱦᱚᱸ ᱫᱚᱨᱠᱟᱨᱚᱜᱼᱟ, ᱪᱮ ᱵᱟᱝ ᱚᱱᱟᱨᱮ ᱟᱹᱰᱤ ᱰᱷᱮᱨ ᱠᱷᱚᱛ ᱦᱚᱸ ᱫᱚᱨᱠᱟᱨᱚᱜᱼᱟ᱾ ᱮᱱᱠᱷᱟᱱ ᱚᱱᱟ ᱞᱟᱹᱜᱤᱫ ᱛᱮ ᱯᱞᱟᱱᱤᱝ ᱪᱮᱫ ᱫᱚᱨᱠᱟᱨᱚᱜᱼᱟ, ᱪᱮᱫ ᱞᱮᱠᱟ ᱯᱞᱟᱱᱤᱝ ᱦᱩᱭᱩᱜ ᱫᱚᱨᱠᱟᱨ, ᱱᱚᱣᱟ ᱟᱹᱰᱤ ᱡᱟᱹᱨᱩᱨᱤ ᱜᱮᱭᱟ᱾ ᱟᱵᱚᱨᱮᱱ ᱠᱚᱲᱟ ᱜᱤᱫᱽᱨᱟᱹ ᱠᱚ ᱱᱚᱣᱟ ᱠᱚᱠᱚ ᱪᱮᱫ ᱞᱮᱠᱷᱟᱱ, ᱚᱛ ᱦᱟᱥᱟ ᱠᱚ ᱩᱱᱟᱹᱜ ᱰᱷᱮᱨ ᱢᱮᱱᱟᱜᱼᱟ ᱥᱮ, ᱮᱠᱫᱚᱢ ᱛᱮᱦᱮᱧ ᱵᱤᱞᱟᱹᱛᱤ 80 ᱴᱟᱠᱟ ᱠᱤᱞᱳ ᱞᱮ ᱦᱟᱛᱟᱣᱮᱫᱼᱟ᱾ ᱟᱞᱮ ᱡᱟᱢᱥᱮᱫᱽᱯᱩᱨ ᱨᱮ ᱡᱟᱦᱟᱸᱭ ᱠᱚ ᱢᱮᱱᱟᱜ ᱞᱮᱭᱟ, 80 ᱴᱟᱠᱟ ᱠᱷᱚᱱ 60 ᱴᱟᱠᱟ ᱠᱤᱞᱳ ᱵᱤᱞᱟᱹᱛᱤ ᱞᱮ ᱦᱟᱛᱟᱣᱮᱫᱼᱟ᱾ ᱮᱱᱠᱷᱟᱱ ᱩᱭᱦᱟᱹᱨ ᱯᱮ, ᱡᱩᱫᱤ ᱫᱩᱢᱠᱟᱹ ᱠᱚᱨᱮ ᱡᱟᱦᱟᱸᱭ ᱠᱚᱠᱚ ᱪᱟᱥᱮᱫᱼᱟ ᱵᱤᱞᱟᱹᱛᱤ, ᱮᱱᱠᱷᱟᱱ ᱚᱸᱰᱮ ᱠᱷᱚᱱ ᱜᱟᱹᱰᱤ ᱦᱟᱸᱰᱮ ᱠᱷᱚᱱ ᱟᱹᱭᱩᱵ ᱚᱰᱚᱠᱚᱜᱼᱟ, ᱥᱮᱛᱟᱜ ᱠᱷᱟᱱ ᱱᱚᱰᱮ ᱥᱮᱴᱮᱨᱚᱜᱼᱟ᱾ ᱡᱩᱫᱤ ᱢᱮᱱᱤᱧ, ᱫᱩᱢᱠᱟᱹ ᱨᱮ ᱵᱷᱟᱹᱭ 10 ᱴᱟᱠᱟ ᱪᱟᱞᱟᱜ ᱠᱟᱱᱟ, ᱟᱫᱚ ᱪᱤᱠᱟᱹᱭᱮᱱᱟ? ᱛᱚᱵᱮ ᱴᱷᱤᱠ ᱜᱮᱭᱟ ᱫᱟᱫᱟ, ᱤᱧ 1000 ᱴᱟᱠᱟ ᱵᱷᱮᱡᱟᱧ ᱢᱮ, ᱟᱫᱚ 100 ᱠᱤᱞᱳ ᱜᱟᱯᱟ ᱥᱮᱛᱟᱜ ᱠᱷᱟᱱᱤᱧ ᱵᱷᱮᱡᱟᱢ ᱠᱟᱱᱟ᱾ ᱟᱫᱚ ᱴᱷᱤᱠ ᱜᱮᱭᱟ, 1000 ᱴᱟᱠᱟ ᱢᱟᱧ ᱴᱨᱟᱱᱥᱯᱷᱟᱨ ᱟᱢ ᱠᱟᱱᱟ, ᱟᱨ ᱟᱢ ᱫᱩᱢᱠᱟᱹ ᱠᱷᱚᱱ 100 ᱠᱤᱞᱳ ᱜᱟᱹᱰᱤ ᱨᱮ ᱵᱷᱟᱹᱨᱤ ᱠᱟᱜ ᱢᱮ ᱟᱨ ᱱᱚᱰᱮ ᱦᱟᱸᱜ ᱥᱮᱴᱮᱨᱚᱜᱼᱟ ᱥᱮᱛᱟᱜ ᱨᱮ᱾ That is called business minded, broad minded ᱵᱮᱱᱟᱣ ᱦᱩᱭᱩᱜᱼᱟ᱾ ᱟᱹᱰᱤ ᱩᱭᱦᱟᱹᱨ, ᱡᱟᱹᱥᱛᱤ ᱡᱟᱦᱟᱱᱟᱜ ᱫᱚ ᱵᱟᱝ ᱦᱩᱭᱩᱜᱼᱟ, ᱟᱹᱰᱤ ᱩᱭᱦᱟᱹᱨ᱾ ᱟᱵ ᱪᱤᱠᱟᱹᱭᱮᱱᱟ, ᱩᱱᱤ ᱵᱷᱮᱡᱟ ᱠᱮᱫ 100 ᱠᱤᱞᱳ, ᱟᱵ 100 ᱠᱤᱞᱳ ᱥᱮᱛᱟᱜ ᱮᱱᱠᱷᱟᱱ ᱱᱚᱰᱮᱧ ᱰᱟᱢᱯᱤᱝ ᱠᱮᱜᱼᱟ, ᱟᱨᱤᱧ ᱢᱮᱱᱟ, ᱭᱟᱨ, 80 ᱨᱩᱯᱤᱭᱟ ᱪᱟᱞᱟᱜ ᱠᱟᱱᱟ, ᱤᱧ ᱫᱚ 40 ᱨᱩᱯᱤᱭᱟ ᱛᱮ ᱢᱟᱨᱠᱮᱴ ᱨᱤᱧ ᱟᱠᱷᱨᱤᱧ ᱠᱟᱜᱼᱟ᱾ ᱟᱢ ᱫᱚ ᱢᱟᱨᱠᱮᱴ ᱨᱮ ᱯᱟᱵᱽᱞᱤᱠ ᱪᱮᱫ ᱮᱢ ᱟᱠᱷᱨᱤᱧ ᱟᱠᱚᱣᱟ? ᱟᱢ ᱫᱚ ᱩᱱᱠᱩ ᱫᱟᱞᱟᱞ ᱜᱮ ᱡᱟᱦᱟᱸᱭ ᱢᱮᱱᱟᱜ ᱠᱚᱣᱟ, ᱩᱱᱠᱩ ᱫᱟᱞᱟᱞ ᱜᱮ ᱛᱟᱢ ᱡᱮᱛᱮ ᱠᱚ ᱦᱟᱛᱟᱣ ᱪᱟᱵᱟᱭᱟ᱾ ᱴᱷᱤᱠ ᱦᱮ, 40 ᱨᱩᱯᱤᱭᱟ ᱦᱟᱢᱠᱚ ᱫᱮ ᱫᱤᱡᱤᱭᱮ, ᱩᱱᱤ 60 ᱴᱟᱠᱟ ᱛᱮ ᱟᱠᱷᱨᱤᱧᱟᱭ, 20 ᱴᱟᱠᱟ ᱨᱮ ᱯᱨᱚᱯᱷᱤᱴᱟ᱾ ᱯᱷᱤᱨ ᱩᱱᱤ ᱡᱟᱦᱟᱸᱭ 20 ᱴᱟᱠᱟ ᱛᱮ ᱮᱢᱟᱫᱮ, ᱩᱱᱤ 80 ᱴᱟᱠᱟ ᱛᱮ ᱟᱠᱷᱨᱤᱧᱟᱭ᱾ That is called a business. ᱮᱠ ᱦᱤ ᱡᱤᱱᱤᱥ ᱨᱮᱱᱟᱝ ᱜᱮ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱫᱟᱢ᱾ ᱠᱷᱟᱱ ᱟᱵᱚ ᱴᱷᱮᱱ ᱩᱱᱟᱹᱜ ᱰᱷᱮᱨ ᱥᱟᱫᱷᱚᱱ ᱢᱮᱱᱟᱜᱼᱟ, ᱠᱷᱟᱱ ᱵᱤᱡᱽᱱᱮᱥ ᱞᱟᱭᱤᱱ ᱨᱮᱵᱚᱱ ᱪᱟᱞᱟᱣ ᱫᱟᱲᱮᱭᱟᱜᱼᱟ᱾ ᱭᱟ ᱟᱨᱦᱚᱸ ᱚᱱᱠᱟᱱ ᱡᱤᱱᱤᱥ, ᱱᱤᱛᱚᱜ ᱱᱚᱜᱼᱚᱭ ᱵᱷᱤᱰᱤᱭᱳ ᱵᱚᱱ ᱧᱮᱞᱮᱜᱼᱟ, ᱟᱹᱰᱤ ᱱᱚᱰᱮ ᱠᱚᱢ ᱥᱮ ᱠᱚᱢ 10-20 ᱡᱚᱱ ᱢᱮᱱᱟᱜ ᱠᱚᱣᱟ ᱡᱟᱦᱟᱸᱭ ᱤᱭᱩᱴᱤᱭᱩᱵᱟᱨ ᱠᱚ ᱵᱮᱱᱟᱜ ᱠᱟᱱᱟ ᱟᱵᱚᱨᱮᱱ᱾ ᱤᱭᱩᱴᱤᱭᱩᱵ ᱨᱮᱦᱚᱸ ᱯᱩᱭᱥᱟᱹ ᱢᱮᱱᱟᱜᱼᱟ᱾ ᱱᱤᱛᱚᱜ ᱵᱚᱱ ᱧᱮᱞᱮᱫ ᱜᱮᱭᱟ, ᱡᱟᱦᱟᱸ ᱡᱤᱱᱤᱥ ᱜᱮ ᱱᱚᱞᱮᱡᱽ ᱦᱟᱹᱴᱤᱧ ᱨᱮᱱᱟᱜ ᱠᱟᱛᱷᱟ ᱠᱟᱱᱟ, ᱡᱟᱦᱟᱸ ᱡᱤᱱᱤᱥ ᱛᱮ ᱡᱟᱦᱟᱸᱭ ᱵᱚᱱ ᱵᱟᱲᱟᱭᱟ, ᱚᱱᱟ ᱛᱮ ᱚᱠᱚᱭ, ᱮᱱᱠᱷᱟᱱ ᱤᱠᱳᱱᱚᱢᱤ ᱫᱚ, ᱵᱮᱠᱛᱤᱜᱚᱛ ᱤᱠᱳᱱᱚᱢᱤ ᱫᱚ ᱴᱟᱭᱤᱴ ᱜᱮᱭᱟ᱾ ᱮᱱᱠᱷᱟᱱ ᱱᱚᱣᱟ ᱢᱚᱛᱞᱚᱵ ᱴᱷᱤᱠᱟᱹᱭᱮᱱᱟ ᱠᱤ ᱤᱱᱰᱤᱵᱷᱤᱡᱩᱣᱟᱞᱤ ᱥᱟᱱᱛᱟᱲ ᱥᱚᱢᱟᱡᱽ ᱨᱮᱱᱟᱜ ᱤᱱᱰᱤᱵᱷᱤᱡᱩᱣᱟᱞᱤ ᱤᱠᱳᱱᱚᱢᱤ ᱫᱚ ᱵᱟᱭ ᱠᱷᱟᱨᱟᱯᱟ, ᱞᱮᱠᱤᱱ ᱥᱳᱥᱟᱞ ᱤᱠᱳᱱᱚᱢᱤ ᱠᱷᱟᱨᱟᱯ ᱜᱮᱭᱟ ᱛᱟᱵᱚᱱ᱾ ᱪᱮᱫᱟᱜ ᱠᱤ ᱟᱵᱚ ᱱᱤᱛᱚᱜ ᱦᱚᱸ ᱡᱩᱫᱤ ᱢᱤᱫᱴᱤᱡ ᱟᱹᱛᱩ ᱨᱮ ᱡᱟᱦᱟᱱᱟᱜ ᱮ ᱪᱤᱠᱟᱹᱭᱮᱱᱟ, ᱮᱱᱠᱷᱟᱱ ᱩᱱᱟᱹᱜ ᱰᱷᱮᱨ ᱴᱟᱠᱟ ᱵᱟᱹᱱᱩᱜ ᱟᱹᱱᱤᱡ ᱠᱤ ᱩᱱᱤ ᱵᱚᱱ ᱨᱟᱱ ᱦᱚᱪᱚ ᱫᱟᱲᱮᱭᱟᱭᱟ ᱪᱮ ᱢᱩᱨᱜᱟᱹᱱ ᱦᱚᱪᱚ ᱫᱟᱲᱮᱭᱟᱭᱟ᱾ ᱵᱮᱠᱛᱤᱜᱚᱛ ᱩᱱᱤᱭᱟᱜ ᱥᱚᱨᱠᱟᱨᱤ ᱞᱟᱵᱷ ᱮ ᱧᱟᱢᱟ, ᱵᱮᱠᱛᱤᱜᱚᱛ ᱩᱱᱤ ᱟᱡᱟᱜ ᱤᱱᱥᱩᱨᱮᱱᱥ ᱢᱮᱱᱟᱜᱼᱟ, ᱯᱚᱞᱤᱥᱤ ᱢᱮᱱᱟᱜᱼᱟ, ᱩᱱᱤ ᱴᱷᱤᱠ ᱜᱮ ᱦᱩᱭ ᱫᱟᱲᱮᱭᱟᱜᱼᱟ᱾ ᱞᱮᱠᱤᱱ ᱢᱤᱫᱴᱤᱡ ᱥᱟᱢᱟᱡᱤᱠ ᱨᱩᱯ ᱛᱮ ᱠᱳᱚᱯᱟᱨᱮᱥᱚᱱ ᱵᱟᱹᱱᱩᱜ ᱟᱹᱱᱤᱡ ᱛᱟᱵᱚᱱ᱾ ᱵᱤᱦᱟᱨ, ᱵᱮᱝᱜᱚᱞ, ᱟᱥᱟᱢ, ᱳᱰᱤᱥᱟ, ᱛᱮᱦᱮᱧ ᱢᱮᱱᱟ ᱠᱚ ᱟᱹᱫᱤᱵᱟᱹᱥᱤ ᱨᱮ ᱥᱮᱠᱮᱱᱰ ᱞᱟᱨᱡᱮᱥᱴ ᱯᱚᱯᱩᱞᱮᱥᱚᱱ ᱠᱟᱱᱟ ᱵᱚᱱ, ᱟᱨ ᱡᱮᱛᱮ ᱠᱷᱚᱱ ᱣᱮᱞ ᱤᱱᱯᱷᱨᱟᱥᱴᱨᱟᱠᱪᱟᱨ ᱣᱟᱞᱟ ᱟᱹᱫᱤᱵᱟᱹᱥᱤ ᱠᱟᱱᱟ ᱵᱚᱱ᱾ ᱚᱱᱠᱟᱱ ᱟᱹᱫᱤᱵᱟᱹᱥᱤ ᱦᱚᱸ ᱵᱚᱱ ᱵᱟᱝ ᱠᱟᱱᱟ ᱠᱤ ᱡᱟᱦᱟᱸᱭ ᱟᱹᱰᱤ ᱪᱷᱟᱹᱯᱩ ᱛᱩᱲᱩ ᱚᱲᱟᱜ ᱛᱟᱭ, ᱪᱮ ᱵᱟᱠᱷᱟᱱ ᱟᱹᱰᱤ ᱨᱟᱹᱯᱩᱫ ᱨᱟᱹᱯᱩᱫ ᱵᱩᱨᱩ ᱛᱟᱞᱟ ᱨᱮ ᱛᱟᱦᱮᱱ ᱠᱟᱱᱟᱭ, ᱚᱱᱠᱟᱱ ᱦᱚᱸ ᱵᱟᱝ ᱠᱟᱱᱟ᱾ ᱥᱟᱱᱛᱟᱲ ᱥᱚᱢᱟᱡᱽ ᱟᱹᱰᱤ ᱣᱮᱞ ᱤᱱᱯᱷᱨᱟᱥᱴᱨᱟᱠᱪᱟᱨ ᱢᱮᱱᱟᱜᱼᱟ᱾ ᱥᱟᱱᱛᱟᱲ ᱥᱚᱢᱟᱡᱽ ᱨᱮᱱᱟᱜ ᱟᱹᱛᱩ ᱠᱚ ᱧᱮᱞ ᱯᱮ, ᱵᱟᱹᱠᱤ ᱥᱚᱢᱟᱡᱽ ᱨᱮᱱ ᱦᱚᱲ ᱠᱚ ᱡᱟᱦᱟᱸ ᱢᱮᱱᱟᱜ ᱠᱚᱣᱟ, ᱩᱱᱠᱩ ᱠᱷᱚᱱ ᱫᱚ ᱟᱵᱚᱣᱟᱜ ᱤᱱᱯᱷᱨᱟᱥᱴᱨᱟᱠᱪᱟᱨ ᱟᱹᱰᱤ ᱵᱮᱥ᱾ ᱟᱵᱚᱣᱟᱜ ᱨᱟᱦᱮᱱ ᱥᱟᱦᱮᱱ, ᱟᱵᱚᱣᱟᱜ ᱞᱟᱭᱵᱷᱞᱤᱦᱩᱰ ᱡᱟᱦᱟᱸ ᱢᱮᱱᱟᱜᱼᱟ, ᱟᱵᱚᱣᱟᱜ ᱡᱤᱵᱚᱱ ᱭᱟᱯᱚᱱ ᱡᱟᱦᱟᱸ ᱢᱮᱱᱟᱜᱼᱟ, ᱩᱱᱠᱩ ᱠᱷᱚᱱ ᱟᱹᱰᱤ ᱵᱮᱥ᱾ ᱛᱚ ᱢᱮᱱᱠᱷᱟᱱ ᱚᱱᱟ ᱞᱤᱵᱷᱤᱝ ᱥᱴᱮᱱᱰᱟᱨᱰ ᱩᱱᱠᱩ ᱠᱷᱚᱱ ᱟᱹᱰᱤ ᱵᱮᱥᱟ, ᱟᱵᱚᱣᱟᱜ ᱠᱟᱞᱪᱟᱨ ᱥᱴᱮᱱᱰᱟᱨᱰ ᱟᱹᱰᱤ ᱵᱮᱥᱟ, ᱟᱵᱚᱣᱟᱜ ᱥᱚᱢᱟᱡᱽ ᱨᱮᱱᱟᱜ ᱡᱤᱛᱛᱮ ᱡᱤᱱᱤᱥ ᱱᱩᱱᱟᱹᱜ ᱵᱮᱥᱟ ᱠᱤ ᱚᱠᱚᱭ ᱦᱚᱸ ᱵᱟᱠᱚ ᱠᱨᱤᱴᱤᱥᱟᱭᱤᱡᱽ ᱫᱟᱲᱮᱭᱟᱜᱼᱟ᱾ ᱱᱩᱱᱟᱹᱜ ᱵᱮᱥᱟ, ᱵᱟᱠᱚ ᱠᱨᱤᱴᱤᱥᱟᱭᱤᱡᱽ ᱫᱟᱲᱮᱭᱟᱜᱼᱟ᱾ ᱟᱨ ᱱᱤᱛᱚᱜ ᱦᱟᱹᱵᱤᱡ ᱥᱟᱱᱛᱟᱲ ᱥᱚᱢᱟᱡᱽ ᱨᱮ ᱠᱨᱤᱴᱤᱥᱟᱭᱤᱡᱽ ᱜᱮ ᱵᱟᱝ ᱦᱩᱭ ᱟᱠᱟᱱᱟ᱾ ᱚᱠᱚᱭ ᱮᱴᱟᱜ ᱥᱚᱢᱟᱡᱽ ᱥᱟᱱᱛᱟᱲ ᱥᱚᱢᱟᱡᱽ ᱟᱜ ᱠᱨᱤᱴᱤᱥᱟᱭᱤᱡᱽ ᱢᱮᱥᱮ, ᱠᱳᱭ ᱮᱭᱥᱟ ᱮᱠ ᱥᱚᱢᱟᱡᱽ ᱱᱤᱠᱞᱮ ᱡᱚ ᱥᱟᱱᱛᱟᱲ ᱥᱚᱢᱟᱡᱽ ᱠᱷᱟᱨᱟᱯ ᱜᱮᱭᱟ, ᱥᱟᱱᱛᱟᱲ ᱥᱚᱢᱟᱡᱽ ᱨᱮᱱᱟᱜ ᱱᱚᱣᱟ ᱟᱹᱨᱤᱪᱟᱹᱞᱤ ᱠᱷᱟᱨᱟᱯ ᱜᱮᱭᱟ, ᱦᱟᱱᱟ ᱠᱷᱟᱨᱟᱯ ᱜᱮᱭᱟ, ᱪᱮ ᱱᱚᱣᱟ ᱡᱤᱱᱤᱥ ᱵᱟᱠᱚ ᱢᱮᱱ ᱫᱟᱲᱮᱭᱟᱜᱼᱟ᱾ ᱠᱤᱭᱩᱸᱠᱤ ᱩᱱᱠᱩ ᱠᱚ ᱵᱟᱲᱟᱭᱟ ᱥᱟᱱᱛᱟᱲ ᱥᱚᱢᱟᱡᱽ ᱥᱚᱵᱠᱚ ᱞᱮᱠᱮ ᱪᱟᱞᱛᱟ ᱦᱟᱭ᱾ ᱱᱤᱛᱚᱜ ᱦᱟᱹᱵᱤᱡ ᱦᱚᱸ ᱟᱵᱚ ᱤᱫᱤ ᱠᱟᱛᱮ ᱜᱮᱵᱚᱱ ᱪᱟᱞᱟᱜ ᱠᱟᱱᱟ᱾ ᱮᱱᱮ ᱢᱤᱫᱴᱤᱡ ᱵᱷᱤᱰᱤᱭᱳ ᱤᱭᱩᱴᱤᱭᱩᱵ ᱞᱤᱧ ᱟᱲᱟᱜ ᱞᱮᱫᱟ ᱛᱟᱦᱮᱸᱫ, ᱥᱟᱱᱛᱟᱲ ᱥᱚᱢᱟᱡᱽ ᱫᱚ ᱮᱠᱞᱟ ᱜᱮᱭᱟ ᱪᱮ ᱟᱨᱦᱚᱸ ᱢᱮᱱᱟᱜᱼᱟ? ᱡᱟᱦᱟᱸ ᱞᱮᱠᱟ ᱢᱟᱦᱞᱮ ᱠᱚ, ᱟᱵᱚ ᱦᱟᱴᱟᱜ ᱠᱟᱹᱧᱪᱤ ᱛᱮᱦᱮᱧ ᱦᱟᱛᱟᱣᱮᱫ ᱜᱮᱭᱟ ᱵᱚᱱ ᱥᱮ, ᱩᱱᱠᱩ ᱴᱷᱮᱱ ᱜᱮ ᱡᱟᱦᱟᱸ ᱵᱚᱱ ᱵᱚᱸᱜᱟ ᱵᱩᱨᱩᱭᱟ᱾ ᱡᱤᱛᱛᱮ ᱦᱚᱲ ᱟᱵᱚ ᱥᱟᱶ ᱵᱚᱱ ᱫᱚᱦᱚ ᱟᱠᱟᱫ ᱠᱚᱣᱟ, ᱠᱟᱢᱟᱨ ᱠᱚᱵᱚᱱ ᱫᱚᱦᱚ ᱟᱠᱟᱫ ᱠᱚᱣᱟ, ᱢᱮᱲᱦᱮᱫ ᱥᱟᱠᱚᱢ ᱞᱟᱹᱜᱤᱫ, ᱯᱟᱞ ᱞᱟᱹᱜᱤᱫ, ᱵᱷᱤᱱᱴᱤ ᱵᱩᱰᱤᱭᱟᱹ ᱞᱟᱹᱜᱤᱫ, ᱠᱟᱹᱯᱤ ᱛᱟᱨᱣᱟᱲᱮ ᱞᱟᱹᱜᱤᱫ, ᱪᱮ ᱟᱜᱼᱥᱟᱨ ᱞᱟᱹᱜᱤᱫ ᱢᱟᱦᱞᱮ ᱵᱚᱱ ᱫᱚᱦᱚ ᱟᱠᱟᱫ, ᱢᱟᱱᱮ ᱠᱟᱢᱟᱨ ᱵᱚᱱ ᱫᱚᱦᱚ ᱟᱠᱟᱫ ᱠᱚᱣᱟ᱾ ᱚᱱᱠᱟ ᱰᱚᱢ ᱜᱮ ᱪᱷᱩᱛ ᱪᱷᱟᱹᱴᱭᱟᱹᱨ ᱥᱟᱱᱟᱢ ᱱᱚᱣᱟ ᱜᱮᱠᱚ ᱢᱮᱛᱟᱜᱼᱟ᱾ ᱩᱱᱠᱩ ᱠᱚ ᱢᱮᱱᱟ ᱥᱮ SC, ST, OBC, minorities᱾ ᱟᱵᱚ ᱥᱚᱢᱟᱡᱽ ᱨᱮ ᱚᱱᱟ ᱢᱮᱱᱟᱜᱼᱟ ᱠᱣᱟᱞᱤᱴᱤ᱾ ᱟᱵᱚ ᱡᱮᱛᱮ ᱥᱚᱢᱟᱡᱽ ᱥᱟᱵ ᱠᱟᱛᱮ ᱵᱚᱱ ᱫᱚᱦᱚ ᱟᱠᱟᱫ ᱠᱚᱣᱟ᱾ ᱤᱱᱰᱤᱭᱟ ᱨᱮᱱ ᱡᱟᱦᱟᱸ ᱜᱮ ᱴᱚᱯ ᱢᱳᱥᱴ ᱥᱚᱢᱟᱡᱽ ᱢᱮᱱᱟᱜ ᱠᱚᱣᱟ, ᱡᱟᱦᱟᱸᱭ ᱡᱮᱛᱮ ᱠᱷᱚᱱ ᱮᱴᱟᱜ ᱡᱟᱹᱛᱤ ᱠᱚ ᱪᱷᱤ ᱛᱩ ᱟᱠᱚᱣᱟ, ᱩᱱᱠᱩ ᱥᱚᱢᱟᱡᱽ ᱨᱮᱱ ᱦᱚᱲ ᱟᱵᱚ ᱛᱮᱦᱮᱧ ᱥᱟᱵ ᱠᱟᱛᱮ ᱵᱚᱱ ᱫᱚᱦᱚ ᱟᱠᱟᱫ ᱠᱚᱣᱟ᱾ ᱩᱱᱠᱩ ᱥᱚᱢᱟᱡᱽ ᱨᱮᱱ ᱦᱚᱲ ᱟᱵᱚ ᱥᱟᱵ ᱠᱟᱛᱮ ᱵᱚᱱ ᱫᱚᱦᱚ ᱟᱠᱟᱫ ᱠᱚᱣᱟ᱾ ᱟᱱᱫᱟᱡᱟ ᱞᱟᱜᱟᱣ ᱢᱟ ᱛᱤᱱᱟᱹᱜ ᱵᱮᱥᱟ ᱟᱵᱚᱣᱟᱜ ᱥᱚᱢᱟᱡᱽ᱾ ᱚᱠᱚᱭ ᱵᱟᱹᱵᱩ ᱠᱚᱲᱟᱭ ᱯᱷᱳᱱᱮᱜᱼᱟ, ᱱᱤᱛᱚᱜ ᱫᱚ ᱟᱞᱚᱢ ᱯᱷᱳᱱᱟᱭᱟ, ᱜᱟᱞᱢᱟᱨᱟᱣ ᱦᱩᱭᱩᱜ ᱠᱟᱱᱟ ᱞᱮ᱾ ᱮᱱᱠᱷᱟᱱ ᱚᱱᱟ ᱢᱮᱱᱟᱜᱼᱟ, ᱟᱵᱚᱣᱟᱜ ᱥᱚᱢᱟᱡᱽ ᱨᱮ ᱠᱣᱟᱞᱤᱴᱤ ᱢᱮᱱᱟᱜᱼᱟ᱾ ᱵᱟᱥ ᱯᱨᱚᱵᱞᱮᱢ ᱪᱮᱫ ᱠᱟᱱᱟ? ᱱᱚᱣᱟ ᱠᱣᱟᱞᱤᱴᱤ ᱪᱮᱫᱟᱜ ᱵᱟᱭ ᱚᱰᱚᱠᱚᱜ ᱠᱟᱱᱟ ᱱᱚᱣᱟ ᱥᱚᱢᱟᱡᱽ ᱨᱮ? ᱥᱚᱱᱚᱛ ᱵᱟᱹᱵᱩ ᱫᱩᱢᱠᱟᱹ ᱠᱷᱚᱱ, ᱟᱞᱚᱢ ᱯᱷᱳᱱᱟ, ᱱᱤᱛᱚᱜ ᱫᱚ ᱟᱞᱮ ᱢᱤᱴᱤᱝ ᱨᱮ ᱢᱮᱱᱟᱜ ᱞᱮᱭᱟ᱾ ᱯᱷᱳᱱᱮᱭᱟᱢ᱾ ᱵᱟᱝ᱾ ᱟᱪᱪᱷᱟ, ᱢᱮᱱᱤᱧ ᱯᱨᱚᱵᱞᱮᱢ ᱪᱮᱫ ᱦᱩᱭᱩᱜ ᱠᱟᱱᱟ? ᱥᱟᱣᱟᱞ ᱜᱮ ᱵᱟᱹᱱᱩᱜᱼᱟ᱾ ᱞᱟᱹᱭᱟ, ᱚᱱᱟ ᱫᱚ ᱵᱟᱝ ᱠᱟᱜᱚᱡᱽ ᱠᱟᱱᱟ᱾ ᱮᱱᱠᱷᱟᱱ ᱟᱵᱚᱣᱟᱜ ᱯᱨᱚᱵᱞᱮᱢ ᱪᱮᱫ ᱠᱟᱱᱟ ᱱᱤᱛᱚᱜ? ᱡᱟᱦᱟᱸ ᱢᱮᱱ ᱯᱨᱚᱵᱞᱮᱢ ᱡᱟᱦᱟᱸ ᱠᱟᱱᱟ ᱟᱵᱚᱣᱟᱜ, ᱮᱠ ᱛᱚ ᱥᱚᱵᱥᱮ ᱯᱮᱦᱞᱟ ᱯᱨᱚᱵᱞᱮᱢ ᱦᱩᱭᱱᱟ ᱡᱟᱦᱟᱸᱧ ᱢᱮᱱ ᱠᱮᱫ ᱵᱷᱤᱡᱱᱟᱨᱤ, ᱫᱩᱨᱫᱨᱤᱥᱴᱤ ᱥᱳᱪ ᱵᱟᱹᱱᱩᱜ ᱟᱹᱱᱤᱡ᱾ ᱫᱩᱥᱨᱤ ᱵᱟᱛ ᱦᱩᱭᱩᱜ ᱠᱟᱱᱟ, ᱢᱚᱛᱞᱚᱵ ᱥᱮᱫᱟᱭ ᱫᱚ ᱦᱟᱲᱟᱢ ᱦᱟᱯᱲᱟᱢ ᱠᱚᱣᱟᱜ ᱠᱚ ᱢᱮᱛᱟ ᱵᱚᱱ ᱛᱟᱦᱮᱸ, "ᱭᱟ, ᱱᱚᱣᱟ ᱫᱚ ᱟᱞᱚᱢ ᱱᱚᱝᱠᱟᱭᱟ, ᱱᱚᱣᱟ ᱫᱚ ᱟᱞᱚᱢ ᱱᱚᱝᱠᱟᱭᱟ᱾" ᱱᱮᱛᱟᱨ ᱪᱮᱫ ᱠᱟᱱᱟ, ᱚᱱᱟ ᱦᱚᱸ ᱞᱟᱹᱞᱟᱹᱭ ᱦᱚᱲ ᱦᱚᱸ ᱵᱟᱹᱱᱩᱜ ᱠᱚᱣᱟ ᱠᱤ ᱱᱚᱣᱟ ᱫᱚ ᱟᱞᱚᱢ ᱱᱚᱝᱠᱟᱭᱟ, ᱱᱚᱣᱟ ᱫᱚ ᱠᱷᱟᱨᱟᱯ ᱜᱮᱭᱟ ᱪᱮ ᱱᱚᱣᱟ ᱫᱚ ᱵᱮᱥ ᱜᱮᱭᱟ᱾ ᱪᱮᱫᱟᱜ ᱠᱤ ᱞᱟᱹᱭ ᱟᱫᱮᱭᱟ, ᱢᱮᱱᱠᱷᱟᱱ ᱟᱢ ᱜᱮ ᱩᱞᱴᱟᱹᱭ ᱢᱮᱛᱟᱢᱟ ᱠᱤ, "ᱭᱟ, ᱱᱩᱭ ᱡᱟᱹᱥᱛᱤ ᱵᱟᱲᱟᱭᱟ, ᱦᱟᱲᱟᱢ ᱟᱡ ᱜᱮ ᱵᱩᱡᱷᱟᱹᱣ ᱤᱧ ᱠᱟᱱᱟ᱾" ᱚᱱᱟ ᱦᱩᱭᱱᱟ᱾ ᱫᱩᱥᱨᱤ ᱠᱟᱛᱷᱟ ᱦᱩᱭᱩᱜ ᱠᱟᱱᱟ ᱵᱨᱚᱰ ᱢᱟᱭᱤᱱᱰᱮᱰ ᱵᱟᱹᱱᱩᱜ, ᱢᱚᱛᱞᱚᱵ ᱵᱟᱦᱨᱮ ᱡᱟᱦᱟᱸ ᱣᱟᱛᱟᱵᱚᱨᱚᱱ ᱪᱟᱞᱟᱜ ᱠᱟᱱᱟ ᱚᱱᱟ ᱚᱠᱚᱭ ᱦᱚᱸ ᱧᱮᱧᱮᱞ ᱵᱟᱭ ᱥᱟᱱᱟᱭᱮᱫ ᱵᱚᱱᱟ᱾ ᱵᱟᱦᱨᱮ ᱫᱩᱱᱤᱭᱟᱹ ᱨᱮ ᱪᱮᱫ ᱦᱩᱭᱩᱜ ᱠᱟᱱᱟ ᱚᱱᱟ ᱚᱠᱚᱭ ᱦᱚᱸ ᱵᱟᱭ ᱧᱮᱞ ᱥᱟᱱᱟ᱾ ᱦᱚᱲ ᱫᱚ ᱛᱚᱵᱮ ᱜᱮ ᱪᱮᱫᱚᱜ ᱟᱭ ᱡᱟᱵᱮ ᱧᱮᱞᱟ, ᱡᱟᱵᱮ ᱟᱸᱡᱚᱢᱟ᱾ ᱠᱟᱨᱚᱱ ᱵᱟᱦᱨᱮ ᱨᱮ ᱪᱮᱫ ᱪᱟᱞᱟᱜ ᱠᱟᱱᱟ ᱱᱚᱣᱟ ᱥᱮ ᱟᱵᱚ ᱪᱮᱫ ᱢᱚᱛᱞᱚᱵ ᱵᱟᱵᱚᱱ ᱫᱚᱦᱚᱭᱮᱫᱼᱟ᱾ ᱥᱟᱱᱛᱟᱲ ᱥᱚᱢᱟᱡᱽ ᱨᱮᱱ ᱠᱚᱲᱟ ᱜᱤᱫᱽᱨᱟᱹ ᱠᱚ ᱡᱟᱦᱟᱸᱭ ᱠᱚ ᱟᱹᱰᱤ ᱡᱳᱨ ᱮᱢᱟᱱ ᱛᱮᱢᱟᱱ ᱡᱟᱦᱟᱱ ᱠᱟᱹᱢᱤ ᱨᱮᱜᱮ, ᱢᱟᱱᱮ ᱥᱟᱢᱟᱡᱤᱠ ᱠᱟᱹᱢᱤ ᱦᱚᱸ ᱪᱮ ᱵᱟᱠᱷᱟᱱ ᱟᱨᱚ ᱮᱴᱟᱜ ᱠᱟᱹᱢᱤ ᱨᱮ ᱪᱷᱟᱰᱟ ᱠᱟᱛᱮ ᱱᱩᱠᱩ ᱚᱱᱟ ᱵᱟᱠᱚ ᱤᱭᱟᱹ ᱫᱟᱲᱮᱭᱟᱜ ᱠᱟᱱᱟ᱾ ᱢᱮᱱ ᱯᱨᱚᱵᱞᱮᱢ ᱱᱚᱣᱟ ᱠᱟᱱᱟ᱾ ᱛᱮᱦᱮᱧ ᱟᱵᱚ ᱡᱩᱫᱤ ᱟᱵᱚ ᱵᱚᱱ ᱩᱭᱦᱟᱹᱨᱟ ᱠᱤ ᱵᱟᱦᱨᱮ ᱫᱩᱱᱤᱭᱟᱹ ᱪᱮᱫ ᱞᱮᱠᱟ ᱪᱟᱞᱟᱜ ᱠᱟᱱᱟ ᱟᱨ ᱚᱱᱟ ᱫᱩᱱᱤᱭᱟᱹ ᱨᱮ ᱟᱵᱚᱨᱮᱱ ᱦᱚᱲ ᱥᱟᱹᱨᱤᱜᱮ ᱢᱮᱱᱟᱜ ᱠᱚᱣᱟ ᱥᱮ ᱵᱟᱹᱱᱩᱜ ᱠᱚᱣᱟ᱾ ᱪᱷᱳᱴᱟ ᱪᱷᱳᱴᱟ ᱵᱤᱡᱽᱱᱮᱥ ᱢᱟ ᱵᱟᱭ ᱥᱟᱱᱟᱭᱮᱫ ᱵᱚᱱᱟ, ᱵᱟᱲᱟ ᱵᱤᱡᱽᱱᱮᱥ ᱦᱚᱸ ᱵᱟᱭ ᱥᱟᱱᱟᱭᱮᱫ ᱵᱚᱱᱟ᱾ ᱱᱚᱣᱟ ᱦᱩᱭᱱᱟ ᱤᱠᱳᱱᱚᱢᱤ ᱯᱨᱚᱵᱞᱮᱢ, ᱱᱚᱝᱠᱟᱛᱮ ᱪᱟᱵᱟᱜᱼᱟ᱾ ᱟᱨ ᱱᱚᱣᱟ ᱯᱨᱚᱵᱞᱮᱢ ᱨᱮ ᱢᱤᱫᱴᱤᱡ ᱠᱟᱹᱢᱤ ᱦᱩᱭᱩᱜ ᱫᱚᱨᱠᱟᱨ, ᱟᱵᱚ ᱡᱟᱦᱟᱸ ᱛᱤᱱᱟᱹᱜ ᱜᱮ ᱠᱚᱲᱟ ᱢᱮᱱᱟᱜ ᱵᱚᱱᱟ ᱟᱨ ᱠᱚᱲᱟ ᱠᱟᱹᱢᱤᱭᱮᱫ ᱜᱮᱭᱟ ᱵᱚᱱ, ᱢᱤᱫᱴᱤᱡ ᱜᱩᱰ ᱞᱤᱰᱟᱨᱥᱤᱯ ᱦᱩᱭᱩᱜ ᱫᱚᱨᱠᱟᱨᱚᱜ ᱠᱟᱱᱟ, ᱢᱤᱫᱴᱤᱡ ᱡᱟᱢᱟᱣᱲᱟ ᱫᱚᱨᱠᱟᱨᱚᱜ ᱠᱟᱱᱟ᱾ ᱡᱮᱛᱮ ᱡᱤᱱᱤᱥ ᱨᱮᱜᱮ ᱥᱮᱫᱟᱭ ᱵᱟᱠᱚ ᱢᱮᱱᱟ, ᱡᱮᱛᱮᱱᱟᱜ ᱡᱟᱦᱟᱸ ᱞᱮᱠᱟ ᱵᱚᱞ ᱮᱱᱮᱡ ᱯᱮ ᱪᱟᱞᱟᱜᱼᱟ, ᱵᱚᱞ ᱮᱱᱮᱡ ᱜᱮᱴ ᱨᱮ ᱢᱤᱫᱴᱤᱡ ᱴᱤᱢ ᱯᱮ ᱵᱮᱱᱟᱣ ᱟᱠᱟᱜᱼᱟ, ᱡᱟᱦᱟᱸ ᱞᱮᱠᱟ ᱵᱟᱵᱟ ᱛᱤᱞᱠᱟᱹ ᱢᱟᱹᱡᱷᱤ ᱢᱤᱞᱚᱱ ᱥᱚᱝᱜᱷ ᱪᱮ ᱟᱹᱫᱤᱵᱟᱹᱥᱤ ᱵᱚᱭᱮᱡᱽ ᱠᱞᱟᱵᱽ ᱪᱮ ᱵᱟᱝ ᱟᱹᱰᱤ ᱰᱷᱮᱨ ᱚᱱᱠᱟᱜᱮ ᱟᱹᱛᱩ ᱟᱹᱛᱩ ᱯᱤᱪᱷᱤ, ᱡᱮᱛᱮ ᱟᱹᱛᱩ ᱯᱤᱪᱷᱤ ᱢᱤᱫᱴᱤᱡ ᱴᱤᱢ ᱢᱮᱱᱟᱜᱼᱟ᱾ ᱦᱮᱸ ᱥᱮ, ᱡᱮᱛᱮ ᱦᱚᱲ ᱴᱤᱢ ᱵᱚᱱ ᱵᱮᱱᱟᱣ ᱟᱠᱟᱫ ᱢᱤᱫᱴᱤᱡ᱾ ᱮᱱᱠᱷᱟᱱ ᱱᱚᱣᱟ ᱡᱤᱱᱤᱥ ᱠᱚ ᱠᱟᱹᱢᱤ ᱞᱟᱹᱜᱤᱫ ᱴᱤᱢ ᱦᱩᱭᱩᱜ ᱫᱚᱨᱠᱟᱨ, ᱮᱡᱩᱠᱮᱥᱚᱱ ᱟᱣᱮᱨᱱᱮᱥ ᱨᱮ ᱢᱤᱫᱴᱤᱡ ᱴᱤᱢ ᱦᱩᱭᱩᱜ ᱫᱚᱨᱠᱟᱨ, ᱥᱯᱳᱨᱴᱥ ᱨᱮ ᱢᱤᱫᱴᱤᱡ ᱴᱤᱢ ᱦᱩᱭᱩᱜ ᱫᱚᱨᱠᱟᱨ, ᱮᱜᱽᱨᱤᱠᱟᱞᱪᱟᱨ ᱨᱮ ᱴᱤᱢ ᱦᱩᱭᱩᱜ ᱫᱚᱨᱠᱟᱨ, ᱵᱤᱡᱽᱱᱮᱥ ᱨᱮ ᱴᱤᱢ ᱦᱩᱭᱩᱜ ᱫᱚᱨᱠᱟᱨ᱾ ᱟᱛᱳ ᱨᱮ ᱢᱤᱫᱴᱤᱡ ᱥᱩᱢᱩᱝ ᱜᱮ ᱴᱤᱢ ᱵᱚᱱ ᱵᱮᱱᱟᱣ ᱠᱮᱫ, ᱯᱷᱩᱴᱵᱚᱞ ᱴᱤᱢ᱾ ᱮᱱᱠᱷᱟᱱ ᱯᱷᱩᱴᱵᱚᱞ ᱴᱤᱢ ᱮᱠᱞᱟ ᱫᱚ ᱵᱟᱝ, ᱡᱩᱫᱤ ᱴᱤᱢ ᱵᱮᱱᱟᱜ ᱠᱟᱱᱟ ᱮᱱᱠᱷᱟᱱ ᱫᱚ ᱯᱷᱩᱴᱵᱚᱞ ᱴᱤᱢ ᱮᱠᱞᱟ ᱫᱚ ᱵᱟᱝ, ᱯᱷᱩᱴᱵᱚᱞ ᱫᱚ ᱥᱤᱨᱯ ᱥᱯᱳᱨᱴᱥ ᱨᱮ ᱦᱤᱡᱩᱜᱼᱟ, ᱠᱟᱞᱪᱟᱨ ᱴᱤᱢ ᱦᱩᱭᱩᱜ ᱫᱚᱨᱠᱟᱨ, ᱮᱡᱩᱠᱮᱥᱚᱱ ᱴᱤᱢ ᱦᱩᱭᱩᱜ ᱫᱚᱨᱠᱟᱨ, ᱪᱮ ᱟᱨᱦᱚᱸ ᱟᱭᱢᱟ ᱡᱤᱱᱤᱥ, ᱢᱮᱰᱤᱠᱮᱞ ᱴᱤᱢ ᱦᱩᱭᱩᱜ ᱫᱚᱨᱠᱟᱨ, ᱟᱞᱟᱜᱽ ᱟᱞᱟᱜᱽ ᱡᱤᱱᱤᱥ ᱨᱮ ᱴᱤᱢ ᱦᱩᱭᱩᱜ ᱫᱚᱨᱠᱟᱨ᱾ ᱮᱱᱠᱷᱟᱱ ᱴᱤᱢ ᱣᱟᱨᱠ ᱫᱚᱨᱠᱟᱨᱚᱜ ᱠᱟᱱᱟ᱾ ᱟᱨ ᱩᱱᱠᱩ ᱴᱤᱢ ᱟᱨᱦᱚᱸ ᱮᱴᱟᱜ ᱥᱮᱫ ᱠᱟᱱᱮᱠᱴ ᱫᱚᱨᱠᱟᱨ᱾ ᱢᱤᱫᱴᱤᱡ ᱡᱮᱛᱮ ᱦᱚᱲ ᱯᱮ ᱠᱷᱮᱞ ᱟᱠᱟᱫ ᱯᱟᱞᱮ ᱥᱩᱵᱨᱚᱛᱚ ᱠᱟᱯ, ᱤᱱᱰᱤᱭᱟ ᱨᱮ ᱦᱩᱭᱩᱜᱼᱟ ᱥᱩᱵᱨᱚᱛᱚ ᱠᱟᱯ᱾ ᱢᱟᱲᱟᱝ ᱫᱚ ᱢᱤᱰᱤᱞ ᱥᱠᱩᱞ ᱦᱩᱭᱩᱜᱼᱟ, ᱯᱷᱤᱨ ᱚᱸᱰᱮ ᱠᱷᱚᱱ ᱦᱟᱭ ᱥᱠᱩᱞ ᱦᱩᱭᱩᱜᱼᱟ, ᱯᱷᱤᱨ ᱦᱟᱭ ᱥᱠᱩᱞ, ᱯᱷᱤᱨ ᱚᱱᱟ ᱠᱷᱚᱱ ᱯᱨᱚᱠᱷᱚᱸᱰ ᱞᱮᱵᱮᱞ ᱨᱮ ᱦᱩᱭᱩᱜᱼᱟ᱾ ᱚᱱᱠᱟᱜᱮ ᱟᱵᱚ ᱥᱟᱱᱛᱟᱲ ᱥᱚᱢᱟᱡᱽ ᱨᱮᱦᱚᱸ ᱱᱚᱣᱟ ᱡᱤᱱᱤᱥ ᱵᱚᱱ ᱠᱚᱨᱟᱣ ᱫᱟᱲᱮᱭᱟᱜᱼᱟ᱾ ᱡᱷᱟᱲᱠᱷᱚᱸᱰ ᱯᱚᱱᱚᱛ ᱠᱷᱚᱱ ᱨᱟᱠᱟᱵᱼᱟ, ᱩᱲᱤᱥᱥᱟ ᱯᱚᱱᱚᱛ ᱠᱷᱚᱱ ᱨᱟᱠᱟᱵᱼᱟ, ᱵᱟᱝᱜᱟᱞ ᱯᱚᱱᱚᱛ ᱠᱷᱚᱱ ᱨᱟᱠᱟᱵᱼᱟ, ᱟᱥᱟᱢ ᱯᱚᱱᱚᱛ ᱠᱷᱚᱱ ᱨᱟᱠᱟᱵᱼᱟ, ᱛᱨᱤᱯᱩᱨᱟ ᱠᱷᱚᱱ ᱨᱟᱠᱟᱵᱼᱟ, ᱱᱚᱝᱠᱟᱛᱮ ᱢᱤᱫᱴᱤᱡ ᱢᱚᱧᱪ ᱵᱮᱱᱟᱜ ᱫᱚᱨᱠᱟᱨ᱾ ᱟᱨ ᱱᱚᱣᱟ ᱨᱮ ᱡᱟᱹᱥᱛᱤ ᱦᱚᱲᱟᱜ ᱫᱚᱨᱠᱟᱨ ᱵᱟᱹᱱᱩᱜ ᱟᱹᱱᱤᱡ, ᱟᱹᱰᱤ ᱠᱚᱢ ᱦᱚᱲ ᱛᱮ ᱠᱚᱨᱟᱣ, ᱟᱹᱰᱤ ᱠᱚᱢ ᱦᱚᱲ ᱛᱮ᱾ ᱢᱟᱱᱮ ᱦᱟᱨᱮᱠ ᱥᱴᱮᱴ ᱠᱷᱚᱱ ᱡᱟᱦᱟᱸ ᱞᱮᱠᱟ ᱥᱴᱮᱴ ᱠᱳᱚᱨᱰᱤᱱᱮᱴᱚᱨ ᱱᱤᱛᱚᱜ ᱢᱮᱱᱟᱜ ᱠᱚᱣᱟ, ᱩᱱᱠᱩ ᱵᱷᱤᱛᱤᱨ ᱨᱮ ᱟᱵᱚᱨᱮᱱ ᱥᱴᱮᱴ ᱠᱳᱚᱨᱰᱤᱱᱮᱴᱚᱨ ᱢᱮᱱᱟᱜ ᱠᱚᱣᱟ, ᱩᱱᱠᱩ ᱵᱷᱤᱛᱤᱨ ᱨᱮ ᱯᱷᱤᱨ ᱰᱤᱥᱴᱨᱤᱠᱴ ᱠᱳᱚᱨᱰᱤᱱᱮᱴᱚᱨ ᱢᱮᱱᱟᱜ ᱠᱚᱣᱟ, ᱩᱱᱠᱩ ᱵᱷᱤᱛᱤᱨ ᱨᱮ ᱯᱷᱤᱨ ᱯᱨᱚᱠᱷᱚᱸᱰ ᱠᱳᱚᱨᱰᱤᱱᱮᱴᱚᱨ ᱢᱮᱱᱟᱜ ᱠᱚᱣᱟ, ᱯᱨᱚᱠᱷᱚᱸᱰ ᱵᱷᱤᱛᱤᱨ ᱨᱮ ᱯᱚᱧᱪᱟᱭᱮᱛ ᱠᱳᱚᱨᱰᱤᱱᱮᱴᱚᱨ ᱢᱮᱱᱟᱜ ᱠᱚᱣᱟ᱾ ᱟᱹᱰᱤ ᱢᱤᱴᱤᱡ ᱢᱤᱴᱤᱡ ᱦᱚᱲ ᱛᱮᱜᱮ ᱠᱟᱹᱢᱤ ᱜᱟᱱᱚᱜᱼᱟ, ᱞᱮᱠᱤᱱ ᱠᱟᱹᱢᱤ ᱨᱮᱱᱟᱜ ᱤᱪᱪᱷᱟᱹ ᱦᱩᱭᱩᱜ ᱫᱚᱨᱠᱟᱨ᱾ ᱟᱨ ᱡᱩᱫᱤ ᱠᱟᱹᱢᱤ ᱨᱮᱱᱟᱜ ᱤᱪᱪᱷᱟᱹ ᱵᱟᱝ ᱛᱟᱦᱮᱱᱟ, ᱮᱱᱠᱷᱟᱱ ᱫᱚ ᱡᱟᱦᱟᱸ ᱛᱤᱱᱟᱹᱜ ᱜᱮ ᱟᱢ ᱠᱳᱥᱤᱥ ᱢᱮ, ᱟᱢ ᱚᱱᱟ ᱠᱟᱹᱢᱤ ᱫᱚ ᱵᱟᱢ ᱫᱟᱲᱮᱭᱟᱜᱼᱟ᱾ ᱱᱚᱣᱟ ᱡᱤᱱᱤᱥ ᱟᱵᱚ ᱩᱭᱦᱟᱹᱨ ᱫᱚᱨᱠᱟᱨ ᱠᱟᱱᱟ ᱠᱤ ᱟᱵᱚ ᱪᱮᱫ ᱠᱟᱹᱢᱤ ᱥᱟᱱᱟᱭᱮᱫ ᱵᱚᱱᱟ᱾ ᱱᱚᱣᱟ ᱢᱟᱲᱟᱝ ᱡᱚᱛᱚ ᱦᱚᱲ ᱯᱷᱤᱠᱥ ᱫᱚᱨᱠᱟᱨᱚᱜ ᱠᱟᱱᱟ ᱠᱤ ᱤᱧ ᱱᱚᱣᱟᱧ ᱠᱟᱹᱢᱤᱭᱟ, ᱱᱚᱣᱟᱧ ᱠᱟᱹᱢᱤᱭᱟ, ᱱᱚᱝᱠᱟᱧ ᱠᱟᱹᱢᱤᱭᱟ᱾ ᱟᱨ ᱚᱱᱟ ᱫᱚ ᱱᱤᱨᱚᱱᱛᱚᱨ ᱪᱟᱞᱟᱣ ᱟᱠᱟᱭ ᱛᱟᱦᱮᱸ ᱫᱚᱨᱠᱟᱨᱚᱜ ᱠᱟᱱᱟ᱾ ᱚᱱᱠᱟ ᱫᱚ ᱵᱟᱝ ᱛᱮᱦᱮᱧᱤᱧ ᱠᱟᱹᱢᱤ ᱠᱮᱫ, ᱜᱟᱯᱟ ᱫᱚ ᱵᱟᱝ᱾ ᱡᱟᱦᱟᱸ ᱞᱮᱠᱟ ᱟᱵᱚᱣᱟᱜ ᱥᱚᱢᱟᱡᱽ ᱨᱮ ᱪᱮᱫᱟᱜ ᱱᱤᱛᱚᱜ ᱦᱟᱹᱵᱤᱡ ᱵᱟᱠᱚ ᱦᱟᱹᱴᱤᱧᱚᱜ ᱠᱟᱱᱟ ᱦᱚᱲ, ᱠᱟᱨᱚᱱ ᱪᱮᱫ ᱠᱟᱱᱟ? ᱥᱚᱢᱟᱡᱽ ᱨᱮ ᱛᱚᱞ ᱟᱠᱟᱱᱟ ᱠᱚ᱾ ᱞᱮᱠᱤᱱ ᱥᱚᱢᱟᱡᱽ ᱨᱮᱱᱟᱜ ᱠᱟᱹᱢᱤ ᱫᱚ ᱱᱤᱨᱚᱱᱛᱚᱨ ᱜᱮᱭᱟ᱾ ᱱᱚᱣᱟ ᱢᱟᱹᱦᱱᱟᱹ ᱨᱮᱫᱚ ᱵᱚᱱ ᱱᱚᱝᱠᱟᱭᱟ, ᱱᱚᱣᱟ ᱢᱟᱹᱦᱱᱟᱹ ᱨᱮᱫᱚ ᱵᱚᱱ ᱱᱚᱝᱠᱟᱭᱟ, ᱵᱟᱦᱟ ᱨᱮᱫᱚ, ᱱᱚᱣᱟ ᱨᱮᱫᱚ ᱯᱷᱟᱹᱜᱩᱱ ᱵᱚᱸᱜᱟ ᱨᱮᱫᱚ ᱵᱚᱱ ᱵᱟᱦᱟᱜᱼᱟ, ᱥᱚᱦᱨᱟᱭᱚᱜᱼᱟ ᱵᱚᱱ, ᱱᱚᱝᱠᱟᱛᱮ ᱦᱟᱱᱠᱟᱛᱮ, ᱢᱟᱱᱮ ᱯᱩᱨᱟᱹ ᱢᱟᱹᱦᱱᱟᱹ ᱛᱚᱞ ᱟᱠᱟᱱᱟ᱾ ᱵᱚᱸᱜᱟ ᱵᱩᱨᱩᱜ ᱛᱮ, ᱮᱱᱮᱡ ᱥᱮᱨᱮᱧ ᱛᱮ, ᱨᱩ ᱛᱮ, ᱚᱱᱟ ᱥᱟᱶ ᱨᱮ ᱡᱟᱨᱟ ᱵᱟᱯᱞᱟ ᱛᱮ, ᱵᱷᱟᱸᱰᱟᱱ ᱛᱮ, ᱢᱟᱱᱮ ᱥᱟᱱᱟᱢ ᱡᱤᱱᱤᱥ ᱛᱮ ᱥᱚᱢᱟᱡᱽ ᱱᱩᱱᱟᱹᱜ ᱪᱮᱦᱨᱟ ᱛᱚᱞ ᱟᱠᱟᱱᱟ ᱠᱤ ᱚᱱᱟ ᱠᱷᱚᱱ ᱵᱟᱦᱨᱮ ᱵᱟᱭ ᱪᱟᱞᱟᱣ ᱫᱟᱲᱮᱭᱟᱜᱼᱟ᱾ ᱡᱩᱫᱤ ᱡᱟᱦᱟᱸ ᱛᱤᱱᱟᱹᱜ ᱜᱟᱞᱟᱛ ᱯᱨᱚᱠᱨᱤᱭᱟ ᱪᱮ ᱯᱚᱨᱤᱫᱷᱟᱱ ᱨᱮ ᱦᱚᱲ ᱩᱭᱦᱟᱹᱨ ᱨᱮᱦᱚᱸᱭ, ᱚᱱᱟ ᱡᱤᱱᱤᱥ ᱵᱟᱭ ᱜᱟᱱᱚᱜᱼᱟ᱾ ᱫᱩᱥᱨᱤ ᱵᱟᱛ ᱦᱩᱭᱩᱜ ᱠᱟᱱᱟ ᱱᱤᱛᱚᱜᱟᱜ ᱡᱟᱦᱟᱸ ᱯᱚᱨᱤᱥᱛᱷᱤᱛᱤ ᱠᱟᱱᱟ, ᱤᱱᱰᱤᱭᱟ ᱨᱮᱱᱟᱜ ᱯᱚᱨᱤᱥᱛᱷᱤᱛᱤ ᱠᱟᱱᱟ, ᱟᱹᱰᱤ ᱡᱚᱵᱚᱨᱡᱚᱥᱛ ᱯᱚᱨᱤᱥᱛᱷᱤᱛᱤ ᱱᱚᱣᱟ ᱠᱟᱱᱟ᱾ ᱪᱮᱫᱟᱜ ᱠᱤ ᱯᱚᱞᱤᱴᱤᱠᱟᱞᱤ ᱦᱚᱲ ᱟᱹᱰᱤ ᱡᱳᱨ ᱠᱚ ᱜᱨᱟᱥᱤᱛᱚᱜ ᱠᱟᱱᱟ᱾ ᱮᱱᱠᱷᱟᱱ ᱱᱚᱣᱟ ᱠᱷᱚᱱ ᱵᱟᱧᱪᱟᱜ ᱞᱟᱹᱜᱤᱫ ᱪᱮᱫ ᱠᱟᱱᱟ? ᱡᱮᱛᱮ ᱠᱷᱚᱱ ᱢᱟᱲᱟᱝ ᱠᱟᱱᱟ ᱠᱤ ᱟᱹᱰᱤ ᱦᱚᱲ ᱠᱚ ᱢᱮᱱᱟ politics non political, non political, non political ᱜᱮ, ᱞᱮᱠᱤᱱ ᱱᱚᱱ ᱯᱚᱞᱤᱴᱤᱠᱟᱞ ᱱᱩᱱᱟᱹᱜ ᱥᱴᱨᱚᱝ ᱛᱟᱦᱮᱱ ᱢᱮ ᱠᱤ ᱯᱚᱞᱤᱴᱤᱠᱟᱞ ᱦᱚᱲ ᱟᱢ ᱴᱷᱮᱱᱮ ᱰᱤᱯᱮᱱᱰᱚᱜ ᱢᱟ᱾ ᱱᱤᱛᱚᱜ ᱪᱤᱠᱟᱹ ᱠᱟᱱᱟ, ᱟᱵᱚ ᱵᱚᱱ ᱰᱤᱯᱮᱱᱰᱚᱜ ᱠᱟᱱᱟ ᱯᱚᱞᱤᱴᱤᱠᱟᱞ ᱦᱚᱲ ᱴᱷᱮᱱ᱾ ᱟᱵᱚᱨᱮᱱ ᱠᱚᱲᱟ ᱜᱤᱫᱽᱨᱟᱹ ᱡᱟᱦᱟᱸ ᱛᱤᱥ ᱡᱷᱟᱱᱰᱟ ᱛᱩᱞ ᱠᱚ ᱵᱟᱹᱜᱤᱭᱟ, ᱤᱧ ᱢᱮᱱᱟᱹᱧ ᱴᱷᱤᱠ ᱜᱮᱭᱟ, ᱨᱟᱡᱽᱱᱤᱛᱤᱠ ᱯᱨᱚᱠᱨᱤᱭᱟ ᱦᱮ, ᱵᱷᱟᱨᱚᱛ ᱪᱟᱞᱟᱣ ᱞᱟᱹᱜᱤᱫ ᱱᱟᱯᱟᱭ ᱡᱤᱱᱤᱥ ᱠᱟᱱᱟ, ᱞᱮᱠᱤᱱ ᱟᱢ ᱩᱱᱤ ᱴᱷᱮᱱ ᱜᱩᱞᱟᱢ ᱠᱷᱟᱴᱱᱟ, ᱭᱮ ᱠᱚᱱ ᱥᱤ ᱯᱨᱚᱠᱨᱤᱭᱟ? ᱭᱮ ᱛᱚ ᱱᱟᱦᱤ ᱦᱮ ᱯᱨᱚᱠᱨᱤᱭᱟ, ᱚᱱᱟ ᱫᱚ ᱵᱟᱝ ᱠᱟᱱᱟ᱾ ᱮᱱᱠᱷᱟᱱ ᱨᱟᱡᱽᱱᱤᱛᱤᱠ ᱯᱨᱚᱠᱨᱤᱭᱟ ᱦᱮ ᱠᱤ ᱵᱷᱟᱨᱚᱛ ᱫᱮᱥ ᱠᱚ ᱪᱟᱞᱟᱱᱮ ᱠᱮ ᱞᱤᱭᱮ ᱮᱠ ᱯᱨᱚᱠᱨᱤᱭᱟ ᱦᱮ, ᱛᱚ ᱩᱥ ᱯᱨᱚᱠᱨᱤᱭᱟ ᱢᱮ ᱟᱯ ᱵᱷᱤ ᱟᱛᱮ ᱦᱮ᱾ ᱚᱨ ᱢᱩᱡᱷᱮ ᱤᱥ ᱵᱟᱛ ᱠᱤ ᱱᱟᱨᱟᱡᱜᱤ ᱱᱟᱦᱤ ᱠᱤ ᱟᱯ ᱵᱷᱤ ᱩᱥᱢᱮ ᱟᱛᱮ ᱦᱮ, ᱢᱩᱡᱷᱮ ᱤᱥ ᱵᱟᱛ ᱠᱤ ᱱᱟᱨᱟᱡᱜᱤ ᱠᱤ ᱡᱷᱟᱱᱰᱟ ᱛᱩᱞ ᱠᱟᱛᱮ ᱪᱮᱫᱟᱜ? क्यों तुम किसी झंडे का गुलाम बनाओगे? अगर तुमको गुलाम ही बनना है तो समाज का गुलाम बनो, क्योंकि समाज तो ᱵᱟᱯᱞᱟ ᱨᱮ, ᱵᱷᱟᱸᱰᱟᱱ ᱨᱮ, ᱪᱷᱩᱛ ᱨᱮ, ᱪᱷᱟᱹᱴᱭᱟᱹᱨ ᱨᱮ,